ᱥᱟᱹᱨᱤᱜᱮ ᱱᱚᱣᱟ ᱯᱷᱩᱨᱜᱟᱹᱞ ᱫᱤᱥᱚᱢ ᱨᱮ ᱢᱟᱹᱱᱢᱤ ᱦᱮᱡ ᱠᱟᱛᱮ ᱵᱮᱦᱚᱠ ᱰᱟᱦᱟᱨ ᱛᱮᱠᱚ ᱛᱟᱲᱟᱢ ᱟᱠᱟᱫᱟ᱾ ᱵᱷᱟᱜᱽᱜᱟᱱ ᱛᱮᱦᱮᱧ ᱪᱮᱫᱟᱜ ᱥᱩᱠᱚᱞ ᱥᱤᱨᱡᱚᱱᱟ ᱵᱚᱠᱚ ᱵᱚᱭᱦᱟ ᱫᱩᱞᱟᱹᱲ ᱥᱟᱹᱜᱟᱹᱭ ᱥᱩᱭ ᱥᱟᱜᱟᱱ ᱱᱟ ᱪᱤᱠᱟᱹᱛᱮ? ᱚᱠᱚᱭ ᱠᱷᱟᱹᱛᱤᱨ, ᱚᱠᱚᱭ ᱠᱷᱟᱹᱛᱤᱨ ᱡᱟᱹᱛ ᱵᱟᱹᱨᱤ ᱥᱚᱞᱚᱢ ᱞᱚᱴᱚᱢ ᱢᱮᱱᱟᱜᱼᱟ? ᱚᱠᱚᱭ ᱠᱷᱟᱹᱛᱤᱨ ᱫᱷᱚᱨᱚᱢ ᱥᱩᱥᱟᱹᱨᱤᱭᱟᱹ ᱥᱟᱡᱟᱣ ᱮᱱᱟᱭ ᱥᱟᱶᱛᱟ ᱛᱟᱞᱟᱨᱮ ᱵᱟᱹᱭᱨᱤ? ᱱᱚᱣᱟ ᱠᱚᱨᱮᱱᱟᱜ ᱛᱮᱞᱟ ᱵᱚᱱ ᱠᱷᱚᱡᱽ ᱠᱷᱟᱱ ᱫᱮᱞᱟᱝ ᱵᱚᱱ ᱨᱩᱣᱟᱹᱲ ᱞᱮᱱ ᱜᱮ ᱰᱟᱝᱜᱚᱰᱤ ᱟᱹᱫᱤᱵᱟᱹᱥᱤ ᱥᱤᱥᱤᱨᱡᱟᱹᱱᱤ ᱜᱟᱭᱟᱱ ᱜᱟᱶᱛᱟᱭ ᱥᱟᱯᱲᱟᱣ ᱟᱹᱜᱩ ᱟᱠᱟᱫ ᱦᱩᱰᱤᱧ ᱢᱟᱪᱷᱟ ᱜᱟᱭᱟᱱ ᱪᱤᱛᱟᱹᱨ ᱨᱮ᱾ ᱢᱩᱨᱢᱩ ᱴᱷᱟᱹᱠᱩᱨᱟᱜ ᱠᱚᱞᱚᱢ, ᱰᱚᱠᱴᱚᱨ ᱥᱚᱵᱚᱜ ᱥᱟᱞᱜᱟᱣ, ᱢᱟᱹᱱ ᱠᱟᱞᱤᱪᱚᱨᱚᱱ ᱥᱚᱨᱮᱱ ᱜᱚᱢᱠᱮ ᱛᱟᱹᱠᱤᱱᱟᱜ ᱠᱮᱴᱮᱡ ᱛᱟᱵᱚᱭ ᱟᱲᱟᱝ ᱛᱮ ᱥᱟᱹᱛ ᱥᱟᱯᱲᱟᱣ ᱪᱟᱹᱞ ᱪᱩᱜᱽᱞᱤ ᱠᱷᱤᱡᱞᱟᱹᱣ ᱥᱟᱢᱴᱟᱣ ᱛᱤᱨᱤ ᱨᱟᱱᱴᱟᱣ ᱧᱮᱞ ᱥᱟᱸᱜᱮ ᱢᱟᱵᱚᱱ ᱜᱟᱭᱟᱱ ᱥᱟᱶᱛᱟ ᱟᱹᱨᱥᱤ, ᱥᱟᱶᱛᱟ ᱟᱹᱨᱥᱤ᱾ ᱦᱮᱞᱳ, ᱟᱯᱮᱭᱟᱜ ᱚᱠᱛᱚ ᱫᱚ ᱱᱚᱰᱮ ᱠᱷᱚᱱ ᱜᱮ ᱮᱛᱚᱦᱚᱵ ᱮᱱᱟ᱾ ᱛᱟᱞᱟ ᱴᱟᱺᱰᱤ? ᱟᱨ ᱫᱤᱱ ᱛᱤᱱᱟᱹᱜ ᱤᱧ ᱛᱟᱞᱟ ᱴᱟᱺᱰᱤ ᱠᱮᱫ ᱢᱮᱭᱟ? ᱡᱟᱞᱟ, ᱟᱢᱟᱜ ᱠᱤ ᱤᱧ ᱪᱮᱛᱟᱱ ᱯᱟᱹᱛᱭᱟᱹᱣ ᱵᱟᱹᱱᱩᱜ ᱛᱟᱢᱟ? ᱢᱟᱥᱮ ᱡᱟᱞᱟ ᱞᱟᱹᱭ ᱢᱮ, ᱤᱧ ᱞᱟᱹᱜᱤᱫ ᱪᱮᱫ ᱮᱢ ᱪᱤᱠᱟᱹ ᱫᱟᱲᱮᱭᱟᱜᱼᱟ? ᱟᱢ ᱞᱟᱹᱜᱤᱫ, ᱟᱢ ᱠᱷᱟᱹᱛᱤᱨ ᱮᱲᱮᱭᱟᱜ ᱤᱧ ᱥᱟᱹᱨᱤᱭᱟ, ᱥᱟᱹᱨᱤᱭᱟᱜ ᱤᱧ ᱮᱲᱮᱭᱟ, ᱟᱢ ᱠᱷᱟᱹᱛᱤᱨ ᱱᱚᱣᱟ ᱤᱧᱟᱹᱜ ᱡᱤᱣᱤ ᱦᱚᱸᱧ ᱟᱞᱟᱭᱟ᱾ ᱩᱱᱟᱹᱜ ᱵᱷᱟᱹᱵᱤ? ᱟᱨ ᱟᱢ ᱥᱚᱸᱜᱮ ᱧᱮᱯᱮᱞ ᱞᱟᱹᱜᱤᱫ ᱱᱚᱜᱼᱚᱭ ᱥᱟᱵ ᱟᱠᱟᱫᱟᱹᱧ ᱡᱟᱹᱨᱠᱤᱱ᱾ ᱢᱟᱥᱮ ᱡᱟᱞᱟ, ᱟᱢᱟᱜ ᱱᱚᱣᱟ ᱚᱱᱛᱚᱨ ᱡᱟᱹᱨᱠᱤᱱ ᱨᱮᱱᱟᱜ ᱯᱟᱹᱣᱨᱟᱹ ᱫᱩᱞᱤᱧ ᱢᱮ, ᱤᱧᱟᱹᱜ ᱱᱚᱣᱟ ᱤᱧᱟᱹᱜ ᱛᱮᱛᱟᱝ ᱡᱤᱣᱤᱧ ᱛᱤᱨᱯᱤᱛ ᱩᱛᱟᱹᱨᱟ᱾ ᱤᱧᱟᱹᱜ ᱚᱱᱛᱚᱨ ᱡᱟᱹᱨᱠᱤᱱ ᱨᱮᱱᱟᱜ ᱯᱟᱹᱣᱨᱟᱹ ᱫᱩᱞᱤᱧ ᱥᱟᱱᱟᱭᱮᱫ ᱢᱮᱭᱟ? ᱥᱟᱹᱨᱤ, ᱥᱟᱹᱨᱤ? ᱮᱠᱟᱞ ᱥᱟᱹᱨᱤ᱾ ᱩᱱᱠᱩ ᱫᱤᱥᱚᱢ ᱦᱚᱲ ᱴᱷᱮᱱ ᱪᱮᱫ ᱞᱮᱠᱟ ᱮᱡᱟᱦᱟᱨ ᱮᱢ ᱠᱟᱛᱮᱢ ᱪᱷᱟᱰᱣᱤ ᱩᱰᱩᱠᱮᱱᱟ? ᱵᱩᱫᱷᱤ ᱛᱟᱦᱮᱱ ᱠᱷᱟᱱ ᱥᱟᱱᱟᱢᱟᱜ ᱦᱩᱭᱩᱜᱼᱟ᱾ ᱵᱩᱫᱷᱤ ᱨᱮᱭᱟᱜ ᱡᱳᱨ ᱛᱮ ᱫᱤᱥᱚᱢ ᱦᱚᱲ ᱴᱷᱮᱱ ᱮᱲᱮ ᱠᱟᱛᱷᱟ ᱞᱟᱹᱭ ᱠᱟᱛᱮ ᱟᱢᱟᱜ ᱠᱟᱛᱷᱟ ᱞᱮᱠᱟᱛᱮ ᱪᱷᱟᱰᱣᱤ ᱩᱰᱩᱠ᱾ ᱵᱟᱝ! ᱟᱨ ᱪᱷᱟᱰᱣᱤ ᱩᱰᱩᱠ ᱠᱟᱛᱮ ᱫᱤᱥᱚᱢ ᱦᱚᱲ ᱫᱚ ᱵᱟᱝ ᱠᱚ ᱮᱲᱮᱜᱼᱟ, ᱟᱢ ᱜᱮᱢ ᱮᱲᱮ ᱠᱟᱱᱟ᱾ ᱟᱵᱮᱱᱟᱜ ᱥᱟᱱᱟᱢ ᱠᱟᱛᱷᱟ ᱫᱟᱨᱮ ᱫᱟᱱᱟᱝ ᱠᱷᱚᱱᱤᱧ ᱟᱸᱡᱚᱢ ᱠᱟᱱᱟ᱾ ᱛᱩᱫ ᱜᱤᱰᱤ ᱠᱟᱫᱟᱢ ᱞᱮᱸᱜᱟ ᱛᱤ ᱨᱮᱱᱟᱜ ᱢᱮᱲᱦᱮᱫ ᱥᱟᱠᱚᱢ, ᱚᱛᱟ ᱜᱤᱰᱤ ᱠᱟᱫᱟᱢ ᱦᱚᱨᱟᱥᱤ ᱥᱤᱸᱫᱩᱨ, ᱨᱟᱹᱯᱩᱫ ᱠᱮᱫᱟᱢ ᱥᱟᱶᱛᱟ ᱟᱹᱨᱥᱤ᱾ ᱥᱟᱶᱛᱟ ᱟᱹᱨᱥᱤ ᱨᱮᱭᱟᱜ ᱚᱱᱟ ᱟᱹᱨᱤ ᱫᱚ ᱞᱟᱭᱮᱱ ᱟᱨ ᱛᱷᱩᱭᱮᱱ᱾ ᱚᱱᱟ ᱫᱚ ᱟᱢ ᱜᱮ ᱧᱮᱞ ᱢᱮ᱾ ᱪᱟᱞᱟ! ᱱᱚᱝᱠᱟᱱ ᱵᱟᱹᱲᱤᱡ ᱠᱟᱹᱢᱤ ᱠᱷᱚᱱ ᱥᱟᱦᱟ ᱨᱮ ᱛᱟᱦᱮᱱ ᱢᱮ, ᱱᱟᱯᱟᱭ ᱰᱟᱦᱟᱨ ᱛᱮ ᱪᱟᱪᱚᱜ ᱢᱮ᱾ ᱟᱨ ᱱᱚᱣᱟ ᱨᱤᱞᱟᱹᱢᱟᱞᱟ ᱥᱟᱶᱛᱟ ᱟᱹᱨᱥᱤ ᱨᱮᱱᱟᱜ ᱟᱹᱱ ᱟᱹᱨᱤ ᱪᱟᱹᱞᱤ ᱩᱭᱦᱟᱹᱨ ᱢᱮ᱾ ᱥᱟᱶᱛᱟ ᱟᱹᱨᱥᱤ ᱨᱮᱭᱟᱜ ᱚᱱᱟ ᱟᱹᱱ ᱟᱹᱨᱤ ᱫᱚ ᱯᱚᱦᱟᱜᱟᱢ ᱥᱮᱢ ᱦᱟᱢᱵᱩᱲᱟ, ᱪᱚᱯᱚᱡᱟᱢ ᱥᱮᱢ ᱛᱚᱜᱚᱡᱟ, ᱨᱤᱡᱟᱢ ᱥᱮᱢ ᱠᱤᱡᱤᱨᱟ, ᱡᱚᱢᱟᱜ ᱥᱮ ᱧᱩᱣᱟᱜ ᱮᱢᱟᱢᱟ, ᱚᱱᱟᱛᱮ ᱥᱟᱶᱛᱟ ᱟᱹᱨᱥᱤ ᱨᱮᱭᱟᱜ ᱠᱟᱛᱷᱟᱧ ᱩᱭᱦᱟᱹᱨᱟ᱾ ᱟᱢ ᱞᱮᱠᱟᱱ ᱛᱤᱨᱞᱟᱹ ᱦᱚᱯᱚᱱ ᱜᱮᱛᱚ ᱵᱟᱠᱚ ᱩᱭᱦᱟᱹᱨ ᱫᱟ ᱡᱟᱹᱛ ᱫᱷᱚᱨᱚᱢ᱾ ᱡᱟᱹᱛ ᱫᱷᱚᱨᱚᱢ ᱠᱚ ᱞᱮᱵᱮᱫ ᱞᱚᱴᱚᱢ ᱫᱟ, ᱴᱟᱠᱟ ᱯᱚᱭᱥᱟ ᱛᱮ ᱢᱟᱹᱱ ᱤᱡᱽᱡᱚᱛ ᱠᱚ ᱟᱹᱠᱷᱨᱤᱧᱮᱜᱼᱟ᱾ ᱥᱟᱱᱛᱟᱲ ᱠᱟᱛᱮ ᱠᱟᱛᱷᱟ ᱨᱚᱲᱟ, ᱵᱟᱝᱠᱷᱟᱱ ᱵᱮᱨᱮᱞ ᱵᱟᱵᱟ ᱢᱚᱪᱟ ᱞᱟᱝ ᱚᱨ ᱛᱟᱢᱟ᱾ ᱟᱨ ᱥᱟᱶᱛᱟ ᱟᱹᱨᱥᱤ ᱨᱮᱱᱟᱜ ᱟᱹᱨᱤᱪᱟᱹᱞᱤ ᱢᱤᱨᱜᱟᱹ ᱟᱹᱲᱤᱥᱟᱜ ᱛᱮᱜᱮ ᱛᱮᱦᱮᱧ ᱟᱢᱤᱡ ᱵᱟᱹᱱᱤᱡ ᱡᱟᱶᱟᱭ ᱵᱟᱹᱜᱤ ᱠᱟᱛᱮ ᱱᱩᱜᱼᱩ ᱱᱩᱭ ᱴᱟᱺᱰᱤ ᱴᱷᱤᱠ ᱡᱟᱶᱟᱭ ᱛᱮᱢ ᱡᱟᱶᱟᱭᱚᱜ ᱠᱟᱱᱟ᱾ ᱟᱨ ᱡᱤᱵᱚᱱ ᱢᱟᱱᱚᱛᱟᱱ ᱮ ᱦᱚᱲᱟᱜ ᱫᱚᱢ ᱵᱤᱪᱟᱹᱨ ᱫᱚᱨᱵᱟᱨᱟ, ᱟᱨ ᱪᱤᱠᱟᱹᱛᱮ ᱱᱚᱝᱠᱟᱢ ᱠᱟᱹᱢᱤ ᱫᱟᱲᱮᱭᱟᱜᱼᱟ? ᱚᱠᱛᱚ ᱨᱮ ᱦᱩᱭᱩᱜ ᱜᱮᱭᱟ᱾ ᱠᱷᱟᱱ ᱢᱤᱫᱴᱟᱝ ᱛᱤᱨᱞᱟᱹ ᱦᱚᱯᱚᱱ ᱟᱹᱰᱤ ᱩᱰᱩᱠ ᱠᱟᱛᱮ ᱠᱷᱮᱞᱰᱩ ᱮᱱᱮᱡ ᱡᱚᱝ ᱦᱩᱭᱩᱜᱼᱟ? ᱦᱩᱫᱤᱥ ᱠᱟᱛᱮᱢ ᱧᱮᱞ ᱠᱟᱜᱼᱟ? ᱥᱟᱶᱛᱟ ᱟᱹᱨᱥᱤ ᱨᱟᱹᱯᱩᱫ ᱪᱷᱤᱝ ᱪᱷᱟᱹᱛᱩᱨᱚᱜ᱾ ᱮ ᱫᱷᱚᱨᱚᱢ, ᱥᱟᱶᱛᱟ ᱟᱹᱨᱥᱤ ᱨᱮ ᱟᱹᱱ ᱟᱹᱨᱤ ᱞᱤᱪᱟᱹᱲᱚᱜᱼᱟ ᱥᱮ ᱩᱡᱟᱹᱲᱚᱜᱼᱟ, ᱫᱷᱟᱥᱩᱲᱚᱜᱼᱟ ᱥᱮ ᱞᱟᱸᱫᱩᱲᱚᱜᱼᱟ, ᱚᱱᱟ ᱫᱚ ᱤᱧ ᱫᱚ ᱵᱟᱹᱧ ᱧᱮᱞᱟ᱾ ᱟᱨ ᱛᱤᱱᱟᱹᱜ ᱦᱚᱲ ᱠᱚ ᱢᱟᱱᱟᱣ ᱵᱟᱛᱟᱣ ᱮᱫᱟ? ᱮ, ᱵᱟᱝ ᱠᱚ ᱢᱟᱱᱟᱣ ᱵᱟᱛᱟᱣ ᱮᱫᱟ᱾ ᱟᱢ ᱞᱮᱠᱟᱱ ᱵᱷᱟᱝᱠᱲᱟ ᱠᱚ ᱵᱤᱪᱟᱹᱨ ᱴᱟᱺᱰᱤ ᱨᱮ ᱢᱟᱹᱭᱤᱠ ᱪᱟᱲᱪᱟᱲᱟᱢ ᱵᱷᱟᱥᱚᱱᱟ, ᱫᱤᱥᱚᱢ ᱦᱚᱲᱮᱢ ᱵᱩᱡᱷᱟᱹᱣ ᱠᱚᱣᱟ ᱟᱨ ᱡᱚᱛᱷᱟᱛ ᱵᱤᱪᱟᱹᱨᱮᱢ ᱩᱫᱩᱜ᱾ ᱫᱷᱚᱨᱚᱢ, ᱤᱧᱟᱹᱜ ᱛᱤ ᱛᱩᱯᱩ ᱨᱮ ᱥᱟᱱᱟᱢ ᱟᱹᱛᱩ ᱦᱚᱲ ᱤᱧᱟᱹᱜ ᱠᱟᱛᱷᱟ ᱛᱮᱠᱚ ᱫᱩᱲᱩᱵ ᱛᱤᱸᱜᱩᱱᱟ ᱟᱨ ᱤᱧᱟᱹᱜ ᱵᱤᱪᱟᱹᱨ ᱜᱮ ᱡᱚᱛᱷᱟᱛ ᱵᱤᱪᱟᱹᱨ ᱢᱮᱱᱛᱮ ᱠᱚ ᱢᱟᱱᱟᱣ ᱵᱟᱛᱟᱣᱟ᱾ ᱵᱟᱲᱟᱭ ᱠᱟᱜ ᱢᱮ, ᱤᱧ ᱫᱚ ᱠᱚᱢ ᱵᱤᱪᱟᱹᱨ ᱫᱚᱧ ᱵᱟᱝ ᱠᱟᱱᱟ᱾ ᱮ, ᱠᱚᱢ ᱵᱤᱪᱟᱹᱨᱤᱭᱟᱹ ᱫᱚᱢ ᱵᱟᱝ ᱠᱟᱱ ᱠᱷᱟᱱ ᱴᱟᱠᱟ ᱞᱚᱵ ᱛᱮ ᱥᱤᱨᱡᱚᱱ ᱥᱩᱜᱮ ᱚᱲᱟᱜ ᱠᱷᱚᱱ ᱰᱟᱠᱞᱟ ᱩᱰᱩᱠ ᱦᱚᱪᱚ ᱠᱮᱫᱮᱭᱟ᱾ ᱟᱢ ᱠᱷᱟᱹᱛᱤᱨ ᱥᱩᱜᱮᱭᱟᱜ ᱡᱤᱭᱚᱱ ᱥᱟᱶᱛᱟ ᱛᱟᱞᱟᱨᱮ ᱨᱟᱹᱯᱩᱫ ᱪᱷᱤᱝ ᱪᱷᱟᱹᱛᱩᱨ ᱮᱱ ᱛᱟᱭᱟ᱾ ᱫᱷᱚᱨᱚᱢ, ᱟᱹᱰᱤ ᱥᱟᱹᱦᱩᱠᱟᱨ ᱵᱩᱫᱷ ᱫᱚ ᱵᱟᱝ, ᱵᱟᱲᱟᱭ ᱠᱟᱜ ᱢᱮ᱾ ᱵᱷᱟᱜᱤ ᱫᱚ ᱵᱟᱝ ᱦᱩᱭᱩᱜᱼᱟ᱾ ᱟᱨ ᱵᱟᱝᱠᱷᱟᱱ ᱟᱢᱟᱜ ᱟᱞᱟᱝ ᱞᱟᱝ ᱚᱨ ᱩᱰᱩᱠ ᱛᱟᱢᱟ᱾ ᱟᱢ ᱦᱚᱸ ᱢᱟᱹᱱᱢᱤ ᱥᱤᱵᱚᱱ ᱨᱮ ᱟᱞᱚᱢ ᱜᱩᱨᱩᱜ ᱯᱮᱭᱟ᱾ ᱟᱨ ᱵᱟᱝ ᱵᱟᱝᱠᱷᱟᱱ ᱥᱟᱶᱛᱟ ᱟᱹᱨᱥᱤ ᱴᱮᱠᱟᱣ ᱫᱟᱨᱟᱢ ᱞᱟᱹᱜᱤᱫ ᱥᱟᱶᱛᱟ ᱨᱮᱱ ᱢᱟᱹᱱᱢᱤ ᱟᱢ ᱫᱚᱠᱚ ᱛᱩᱧ ᱜᱚᱡ ᱢᱮᱭᱟ᱾ ᱟᱨ ᱡᱟᱞᱟ, ᱱᱩᱜᱼᱩ ᱱᱤᱥᱤ ᱵᱚᱲᱟ ᱚᱱᱛᱚᱨ ᱩᱢᱩᱞ ᱠᱷᱚᱱ ᱥᱟᱦᱟ ᱨᱮ ᱛᱟᱦᱮᱱ ᱢᱮ, ᱟᱨ ᱵᱟᱝᱠᱷᱟᱱ ᱟᱢᱟᱜ ᱡᱤᱭᱚᱱ ᱟᱹᱨᱥᱤ ᱞᱮᱠᱟ ᱨᱟᱹᱯᱩᱫ ᱪᱷᱤᱝ ᱪᱷᱟᱹᱛᱩᱨᱚᱜᱼᱟ᱾ ᱥᱟᱶᱛᱟ ᱟᱹᱨᱥᱤ ᱞᱮᱠᱟᱧ ᱨᱟᱹᱯᱩᱫ ᱪᱷᱤᱝ ᱪᱷᱟᱹᱛᱩᱨᱚᱜᱼᱟ ᱥᱮ ᱪᱤᱠᱟᱹᱜᱼᱟ, ᱚᱱᱟ ᱫᱚ ᱤᱧᱤᱧ ᱵᱩᱡᱟ᱾ ᱤᱧ ᱚᱠᱚᱭ ᱥᱚᱸᱜᱮᱧ ᱨᱚᱲᱟ, ᱚᱠᱚᱭ ᱥᱚᱸᱜᱮᱧ ᱞᱟᱸᱫᱟᱭᱟ, ᱚᱱᱟ ᱫᱚ ᱤᱧᱟᱹᱜ ᱵᱮᱯᱟᱨ᱾ ᱩᱱᱤᱭᱟᱜ ᱵᱮᱯᱟᱨ᱾ ᱪᱚᱞᱚ ᱟᱞᱟᱝ᱾ ᱦᱳᱭ, ᱪᱚᱞᱚ ᱞᱟᱝ᱾ ᱪᱟᱞᱟ, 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 ᱠᱟᱛᱷᱟ ᱟᱸᱡᱚᱢ ᱞᱮᱵᱮᱱ, ᱠᱟᱛᱷᱟ ᱟᱸᱡᱚᱢ ᱞᱮᱵᱮᱱ᱾ ᱪᱟᱞᱟᱣᱮᱱ ᱜᱮᱭᱟ ᱠᱤᱱ᱾ ᱴᱷᱤᱠ ᱜᱮᱭᱟ, ᱥᱤᱵᱚᱲ ᱟᱨ ᱡᱟᱞᱟ, ᱤᱧ ᱦᱚᱸᱧ ᱧᱮᱞᱮᱫ ᱜᱮᱭᱟ ᱟᱵᱮᱱᱟᱜ ᱱᱚᱣᱟ ᱥᱚᱦᱟᱜ ᱫᱩᱞᱟᱹᱲ ᱛᱤᱱᱟᱹᱜ ᱫᱤᱱ ᱡᱤᱭᱟᱹᱲ ᱛᱟᱦᱮᱱᱟ, ᱛᱤᱱᱟᱹᱜ ᱫᱤᱱ ᱡᱤᱭᱟᱹᱲ ᱛᱟᱦᱮᱱᱟ᱾ ᱮ ᱥᱤᱨᱡᱚᱱ! ᱟᱢ ᱫᱚ ᱡᱮᱞᱮᱠᱟ ᱵᱷᱮᱫ ᱨᱮ ᱛᱟᱦᱮᱱ ᱢᱮ᱾ ᱞᱟᱹᱭ ᱞᱟᱠᱪᱟᱨ, ᱱᱮᱢᱟᱪᱟᱨ, ᱥᱟᱱᱟᱢᱟᱜ ᱢᱟᱡᱩᱞ ᱪᱟᱵᱟᱜᱼᱟ᱾ ᱟᱞᱟᱝ ᱫᱚ ᱴᱷᱤᱠ ᱤᱱᱟᱹ ᱨᱮ ᱯᱟᱨᱴᱤ ᱛᱟᱞᱟ ᱛᱮᱞᱟᱝ ᱠᱟᱹᱢᱤᱭᱟ᱾ ᱟᱨ ᱫᱷᱚᱨᱚᱢ ᱱᱚᱰᱮ ᱮᱱᱮᱡ ᱥᱮᱨᱮᱧ ᱡᱤᱭᱚᱱ ᱨᱮᱱᱟᱜ ᱠᱩᱨᱩᱢᱩᱴᱩᱭ ᱫᱟ᱾ ᱠᱩᱨᱩᱢᱩᱴᱩ ᱥᱩᱢᱩᱝ ᱫᱚ ᱵᱟᱝ ᱫᱟᱫᱟ, ᱮᱱᱮᱡ ᱥᱮᱨᱮᱧ ᱡᱤᱭᱟᱹ ᱫᱚᱦᱚ ᱨᱮᱱᱟᱜ ᱨᱤᱠᱟᱹᱭᱮᱫᱟ᱾ ᱫᱷᱚᱨᱚᱢᱮ ᱞᱟᱹᱭᱟ ᱵᱟᱝᱢᱟ ᱮᱱᱮᱡ ᱥᱮᱨᱮᱧ ᱠᱟᱛᱮ ᱮᱱᱮᱡ ᱥᱮᱨᱮᱧ ᱡᱤᱭᱟᱹᱜᱼᱟ᱾ ᱜᱟᱭᱟᱱ ᱩᱫᱩᱜ ᱠᱟᱛᱮ ᱵᱟᱝᱢᱟ ᱢᱟᱹᱱᱢᱤ ᱫᱤᱥ ᱦᱩᱫᱤᱥ ᱠᱚ ᱧᱟᱢᱟ᱾ ᱡᱚᱛᱚ ᱢᱟᱹᱱᱢᱤ ᱠᱚ ᱜᱚᱭᱚᱱ ᱪᱟᱵᱟᱜ ᱟᱨᱮ ᱠᱟᱱᱟ᱾ ᱥᱟᱱᱟᱢ ᱢᱟᱹᱱᱢᱤ ᱠᱚ ᱪᱟᱵᱟ ᱠᱮᱫ ᱠᱚ ᱵᱟᱝ? ᱟᱞᱮ ᱥᱟᱱᱟᱢ ᱠᱟᱹᱢᱤ ᱨᱮ ᱡᱟᱜᱮ ᱫᱟᱨᱟᱢᱚᱜ ᱠᱟᱱᱟ᱾ ᱡᱟᱜᱮ ᱫᱟᱨᱟᱢ ᱥᱩᱢᱩᱝ ᱫᱚ ᱵᱟᱝ ᱫᱟᱫᱟ᱾ ᱤᱧ ᱚᱱᱟ ᱜᱚᱢᱠᱮ ᱥᱩᱠᱤ ᱟᱛᱳ ᱥᱳᱞᱳᱱᱟ ᱵᱤᱪᱟᱹᱨ ᱫᱚᱨᱵᱟᱨ ᱠᱟᱛᱮ ᱵᱚᱱ ᱮᱢ ᱩᱰᱩᱠ ᱠᱮᱫᱮᱭᱟ᱾ ᱚᱱᱟ ᱵᱤᱪᱟᱹᱨ ᱫᱚᱨᱵᱟᱨ ᱫᱚ ᱮᱠᱟᱞ ᱵᱟᱭ ᱢᱟᱱᱟᱣ ᱵᱟᱭ ᱢᱟᱱᱟᱣ ᱵᱟᱛᱟᱣ ᱮᱫᱟ᱾ ᱥᱩᱠᱤ ᱤᱧ ᱧᱩᱛᱩᱢ ᱛᱮ ᱛᱷᱟᱱᱟ ᱨᱮ ᱠᱮᱥ ᱦᱚᱪᱚᱭ ᱞᱟᱹᱜᱤᱫ᱾ ᱭᱟ ᱫᱷᱚᱨᱚᱢ ᱥᱩᱠᱤ! ᱛᱷᱟᱱᱟ ᱨᱮ ᱠᱮᱥ ᱢᱟᱲᱟᱝ ᱨᱮᱜᱮ ᱫᱷᱚᱨᱚᱢ ᱟᱲᱮ ᱨᱮ ᱥᱮᱸᱜᱮᱞ ᱞᱟᱝ ᱫᱷᱚᱨᱟᱣᱟ᱾ ᱟᱨ ᱛᱷᱟᱱᱟ ᱯᱩᱞᱤᱥ ᱫᱚ ᱛᱤᱨᱮ ᱴᱟᱠᱟ ᱞᱟᱝ ᱪᱩᱯᱩᱫ ᱟᱠᱚᱣᱟ᱾ ᱴᱟᱠᱟ ᱞᱟᱝ ᱪᱩᱯᱩᱫ᱾ ᱥᱤᱵᱚᱲ ᱫᱟᱫᱟ, ᱟᱢ ᱡᱟᱦᱟᱸ ᱠᱟᱛᱮ ᱜᱮ ᱱᱚᱣᱟ ᱢᱩᱦᱤᱢ ᱠᱷᱚᱱ ᱵᱟᱧᱪᱟᱣ ᱠᱟᱹᱧ ᱢᱮ ᱫᱟᱫᱟ᱾ ᱭᱟ ᱥᱤᱨᱡᱚᱱ, ᱤᱧ ᱫᱚ ᱢᱩᱴᱷᱩ ᱢᱟᱱᱚᱛᱟᱱ ᱠᱟᱹᱱᱟᱹᱧ᱾ ᱦᱮᱸ᱾ ᱤᱧᱟᱹᱜ ᱠᱟᱛᱷᱟ ᱞᱮᱠᱟ ᱛᱮᱠᱚ ᱫᱩᱲᱩᱵ ᱛᱤᱸᱜᱩᱱᱟ᱾ ᱟᱢ ᱫᱚ ᱮᱠᱟᱞ ᱟᱞᱚᱢ ᱵᱷᱟᱵᱽᱱᱟᱜᱼᱟ᱾ ᱵᱟᱹᱧ ᱵᱷᱟᱵᱽᱱᱟᱜᱼᱟ᱾ ᱫᱷᱚᱨᱚᱢ ᱮ ᱞᱟᱹᱭᱟ ᱵᱟᱝᱢᱟ ᱟᱵᱚ ᱥᱟᱶᱛᱟ ᱨᱮ ᱪᱷᱟᱹᱰᱤ ᱠᱚ ᱵᱟᱹᱲᱛᱤ ᱞᱮᱱᱠᱷᱟᱱ ᱮᱴᱟᱜ ᱥᱟᱶᱛᱟ ᱨᱮᱱ ᱦᱚᱲ ᱠᱚ ᱨᱚᱲ ᱵᱟᱜᱟᱞ ᱵᱚᱱᱟ᱾ ᱭᱟ ᱥᱤᱨᱡᱚᱱ, ᱦᱮᱸ᱾ ᱤᱧ ᱫᱩᱧ ᱢᱮᱱᱟ ᱨᱚᱲ ᱵᱟᱜᱟᱞ ᱵᱚᱱ ᱠᱷᱟᱱ ᱠᱚ, ᱦᱮᱸ᱾ ᱫᱷᱚᱨᱚᱢ ᱫᱚ ᱪᱮᱫ ᱪᱤᱠᱟᱹᱜᱼᱟ? ᱫᱷᱚᱨᱚᱢ ᱫᱚ ᱪᱮᱫ ᱪᱤᱠᱟᱹᱜᱼᱟ? ᱪᱤᱠᱟᱹᱜ ᱠᱟᱱᱟ ᱥᱟᱶᱛᱟ ᱟᱹᱨᱥᱤ ᱨᱮᱱᱟᱜ ᱟᱹᱨᱤᱪᱟᱹᱞᱤ? ᱥᱟᱶᱛᱟ ᱟᱹᱨᱥᱤ ᱨᱮᱱᱟᱜ ᱟᱹᱨᱤᱪᱟᱹᱞᱤ ᱢᱟᱞᱚᱴ ᱪᱟᱵᱟ ᱞᱮᱱᱠᱷᱟᱱ ᱮᱴᱟᱜ ᱥᱟᱶᱛᱟ ᱨᱮᱱ ᱢᱟᱹᱱᱢᱤ ᱠᱚ ᱨᱚᱲ ᱵᱟᱜᱟᱞ ᱵᱚᱱᱟ᱾ ᱟᱵᱚᱨᱮᱱ ᱦᱚᱯᱚᱱ ᱮᱨᱟ ᱢᱤᱥᱨᱟ ᱥᱚᱱᱢᱟᱱ ᱵᱟᱠᱚ ᱮᱢᱟ ᱠᱚᱣᱟ, ᱥᱚᱱᱢᱟᱱ ᱵᱚᱫᱚᱞ ᱛᱮᱠᱚ ᱞᱚᱪᱟ ᱠᱷᱟᱢᱪᱟ ᱠᱚᱣᱟ᱾ ᱟᱢᱨᱮᱱ ᱫᱚ ᱵᱟᱠᱚ ᱞᱚᱪᱟ ᱠᱷᱟᱢᱪᱟ ᱠᱚᱣᱟ᱾ ᱤᱧ ᱨᱮᱱ ᱫᱚ ᱵᱟᱠᱚ ᱞᱚᱪᱟ ᱠᱷᱟᱢᱪᱟ ᱠᱚᱣᱟ᱾ ᱚᱱᱟ ᱢᱮᱱᱛᱮ ᱵᱟᱹᱲᱤᱡ ᱵᱤᱨᱩᱫᱽ ᱨᱮ ᱨᱚᱲ ᱠᱚ ᱵᱟᱝ ᱜᱟᱱᱚᱜᱼᱟ᱾ ᱵᱟᱲᱟᱭ ᱠᱟᱜ ᱵᱮᱱ, ᱥᱟᱶᱛᱟ ᱟᱹᱨᱥᱤ ᱴᱮᱠᱟᱣ ᱫᱟᱨᱟᱢ ᱨᱮᱱᱟᱜ ᱟᱺᱜᱤᱵᱷᱟᱨ ᱫᱚ ᱥᱟᱱᱟᱢ ᱦᱚᱲᱟᱜ ᱜᱮ ᱠᱟᱱᱟ᱾ ᱠᱟᱨᱚᱱ ᱟᱢᱟᱜ ᱪᱟᱨᱠᱷᱟ ᱨᱮ ᱥᱩᱱᱩᱢ ᱟᱢᱮ, ᱥᱟᱶᱛᱟ ᱟᱺᱜᱤᱵᱷᱟᱨ ᱫᱚ ᱟᱢᱟᱜ ᱥᱩᱢᱩᱝ ᱫᱚ ᱵᱟᱝ᱾ ᱤᱧᱟᱹᱜ ᱢᱟ ᱵᱟᱝ ᱠᱟᱱ ᱠᱷᱟᱱ ᱛᱚᱵᱮ ᱪᱮᱫ ᱮᱴᱟᱜ ᱥᱟᱶᱛᱟ ᱨᱮᱱ ᱢᱟᱹᱱᱢᱤᱭᱟᱜ ᱠᱟᱱᱟ? ᱥᱟᱶᱛᱟ ᱵᱤᱨᱩᱫᱽ ᱨᱮ ᱠᱟᱛᱷᱟ ᱵᱮᱱ ᱨᱚᱲ ᱮᱫᱟ᱾ ᱟᱵᱮᱱ ᱫᱚᱵᱮᱱ ᱥᱟᱱᱛᱟᱲ ᱠᱟᱱ ᱪᱤᱠᱟᱹ ᱵᱟᱝ ᱠᱟᱱᱟᱞᱤᱧ᱾ ᱠᱟᱱ ᱠᱷᱟᱱ ᱫᱚᱵᱮᱱ ᱥᱟᱶᱛᱟ ᱵᱷᱟᱹᱞᱟᱹᱭ ᱠᱟᱹᱢᱤ ᱨᱮ ᱵᱟᱵᱮᱱ ᱥᱚᱜᱮᱜ ᱨᱮᱦᱚᱸ ᱟᱞᱚ ᱵᱮᱱ ᱪᱟᱜᱮᱜᱼᱟ, ᱟᱨ ᱵᱟᱝᱠᱷᱟᱱ ᱟᱹᱰᱤ ᱵᱟᱹᱲᱤᱡ ᱜᱮ ᱦᱩᱭᱩᱜᱼᱟ᱾ ᱟᱨ ᱫᱟᱫᱟ, ᱟᱢ ᱠᱩᱥᱤᱛᱮ ᱢᱤᱫᱴᱮᱱ ᱵᱟᱹᱦᱩᱢ ᱟᱹᱜᱩ ᱠᱮᱫᱮᱭᱟ ᱟᱨ ᱟᱹᱛᱩ ᱚᱲᱟᱜ ᱨᱮ ᱦᱤᱱᱟᱹ ᱱᱤᱭᱟᱹ ᱫᱚᱨᱵᱟᱨ ᱠᱟᱛᱮ ᱟᱵᱚ ᱚᱲᱟᱜ ᱠᱷᱚᱱᱮᱢ ᱰᱷᱟᱠᱞᱟ ᱩᱰᱩᱠ ᱠᱟᱫᱮᱭᱟ᱾ ᱫᱟᱫᱟ, ᱱᱚᱣᱟ ᱫᱚ ᱥᱤᱠᱷᱱᱟᱹᱛ ᱢᱟᱹᱱᱢᱤᱭᱟᱜ ᱜᱚᱱᱚᱝ ᱫᱚ ᱵᱟᱝ ᱦᱩᱭ ᱞᱮᱱ ᱛᱟᱢᱟ᱾ ᱫᱷᱚᱨᱚᱢ ᱥᱟᱞᱟᱜ ᱜᱟᱛᱮ ᱠᱟᱛᱮ, ᱮᱭᱟ, ᱟᱹᱰᱤ ᱜᱟᱱᱮᱢ ᱥᱩᱥᱟᱹᱨᱤᱭᱟᱹ ᱜᱚᱫ ᱠᱟᱱᱟ᱾ ᱮᱭᱟ, ᱥᱩᱥᱟᱹᱨ ᱥᱟᱢᱴᱟᱣ ᱠᱟᱛᱷᱟᱢ ᱨᱚᱲ ᱮᱫᱟ᱾ ᱫᱟᱫᱟ᱾ ᱮᱭᱟ, ᱢᱩᱨᱩᱠ! ᱟᱢᱟᱜ ᱥᱤᱨᱡᱚᱱ ᱞᱟᱹᱜᱤᱫ ᱟᱢ ᱦᱩᱭᱩᱜ ᱢᱮᱭᱟ᱾ ᱥᱩᱠᱷᱟᱹᱞ ᱫᱚ ᱡᱚᱛᱷᱟᱛ ᱠᱟᱛᱷᱟ ᱜᱮᱭ ᱞᱟᱹᱭ ᱠᱟᱫ ᱜᱮᱭᱟ᱾ ᱡᱚᱛᱷᱟᱛ ᱠᱟᱱᱟ ᱥᱮ ᱵᱟᱝ ᱠᱟᱱᱟ, ᱚᱱᱟ ᱫᱚ ᱤᱧ ᱵᱩᱡᱟ᱾ ᱟᱵᱚ ᱥᱟᱱᱛᱟᱲ ᱥᱟᱶᱛᱟ ᱨᱮ ᱢᱟᱴᱷᱮ ᱢᱟᱴᱷᱮ ᱫᱚ ᱟᱞᱚᱵᱮᱱ ᱢᱟᱱᱚᱛᱟᱱᱚᱜᱼᱟ᱾ ᱤᱧ ᱠᱚᱢ ᱢᱟᱱᱚᱛᱟᱱ ᱫᱚᱧ ᱵᱟᱝ ᱠᱟᱱᱟ᱾ ᱠᱚᱢ ᱢᱟᱱᱚᱛᱟᱱ ᱫᱚᱢ ᱵᱟᱝ ᱠᱟᱱ ᱠᱷᱟᱱ ᱢᱚᱴᱷᱮ ᱢᱚᱴᱷᱮ ᱵᱤᱪᱟᱹᱨ ᱫᱚᱨᱵᱟᱨ ᱠᱟᱛᱮ ᱥᱩᱜᱤ ᱚᱲᱟᱜ ᱠᱷᱚᱱᱮᱢ ᱞᱟᱜᱟ ᱩᱰᱩᱠ ᱠᱮᱫᱮᱭᱟ᱾ ᱟᱨ ᱥᱤᱵᱚᱲ, ᱟᱛᱳ ᱦᱚᱲ ᱢᱮᱫ ᱨᱮ ᱫᱷᱩᱲᱤ ᱵᱮᱱ ᱮᱨ ᱟᱫᱟ᱾ ᱫᱷᱚᱨᱚᱢ! ᱥᱚᱱᱛᱚᱨ ᱠᱟᱛᱮ ᱠᱟᱛᱷᱟ ᱨᱚᱲ ᱢᱮ, ᱟᱨ ᱵᱟᱝᱠᱷᱟᱱ ᱵᱟᱲᱟᱭ ᱠᱟᱜ ᱢᱮ ᱟᱹᱰᱤ ᱵᱟᱹᱲᱤᱡ ᱦᱩᱭᱩᱜ ᱛᱟᱢᱟ᱾ ᱮ ᱵᱟᱹᱲᱤᱡ ᱵᱟᱝᱠᱷᱟᱱ ᱟᱵᱮᱱ ᱫᱚ ᱛᱤᱱᱟᱹᱜ ᱵᱷᱟᱹᱜᱤ ᱵᱮᱱ ᱠᱟᱹᱢᱤ ᱠᱟᱱᱟ᱾ ᱩᱱᱠᱩ ᱞᱮᱞᱦᱟ ᱢᱩᱨᱩᱠ ᱢᱟᱹᱱᱢᱤ ᱵᱮᱱ ᱮᱲᱮ ᱵᱷᱟᱹᱲᱩᱭᱮᱫ ᱠᱚᱣᱟ᱾ ᱢᱤᱫ ᱫᱤᱱ ᱜᱟᱱ ᱵᱮᱱ ᱩᱭᱦᱟᱹᱨ ᱠᱟᱜᱼᱟ, ᱥᱟᱱᱛᱟᱲ ᱡᱟᱹᱛ ᱫᱷᱚᱨᱚᱢ ᱨᱮᱱᱟᱜ ᱫᱷᱚᱨᱚᱢ ᱞᱟᱹᱜᱤᱫ ᱟᱹᱞᱤᱧᱟᱜ ᱫᱚ ᱵᱚᱦᱚᱜ ᱫᱚ ᱵᱟᱝ ᱯᱟᱲᱟᱜ ᱠᱟᱱᱟ᱾ ᱵᱚᱦᱚᱜ ᱫᱚ ᱵᱟᱝ ᱯᱟᱲᱟᱜ ᱠᱟᱱ ᱛᱟᱵᱮᱱ ᱨᱮᱦᱚᱸ ᱫᱷᱚᱨᱚᱢ ᱟᱛᱮᱫ ᱜᱮ ᱫᱚ ᱟᱵᱮᱱᱟᱜ ᱩᱯᱨᱩᱢ᱾ ᱡᱟᱹᱛ ᱫᱷᱚᱨᱚᱢ ᱞᱟᱹᱜᱤᱫ ᱛᱤᱱᱟᱹᱜ ᱵᱮᱱ ᱜᱟᱨᱡᱟᱜ ᱠᱟᱱᱟ, ᱢᱮᱱᱠᱷᱟᱱ ᱥᱟᱶᱛᱟ ᱞᱟᱦᱟᱱᱟᱜ ᱟᱞᱚ ᱯᱮ ᱩᱫᱩᱜ ᱫᱟᱲᱮᱭᱟᱜ ᱠᱟᱱᱟ᱾ ᱪᱤᱠᱟᱹᱛᱮ ᱵᱟᱝ ᱯᱮ ᱩᱫᱩᱜ ᱫᱟᱲᱮᱭᱟᱜ ᱠᱟᱱᱟ? ᱡᱟᱱᱟᱢ ᱯᱟᱹᱨᱥᱤ ᱞᱟᱹᱜᱤᱫ ᱛᱟᱹᱨᱩᱵ ᱞᱮᱠᱟ ᱜᱟᱨᱡᱟ ᱠᱟᱛᱮ ᱟᱹᱭᱫᱟᱹᱨ ᱞᱮ ᱟᱹᱫᱟᱹᱭ ᱠᱮᱜᱼᱟ᱾ ᱟᱨ ᱚᱱᱟ ᱛᱮᱜᱮ ᱛᱚ ᱛᱮᱦᱮᱧ ᱟᱵᱮᱱ ᱦᱚᱸᱵᱮᱱ ᱜᱚᱨᱚᱵᱚᱜ ᱠᱟᱱᱟ᱾ ᱴᱷᱤᱠ ᱜᱮᱭᱟ᱾ ᱡᱟᱹᱛ ᱫᱷᱚᱨᱚᱢ ᱞᱟᱹᱜᱤᱫ ᱛᱤᱱᱟᱹᱜ ᱵᱮᱱ ᱜᱟᱨᱡᱟᱜ ᱠᱟᱱᱟ, ᱜᱟᱨᱡᱟ ᱵᱮᱱ᱾ ᱚᱠᱛᱚ ᱛᱟᱹᱠᱤᱞ ᱞᱤᱧ ᱛᱟᱦᱮᱱ ᱠᱟᱱᱟ᱾ ᱪᱚᱞᱚ᱾ ᱥᱤᱡᱚᱱ᱾ ᱛᱚᱵᱮ ᱫᱤᱥᱟᱹ ᱫᱚᱦᱚᱭ ᱵᱮᱱ, ᱟᱵᱮᱱ ᱥᱟᱶᱛᱮ ᱛᱷᱚᱲᱟ ᱧᱟᱯᱟᱢ᱾ ᱦᱮᱸ, ᱦᱮᱸ, ᱫᱩ ᱪᱟᱞᱟᱜ ᱵᱮᱱ᱾ ᱚᱠᱛᱚ ᱛᱟᱺᱜᱤ ᱨᱮ ᱛᱟᱦᱮᱱ ᱵᱮᱱ᱾ ᱚᱠᱛᱚ ᱨᱮᱜᱮ ᱡᱚᱛᱷᱟᱛ ᱛᱮᱞᱟ ᱵᱮᱱ ᱧᱟᱢᱟ᱾ ᱩᱱᱠᱤᱱᱟᱜ ᱠᱟᱛᱷᱟ ᱫᱚ ᱵᱟᱫ ᱠᱟᱜ ᱢᱮ᱾ ᱟᱪᱪᱷᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱟᱱᱟᱢ ᱨᱮᱥᱮᱫ ᱠᱚ ᱥᱮᱴᱮᱨ ᱟᱠᱟᱱᱟ᱾ ᱚ, ᱟᱪᱪᱷᱟ, ᱪᱚᱞᱚ, ᱟᱪᱪᱷᱟ᱾ ᱩᱥᱟᱹᱨᱟ ᱞᱟᱝ ᱪᱟᱞᱟᱣ᱾ ᱦᱳᱭ, ᱟᱵᱚ ᱠᱚ, ᱪᱚᱞᱚ, ᱩᱥᱟᱹᱨᱟ ᱞᱟᱝ᱾ ᱥᱟᱹᱨᱤᱜᱮ ᱦᱟᱦᱟᱲᱟ ᱜᱮᱢ ᱵᱩᱡᱷᱟᱹᱣ ᱠᱮᱭᱟ ᱱᱟᱦᱟᱜ ᱢᱟᱹᱱᱢᱤ ᱟᱹᱨᱤᱪᱟᱹᱞᱤ᱾ ᱵᱟᱝ ᱠᱚ ᱩᱭᱦᱟᱹᱨ ᱮᱫᱟ ᱡᱟᱹᱛ ᱫᱷᱚᱨᱚᱢ, ᱠᱚᱞᱥᱟ ᱢᱟᱜᱟᱞ ᱮᱫᱟ ᱠᱚ ᱥᱟᱶᱛᱟ ᱨᱮᱭᱟᱜ ᱟᱹᱨᱤᱪᱟᱹᱞᱤ ᱵᱟᱝ ᱠᱚ ᱢᱟᱱᱟᱣ ᱵᱟᱛᱟᱣ ᱮᱫᱟ᱾ ᱥᱟᱶᱛᱟ ᱨᱮᱭᱟᱜ ᱟᱹᱨᱤᱪᱟᱹᱞᱤ ᱚᱠᱚᱭ ᱦᱚᱸ ᱵᱟᱝ ᱠᱚ ᱢᱟᱱᱟᱣ ᱵᱟᱛᱟᱣ ᱮᱫᱟ᱾ ᱵᱟᱵᱟ, ᱟᱸᱡᱚᱢ ᱮᱫᱟᱢ? ᱵᱟᱨᱟ ᱵᱮᱴᱟ, ᱪᱮᱫ ᱪᱤᱠᱟᱹᱣ ᱠᱟᱱᱟ ᱵᱮᱴᱟ? ᱵᱟᱵᱟ, ᱥᱩᱠᱟᱹᱞ ᱫᱚ ᱤᱧᱟᱹᱜ ᱨᱳᱡᱽᱜᱟᱨ ᱴᱟᱠᱟ ᱛᱮᱫᱚ ᱚᱦᱚᱜᱤᱧ ᱟᱹᱥᱩᱞ ᱠᱮᱭᱟ᱾ ᱪᱮᱫᱟᱜ ᱵᱮᱴᱟ? ᱥᱩᱠᱟᱹᱞ ᱫᱚ ᱟᱢᱤᱡ ᱢᱟᱭᱟᱝ ᱦᱟᱹᱴᱤᱧ ᱵᱚᱭᱦᱟ ᱠᱟᱱᱟᱭ᱾ ᱵᱟᱝ᱾ ᱟᱢ ᱵᱟᱢ ᱟᱹᱥᱩᱞ ᱞᱮᱠᱷᱟᱱ ᱚᱠᱚᱭ ᱟᱹᱥᱩᱞᱮᱭᱟ ᱵᱮᱴᱟ? ᱵᱟᱝᱟ ᱵᱟᱵᱟ, ᱥᱩᱠᱟᱹᱞ ᱫᱚ ᱤᱧᱟᱹᱜ ᱢᱟᱭᱟᱝ ᱦᱟᱹᱴᱤᱧ ᱵᱚᱭᱦᱟ ᱫᱚ ᱵᱟᱝ ᱠᱟᱱᱟᱭ᱾ ᱪᱮᱫᱟᱜ ᱵᱮᱴᱟ? ᱟᱨ ᱤᱧ ᱢᱟᱭᱟᱝ ᱦᱟᱹᱴᱤᱧ ᱵᱚᱭᱦᱟ ᱛᱟᱦᱮᱱ ᱠᱷᱟᱱ ᱤᱧ ᱵᱤᱨᱩᱫᱷ ᱨᱮ ᱠᱟᱛᱷᱟ ᱫᱚ ᱵᱟᱭ ᱨᱚᱲ ᱠᱮᱭᱟ᱾ ᱵᱟᱨᱟ ᱵᱮᱴᱟ, ᱱᱚᱣᱟ ᱢᱮ ᱢᱤᱫᱴᱟᱝ ᱡᱚᱛᱷᱟᱛ ᱠᱟᱛᱷᱟ ᱜᱮ ᱢᱮᱱ ᱟᱠᱟᱫ ᱢᱮ᱾ ᱢᱤᱫᱴᱟᱝ ᱱᱤᱨᱫᱳᱥᱤ ᱛᱤᱨᱞᱟᱹ ᱦᱚᱯᱚᱱᱟᱜ ᱡᱤᱭᱚᱱ ᱱᱟᱥᱟᱣ ᱫᱚ ᱥᱟᱶᱛᱟ ᱨᱮ ᱡᱚᱛᱷᱟᱛ ᱟᱹᱨᱤ ᱫᱚ ᱵᱟᱝ ᱠᱟᱱᱟ ᱵᱮᱴᱟ᱾ ᱵᱟᱵᱟ! ᱡᱚᱛᱷᱟᱛ ᱟᱹᱨᱤ ᱠᱟᱱᱟ ᱥᱮ ᱵᱟᱝ ᱠᱟᱱᱟ, ᱚᱱᱟ ᱫᱚ ᱤᱧ ᱫᱚ ᱵᱟᱹᱧ ᱵᱩᱡᱟ᱾ ᱵᱟᱨᱟ ᱵᱮᱴᱟ᱾ ᱤᱧᱟᱹᱜ ᱢᱮᱱ ᱫᱚ, ᱥᱩᱠᱟᱹᱞ ᱫᱚ ᱛᱮᱦᱮᱧ ᱜᱮ ᱵᱷᱤᱱᱟᱹ ᱠᱟᱭ ᱦᱩᱭᱩᱜᱼᱟ᱾ ᱵᱟᱨᱟ ᱵᱮᱴᱟ, ᱟᱢ ᱛᱮᱦᱮᱧ ᱥᱩᱠᱟᱹᱞ ᱵᱮᱴᱟ ᱵᱷᱤᱱᱟᱹ ᱠᱟᱭ ᱨᱮᱭᱟᱜ ᱠᱟᱛᱷᱟᱢ ᱢᱮᱱᱫᱟ᱾ ᱟᱢ ᱵᱟᱝ ᱛᱟᱦᱮᱸ ᱨᱮ ᱱᱩᱭ ᱥᱩᱠᱟᱹᱞ ᱵᱮᱴᱟ ᱜᱮ ᱨᱩᱣᱟᱹ ᱦᱟᱹᱥᱩ ᱨᱮ ᱵᱟᱨ ᱛᱤ ᱛᱮ ᱟᱹᱭᱩᱨ ᱞᱮᱫᱤᱧᱟ᱾ ᱟᱨ ᱱᱤᱛᱚᱜ ᱦᱩᱰᱤᱧ ᱦᱩᱰᱤᱧ ᱠᱟᱛᱷᱟ ᱛᱮ ᱥᱩᱠᱟᱹᱞ ᱵᱷᱤᱱᱟᱹ ᱠᱟᱭ ᱥᱟᱱᱟᱭᱮᱫ ᱢᱮᱭᱟ᱾ ᱪᱷᱤ ᱨᱤᱢᱤᱞ ᱪᱷᱤ! ᱟᱢ ᱫᱚ ᱢᱟᱹᱱᱢᱤ ᱫᱚ ᱵᱟᱝ ᱠᱟᱱᱟᱢ᱾ ᱟᱢ ᱫᱚ ᱢᱟᱹᱱᱢᱤ ᱨᱩᱯ ᱛᱮᱢ ᱡᱟᱱᱟᱢ ᱟᱠᱟᱱ ᱫᱟᱱᱵᱤ ᱠᱟᱱᱟᱢ᱾ ᱪᱮᱫ? ᱟᱨ ᱱᱚᱣᱟ ᱜᱷᱟᱨᱚᱸᱡᱽ ᱨᱮ ᱟᱢ ᱞᱮᱠᱟᱱ ᱜᱤᱫᱟᱹᱨ ᱫᱚ ᱞᱟᱹᱠᱛᱤ ᱵᱟᱹᱧ ᱢᱚᱱᱮ ᱢᱮᱭᱟ᱾ ᱞᱟᱹᱠᱛᱤ ᱵᱟᱢ ᱢᱚᱱᱮ ᱠᱷᱟᱱ ᱤᱧ ᱦᱚᱸ ᱵᱟᱵᱟ ᱢᱮᱱᱛᱮ ᱞᱟᱹᱠᱛᱤ ᱵᱟᱹᱧ ᱢᱚᱱᱮ ᱢᱮᱭᱟ᱾ ᱥᱤᱨᱡᱚᱱ! ᱫᱷᱚᱨᱚᱢ ᱪᱮᱛᱟᱱ ᱨᱮ ᱵᱟᱹᱲᱤᱡ ᱜᱚᱨᱚᱡᱽ ᱠᱚ ᱦᱚᱨᱚᱜ ᱠᱟᱱ ᱛᱟᱢᱟ᱾ ᱥᱤᱨᱡᱚᱱ! ᱥᱩᱠᱟᱹᱞ ᱟᱹᱥᱩᱞ ᱢᱮᱭᱟ᱾ ᱥᱩᱠᱟᱹᱞ ᱟᱹᱥᱩᱞ ᱢᱮᱭᱟ᱾ ᱫᱟᱫᱟ! ᱵᱟᱦ, ᱫᱟᱫᱟ, ᱵᱟᱦ! ᱤᱭᱟᱹ ᱫᱟᱫᱟ, ᱱᱩᱭ ᱵᱟᱵᱟ ᱛᱮᱦᱮᱧ ᱟᱢ ᱜᱚᱡ ᱜᱤᱰᱤ ᱥᱟᱱᱟᱭᱮᱫ ᱢᱮᱭᱟ᱾ ᱵᱟᱵᱟ, ᱤᱭᱟᱹ ᱫᱟᱫᱟ, ᱱᱩᱭ ᱵᱟᱵᱟ ᱦᱚᱛᱮᱡ ᱛᱮᱜᱮ ᱱᱚᱣᱟ ᱫᱷᱩᱲᱤ ᱫᱷᱟᱹᱨᱛᱤ ᱨᱮᱱᱟᱜ ᱢᱟᱨᱥᱟᱞ ᱟᱞᱟᱢ ᱧᱮᱞ ᱟᱠᱟᱫᱟ᱾ ᱟᱨ ᱱᱩᱭᱟᱜ ᱨᱳᱡᱽᱜᱟᱨ ᱴᱟᱠᱟ ᱛᱮᱜᱮ ᱛᱮᱦᱮᱧ ᱟᱢᱮᱢ ᱪᱟᱹᱠᱨᱤ ᱠᱟᱱᱟᱭᱟ᱾ ᱦᱚᱯᱚᱱ ᱟᱨ ᱵᱮᱴᱟ᱾ ᱵᱟᱵᱟ ᱪᱮᱛᱟᱱ ᱱᱚᱝᱠᱟ ᱵᱮᱣᱦᱟᱨ ᱠᱟᱱᱟ᱾ ᱤᱭᱟᱹ ᱱᱚᱛᱮ ᱫᱚ ᱟᱹᱰᱤ ᱥᱤᱠᱠᱷᱤᱛ ᱢᱟᱹᱱᱢᱤ ᱫᱚᱭᱟ, ᱟᱨ ᱠᱟᱹᱢᱤ ᱛᱟᱢ ᱫᱚ ᱢᱩᱨᱩᱠ ᱢᱟᱹᱱᱢᱤ ᱞᱮᱠᱟ᱾ ᱥᱩᱠᱟᱹᱞ! ᱟᱨ ᱪᱮᱫ ᱟᱞᱚᱢ ᱢᱚᱪᱟᱭᱟ᱾ ᱟᱨ ᱵᱟᱠᱷᱟᱱ ᱢᱚᱪᱟ ᱞᱟᱝ ᱛᱷᱟᱯᱟ ᱟᱹᱪᱩᱨ ᱜᱚᱫ ᱠᱟᱛᱟᱢᱟ᱾ ᱟᱲᱟᱜ ᱠᱟᱢᱟ ᱥᱮ ᱪᱮᱫ? ᱤᱧ ᱟᱲᱟᱜ ᱠᱟᱢᱟ ᱥᱮ ᱪᱮᱫ? ᱛᱚᱵᱮ ᱪᱮᱫ ᱤᱧ ᱥᱟᱶ ᱛᱟᱯᱟᱢ ᱥᱮ ᱪᱮᱫ? ᱛᱟᱯᱟᱢ ᱟᱹᱧ ᱞᱟᱹᱠᱛᱤ ᱦᱩᱭ ᱞᱮᱱᱠᱷᱟᱱ᱾ ᱦᱤᱡᱩᱜ ᱢᱮ ᱫᱟᱫᱟ᱾ ᱦᱚᱯᱚᱱ ᱵᱮᱴᱟ, ᱦᱚᱯᱚᱱ ᱵᱮᱴᱟ᱾ ᱱᱚᱣᱟ ᱦᱚᱛᱮᱡ ᱛᱮᱫᱚ ᱟᱞᱚᱵᱤᱱ ᱠᱟᱹᱣᱡᱟᱹ ᱠᱷᱟᱹᱯᱟᱹᱨᱤᱭᱟ ᱵᱮᱴᱟ᱾ ᱟᱵᱤᱱ ᱵᱤᱱ ᱠᱟᱹᱣᱡᱟᱹ ᱠᱷᱟᱹᱯᱟᱹᱨᱤ ᱞᱮᱱᱠᱷᱟᱱ ᱥᱟᱶᱛᱟ ᱨᱮᱱ ᱢᱟᱹᱱᱢᱤ ᱪᱮᱫ ᱠᱚ ᱢᱚᱱᱮᱭᱟ ᱵᱮᱴᱟ? ᱵᱟᱵᱟ! ᱪᱮᱫ ᱠᱚ ᱢᱚᱱᱮᱭᱟ? ᱥᱩᱠᱷᱚᱞ ᱡᱩᱫᱤ ᱱᱚᱣᱟ ᱨᱮ ᱛᱟᱦᱮᱱᱟᱭ ᱵᱟᱵᱟ, ᱢᱟᱨᱟᱝ ᱵᱮᱴᱟ᱾ ᱛᱚᱵᱮ ᱠᱷᱟᱱ ᱤᱧ ᱜᱮ ᱵᱟᱹᱧ ᱛᱟᱦᱮᱱᱟ ᱵᱟᱵᱟ᱾ ᱤᱧ ᱜᱮ ᱵᱟᱹᱧ ᱛᱟᱦᱮᱱᱟ᱾ ᱢᱟᱨᱟᱝ ᱵᱮᱴᱟ᱾ ᱵᱟᱝ, ᱵᱟᱝ, ᱵᱟᱝ᱾ ᱟᱢ ᱫᱚ ᱪᱮᱫᱟᱜ ᱱᱚᱣᱟ ᱚᱲᱟᱜ ᱠᱷᱚᱱ ᱮᱢ ᱩᱰᱩᱠ ᱪᱟᱞᱟᱜᱼᱟ? ᱤᱧ ᱜᱮᱥᱮ ᱦᱩᱰᱤᱧ ᱦᱚᱲ᱾ ᱢᱟᱨᱟᱝ ᱦᱚᱲ ᱪᱮᱛᱟᱱ ᱟᱹᱰᱤ ᱵᱟᱹᱲᱤᱡ ᱵᱟᱹᱲᱤᱡ ᱠᱟᱛᱷᱟᱭ ᱨᱚᱲ ᱠᱟᱫᱟ᱾ ᱦᱚᱯᱚᱱ ᱵᱮᱴᱟ᱾ ᱤᱧᱟᱹᱜ ᱜᱮ ᱡᱚᱠᱷᱚᱱ ᱠᱟᱹᱭ, ᱤᱧᱟᱹᱜ ᱜᱮ ᱡᱚᱠᱷᱚᱱ ᱵᱟᱹᱲᱤᱡ᱾ ᱦᱚᱯᱚᱱ ᱵᱮᱴᱟ᱾ ᱤᱧ ᱜᱮ ᱱᱚᱣᱟ ᱚᱲᱟᱜ ᱨᱮ ᱵᱟᱹᱧ ᱛᱟᱦᱮᱱᱟ ᱫᱟᱫᱟ᱾ ᱦᱚᱯᱚᱱ ᱵᱮᱴᱟ᱾ ᱤᱧ ᱜᱮ ᱵᱩᱨᱩ ᱡᱟᱦᱮᱨ ᱥᱮᱫ ᱤᱧ ᱩᱰᱩᱠ ᱪᱟᱞᱟᱜᱼᱟ᱾ ᱵᱟᱝ ᱵᱮᱴᱟ, ᱵᱟᱝ᱾ ᱟᱢᱟᱜ ᱦᱚᱸ ᱱᱚᱣᱟ ᱚᱲᱟᱜ ᱨᱮ ᱛᱟᱦᱮᱸ ᱨᱮᱭᱟᱜ ᱦᱚᱠ ᱟᱹᱭᱫᱟᱹᱨ ᱢᱮᱱᱟᱜ ᱛᱟᱢᱟ᱾ ᱵᱟᱝᱟ ᱵᱟᱵᱟ, ᱥᱩᱠᱷᱚᱞ ᱫᱚ ᱪᱮᱫ ᱦᱚᱠ ᱟᱹᱭᱫᱟᱹᱨ ᱜᱮ ᱵᱟᱹᱱᱩᱜ ᱛᱟᱭᱟ᱾ ᱱᱚᱣᱟ ᱚᱲᱟᱜ ᱫᱚ ᱤᱧᱟᱹᱜ ᱪᱟᱹᱠᱨᱤ ᱪᱟᱠᱨᱤ ᱵᱮᱱᱟᱣ ᱠᱟᱫᱟ᱾ ᱦᱮᱸ ᱵᱟᱵᱟ, ᱦᱮᱸ ᱵᱮᱴᱟ᱾ ᱵᱟᱵᱟ, ᱤᱧᱟᱹᱜ ᱡᱚᱠᱷᱚᱱ ᱱᱚᱣᱟ ᱚᱲᱟᱜ ᱨᱮ ᱪᱮᱫ ᱦᱚᱠ ᱟᱹᱭᱫᱟᱹᱨ ᱵᱟᱹᱱᱩᱜ ᱛᱤᱧᱟ, ᱦᱚᱯᱚᱱ ᱵᱮᱴᱟ᱾ ᱮᱱᱠᱷᱟᱱ ᱪᱮᱫ ᱟᱥᱛᱮ ᱱᱚᱣᱟ ᱚᱲᱟᱜ ᱨᱮ ᱡᱤᱣᱤ ᱪᱟᱹᱨᱤᱧ ᱛᱟᱦᱮᱱᱟ ᱵᱟᱵᱟ? ᱦᱚᱯᱚᱱ ᱵᱮᱴᱟ᱾ ᱤᱧ ᱫᱚ ᱵᱚᱨᱚᱝ ᱤᱧ ᱩᱰᱩᱠ ᱪᱟᱞᱟᱜᱼᱟ᱾ ᱵᱟᱝᱟ ᱵᱮᱴᱟ, ᱵᱟᱝ᱾ ᱵᱟᱵᱟ, ᱟᱢ ᱛᱮᱜᱮ ᱱᱚᱣᱟ ᱚᱲᱟᱜ ᱠᱷᱚᱱᱮᱢ ᱩᱰᱩᱠ ᱪᱟᱞᱟᱜᱼᱟ ᱵᱮᱴᱟ᱾ ᱵᱟᱵᱟ᱾ ᱛᱚᱵᱮ ᱤᱧ ᱦᱚᱸ ᱵᱟᱹᱧ ᱛᱟᱦᱮᱱᱟ᱾ ᱵᱟᱵᱟ᱾ ᱟᱢᱮᱢ ᱩᱰᱩᱠ ᱪᱟᱞᱟᱣ ᱞᱮᱱᱠᱷᱟᱱ ᱨᱩᱣᱟᱹ ᱦᱟᱹᱥᱩ ᱨᱮ ᱚᱠᱚᱭ ᱧᱮᱞᱤᱧᱟ ᱵᱮᱴᱟ? ᱵᱟᱵᱟ᱾ ᱚᱠᱚᱭ ᱧᱮᱞᱤᱧᱟ? ᱵᱟᱵᱟ, ᱟᱢ ᱧᱮᱧᱮᱞ ᱞᱟᱹᱜᱤᱫ ᱱᱩᱭ ᱫᱟᱫᱟ ᱢᱮᱱᱟᱭᱟ᱾ ᱱᱩᱭ ᱫᱟᱫᱟ ᱜᱮ ᱟᱹᱰᱤ ᱥᱩᱠ ᱨᱮᱭ ᱫᱚᱦᱚ ᱢᱮᱭᱟ ᱵᱟᱵᱟ᱾ ᱥᱩᱠ ᱛᱮᱭ ᱫᱚᱦᱚᱧᱟ? ᱥᱩᱠ ᱨᱮᱭ ᱫᱚᱦᱚ ᱢᱮᱭᱟ᱾ ᱥᱩᱠ ᱛᱮᱭ ᱫᱚᱦᱚᱧᱟ ᱵᱮᱴᱟ? ᱵᱟᱵᱟ᱾ ᱡᱟᱦᱟᱸᱭ ᱜᱤᱫᱟᱹᱨ ᱵᱚᱭᱦᱟ ᱪᱮᱛᱟᱱ ᱵᱟᱹᱱᱩᱜ ᱛᱟᱭᱟ ᱫᱟᱭᱟ, ᱵᱟᱵᱟ᱾ ᱵᱟᱵᱟ ᱪᱮᱛᱟᱱ ᱫᱩᱞᱟᱹᱲ, ᱵᱟᱵᱟ᱾ ᱩᱱᱤ ᱥᱩᱠ ᱛᱮᱭ ᱫᱚᱦᱚᱧᱟ ᱦᱚᱯᱚᱱ ᱵᱮᱴᱟ? ᱵᱟᱵᱟ᱾ ᱦᱚᱯᱚᱱ ᱵᱮᱴᱟ, ᱤᱧ ᱦᱚᱸ ᱟᱢ ᱥᱟᱶᱛᱮ ᱤᱫᱤ ᱛᱚᱨᱟᱧ ᱢᱮ ᱵᱮᱴᱟ᱾ ᱵᱟᱝ ᱵᱟᱵᱟ, ᱵᱟᱝ, ᱵᱟᱝ ᱵᱟᱵᱟ᱾ ᱟᱢ ᱤᱫᱤ ᱠᱟᱛᱮ ᱚᱠᱟᱨᱤᱧ ᱫᱚᱦᱚ ᱢᱮᱭᱟ ᱵᱟᱵᱟ? ᱦᱚᱯᱚᱱ ᱵᱮᱴᱟ᱾ ᱚᱠᱟᱨᱤᱧ ᱡᱚᱢ ᱦᱚᱪᱚ ᱢᱮᱭᱟ ᱵᱟᱵᱟ? ᱟᱢ ᱫᱚ ᱱᱚᱣᱟ ᱚᱲᱟᱜ ᱨᱮᱜᱮ ᱛᱟᱦᱮᱱ ᱦᱩᱭᱩᱜ ᱛᱟᱢᱟ ᱵᱟᱵᱟ᱾ ᱦᱚᱯᱚᱱ ᱵᱮᱴᱟ᱾ ᱛᱟᱦᱮᱱ ᱦᱩᱭᱩᱜ ᱛᱟᱢᱟ᱾ ᱟᱨ ᱟᱢᱟᱜ ᱚᱱᱟ ᱢᱮᱫ ᱨᱮᱱᱟᱜ ᱢᱮᱫ ᱫᱟᱜ ᱛᱮ ᱦᱚᱯᱚᱱ ᱵᱮᱴᱟ᱾ ᱤᱧᱟᱹᱜ ᱛᱟᱲᱟᱢ ᱰᱟᱦᱟᱨ ᱫᱚ ᱟᱞᱚᱢ ᱞᱮᱡᱮᱫ ᱞᱚᱥᱚᱫᱟ ᱵᱟᱵᱟ, ᱟᱞᱚᱢ ᱞᱮᱡᱮᱫ ᱞᱚᱥᱚᱫᱟ᱾ ᱟᱨ ᱵᱟᱝᱠᱷᱟᱱ ᱛᱟᱲᱟᱢ ᱛᱟᱲᱟᱢ ᱛᱮ ᱛᱟᱲᱟᱢ ᱰᱟᱦᱟᱨ ᱦᱚᱯᱚᱱ ᱵᱮᱴᱟ᱾ ᱠᱤᱪᱤᱞ ᱧᱩᱨᱟ ᱵᱟᱵᱟ, ᱠᱤᱪᱤᱞ ᱧᱩᱨᱟ᱾ ᱦᱚᱯᱚᱱ ᱵᱮᱴᱟ, ᱵᱟᱵᱟ᱾ ᱟᱢ ᱱᱚᱣᱟ ᱚᱲᱟᱜ ᱨᱮ ᱛᱟᱦᱮᱱᱮᱢ ᱢᱮᱛᱟᱹᱧ ᱠᱟᱱᱟ ᱵᱮᱴᱟ? ᱦᱳᱭ ᱵᱟᱵᱟ᱾ ᱱᱚᱣᱟ ᱚᱲᱟᱜ ᱨᱤᱧ ᱛᱟᱦᱮᱸ ᱞᱮᱱᱠᱷᱟᱱ ᱵᱟᱵᱟ᱾ ᱫᱩᱠ ᱨᱮᱭᱟᱜ ᱥᱮᱸᱜᱮᱞ ᱛᱤᱧ ᱞᱚ ᱛᱚᱨᱚᱡᱚᱜᱼᱟ ᱵᱮᱴᱟ᱾ ᱵᱟᱵᱟ᱾ ᱞᱚ ᱛᱚᱨᱚᱡᱚᱜᱼᱟ᱾ ᱵᱟᱵᱟ, ᱟᱢ ᱤᱧ ᱥᱟᱶᱛᱮ ᱪᱟᱞᱟᱜ ᱥᱟᱱᱟᱭᱮᱫ ᱢᱮᱭᱟ? ᱦᱮᱸ ᱵᱮᱴᱟ, ᱟᱢ ᱥᱟᱶᱛᱮ ᱪᱟᱞᱟᱜ ᱥᱟᱱᱟᱧ ᱠᱟᱱᱟ ᱵᱮᱴᱟ᱾ ᱵᱟᱵᱟ᱾ ᱦᱚᱯᱚᱱ ᱵᱮᱴᱟ᱾ ᱵᱟᱵᱟ᱾ ᱡᱤᱣᱤ ᱛᱟᱦᱮᱱ ᱠᱷᱟᱱ ᱵᱟᱧᱪᱟᱣ ᱨᱮᱭᱟᱜ ᱥᱟᱱᱟ ᱛᱟᱦᱮᱱᱟ᱾ ᱵᱟᱵᱟ᱾ ᱵᱟᱝ ᱛᱟᱦᱮᱱ ᱠᱷᱟᱱ ᱪᱮᱫ ᱛᱟᱦᱮᱱᱟ ᱵᱮᱴᱟ? ᱵᱟᱵᱟ᱾ ᱟᱞᱟᱝ ᱫᱚ ᱚᱠᱟ ᱱᱚᱣᱟ ᱚᱲᱟᱜ ᱨᱮᱜᱮ ᱛᱟᱦᱮᱸ ᱨᱮᱭᱟᱜ ᱦᱚᱠ ᱟᱹᱭᱫᱟᱹᱨ ᱵᱟᱹᱱᱩᱜ ᱛᱟᱞᱟᱝᱟ ᱥᱮ? ᱦᱳᱭ ᱵᱟᱵᱟ᱾ ᱟᱞᱟᱝ ᱫᱚ ᱱᱚᱣᱟ ᱚᱲᱟᱜ ᱨᱮᱫᱚ ᱵᱟᱞᱟᱝ ᱛᱟᱦᱮᱱᱟ᱾ ᱵᱟᱵᱟ᱾ ᱟᱞᱟᱝ ᱫᱚ ᱚᱱᱟ ᱵᱟᱲᱜᱮ ᱥᱮᱫ ᱨᱮ ᱠᱩᱢᱵᱟᱹ ᱠᱩᱲᱤ ᱚᱲᱟᱜ ᱵᱮᱱᱟᱣ ᱠᱟᱛᱮ ᱚᱱᱛᱮ ᱨᱮᱜᱮ ᱞᱟᱝ ᱛᱟᱦᱮᱱᱟ ᱵᱮᱴᱟ᱾ ᱦᱳᱭ᱾ ᱚᱱᱛᱮ ᱨᱮᱜᱮ ᱞᱟᱝ ᱛᱟᱦᱮᱱᱟ᱾ ᱟᱹᱰᱤ ᱡᱚᱛᱷᱟᱛ ᱠᱟᱛᱷᱟᱢ ᱞᱟᱹᱭ ᱠᱟᱫᱟ ᱵᱟᱵᱟ, ᱟᱹᱰᱤ ᱡᱚᱛᱷᱟᱛ ᱠᱟᱛᱷᱟᱢ ᱞᱟᱹᱭ ᱠᱟᱫᱟ᱾ ᱦᱚᱯᱚᱱ ᱵᱮᱴᱟ᱾ ᱟᱞᱟᱝ ᱫᱚ ᱚᱱᱛᱮ ᱨᱮᱜᱮ ᱞᱟᱝ ᱛᱟᱦᱮᱱᱟ᱾ ᱟᱨ ᱤᱧ ᱠᱷᱟᱱ ᱫᱚ ᱟᱭ ᱩᱯᱟᱹᱭ ᱞᱟᱹᱜᱤᱫ ᱵᱟᱦᱨᱮ ᱫᱤᱥᱚᱢ ᱠᱟᱹᱢᱤᱧ ᱪᱟᱞᱟᱜ ᱵᱟᱵᱟ, ᱵᱟᱦᱨᱮ ᱫᱤᱥᱚᱢ ᱠᱟᱹᱢᱤᱧ ᱪᱟᱞᱟᱜ᱾ ᱦᱮᱸ ᱵᱮᱴᱟ, ᱪᱚᱞᱚ ᱞᱟᱝ᱾ ᱦᱳᱭ ᱵᱟᱵᱟ, ᱪᱚᱞᱚ᱾ ᱵᱟᱵᱟ, ᱥᱩᱠ ᱛᱮ ᱡᱚᱡᱚᱢ ᱠᱟᱥᱟ ᱠᱮᱫ ᱢᱮᱭᱟ᱾ ᱧᱮᱞᱮᱫ ᱢᱮᱭᱟᱹᱧ, ᱥᱩᱠᱟᱹᱞ ᱛᱤᱱᱟᱹᱜ ᱥᱩᱠ ᱛᱮᱭ ᱫᱚᱦᱚᱭᱮᱫ ᱢᱮᱭᱟ, ᱥᱩᱠ ᱨᱮᱭ ᱫᱚᱦᱚᱭᱮᱫ ᱢᱮᱭᱟ᱾ ᱪᱟᱞᱟ, ᱪᱚᱞᱚ ᱦᱟᱱᱟ ᱵᱩᱨᱩ ᱥᱚᱸᱜᱷᱟ ᱨᱮ ᱢᱤᱫ ᱵᱟᱨᱭᱟ ᱠᱟᱛᱷᱟᱧ ᱞᱟᱹᱭ ᱟᱢᱟ᱾ ᱪᱟᱞᱟ, ᱟᱢᱟᱜ ᱤᱧᱟᱹᱜ ᱥᱤᱵᱤᱞ ᱥᱟᱹᱜᱟᱹᱭ ᱛᱟᱞᱟᱨᱮ ᱩᱱᱠᱩ ᱟᱹᱛᱩ ᱦᱚᱲᱟᱜ ᱢᱮᱫ ᱰᱷᱟᱝᱚᱜ ᱠᱟᱱ ᱛᱟᱠᱚᱣᱟ᱾ ᱰᱷᱟᱝ ᱞᱮᱜᱟᱭ ᱢᱮ ᱠᱚᱥᱮ, ᱡᱩᱫᱤ ᱵᱟᱝ ᱢᱮᱱᱤᱧ ᱦᱚᱴᱚᱨ ᱩᱰᱩᱠ ᱠᱟᱱ ᱛᱟᱠᱚ᱾ ᱦᱚᱴᱚᱨ ᱩᱰᱩᱠ ᱢᱮᱱ ᱞᱮᱠᱷᱟᱱ ᱵᱟᱝ ᱜᱟᱱᱚᱜᱼᱟ ᱪᱟᱞᱟ᱾ ᱟᱢᱟᱜ ᱤᱧᱟᱹᱜ ᱥᱤᱵᱤᱞ ᱥᱟᱹᱜᱟᱹᱭ ᱛᱟᱞᱟᱨᱮ ᱫᱩᱞᱟᱹᱲ ᱵᱟᱱ ᱫᱚ ᱵᱟᱹᱭᱨᱤ ᱫᱟᱨᱟᱭ ᱠᱟᱱᱟ᱾ ᱟᱸᱡᱚᱢ ᱢᱮ, ᱜᱩᱨᱞᱟᱹ ᱦᱚᱭᱛᱮ ᱟᱢᱟᱜ ᱤᱧᱟᱹᱜ ᱥᱟᱹᱜᱟᱹᱭ ᱫᱚ ᱵᱟᱭ ᱛᱚᱯᱟᱜ ᱜᱮᱭᱟ᱾ ᱡᱟᱦᱟᱸᱭ ᱛᱚᱯᱟᱜ ᱨᱮᱭᱟᱜ ᱨᱤᱠᱟᱹᱭᱟ, ᱩᱱᱤ ᱫᱚ ᱢᱟᱱᱥᱤᱠ ᱠᱟᱛᱮᱧ ᱜᱚᱡᱮᱭᱟ᱾ ᱡᱟᱭᱡᱩᱜᱽ ᱞᱮᱠᱟ ᱫᱷᱟᱹᱨᱛᱤ ᱯᱩᱨᱤ ᱵᱟᱹᱜᱤᱭᱟᱜᱼᱟ᱾ ᱡᱟᱭᱡᱩᱜᱽ ᱞᱮᱠᱟᱭ ᱵᱟᱹᱜᱤᱭᱟ ᱫᱷᱟᱹᱨᱛᱤ ᱯᱩᱨᱤ᱾ ᱱᱚᱣᱟ ᱞᱟᱹᱜᱤᱫ ᱛᱮ ᱟᱢᱨᱮᱱ ᱢᱟᱹᱱᱥᱤ ᱵᱚᱸᱜᱟ ᱫᱚ ᱱᱟᱯᱟᱭ ᱥᱟᱺᱦᱤᱡ ᱯᱩᱡᱟᱹ ᱮᱢᱟᱭ ᱢᱮ᱾ ᱡᱟᱭᱡᱩᱜᱽ ᱞᱮᱠᱟ ᱡᱮᱢᱚᱱ ᱫᱷᱟᱹᱨᱛᱤ ᱯᱩᱨᱤ ᱵᱟᱹᱜᱤᱭᱟ, ᱟᱢᱟᱜ ᱤᱧᱟᱹᱜ ᱵᱤᱨᱩᱫᱽ ᱨᱮᱭᱟᱜ ᱠᱟᱛᱷᱟᱭ ᱨᱚᱲᱟ, ᱡᱟᱭᱡᱩᱜᱽ ᱞᱮᱠᱟᱭ ᱠᱷᱮᱯᱟ ᱯᱟᱜᱽᱞᱟ ᱢᱟ᱾ ᱠᱷᱮᱯᱟ ᱯᱟᱜᱽᱞᱟ ᱢᱟᱱᱮ? ᱤᱧ ᱟᱢᱟᱜ ᱵᱤᱨᱩᱫᱽ ᱨᱮ ᱡᱟᱦᱟᱸ ᱠᱟᱛᱷᱟᱭ ᱨᱚᱲᱟ, ᱩᱱᱤᱭᱟᱜ ᱢᱚᱪᱟ ᱫᱚᱧ ᱦᱚᱨ ᱯᱟᱲᱟᱜ ᱛᱟᱭᱟ᱾ ᱪᱟᱞᱟ, ᱢᱚᱪᱟ ᱚᱨ ᱯᱟᱲᱟᱜ ᱢᱮᱱ ᱞᱮᱠᱷᱟᱱ ᱵᱟᱝ ᱜᱟᱱᱚᱜᱼᱟ᱾ ᱱᱚᱛᱮ ᱫᱷᱚᱨᱚᱢ ᱥᱩᱥᱟᱹᱨᱤᱭᱟᱹ ᱟᱢᱟᱜ ᱤᱧᱟᱹᱜ ᱥᱤᱵᱤᱞ ᱥᱟᱹᱜᱟᱹᱭ ᱛᱟᱞᱟᱨᱮ ᱡᱟᱸᱜᱮ ᱫᱟᱨᱟᱢᱚᱜ ᱠᱟᱱᱟ᱾ ᱫᱷᱚᱨᱚᱢ ᱥᱩᱥᱟᱹᱨᱤᱭᱟᱹ ᱡᱟᱦᱟᱸ ᱛᱟᱞᱟᱝᱟ ᱥᱟᱹᱜᱩᱱ ᱠᱟᱹᱢᱤ ᱨᱮ ᱟᱞᱚ ᱡᱟᱸᱜᱮ ᱫᱟᱨᱟᱢᱚᱜ ᱢᱟ, ᱚᱱᱟ ᱞᱟᱹᱜᱤᱫ ᱛᱮ ᱡᱟᱦᱟᱱᱟᱜ ᱵᱩᱫᱽᱫᱷᱤ ᱛᱮᱜᱮ ᱦᱩᱭᱩᱜ ᱛᱟᱞᱟᱝᱟ᱾ ᱟᱪᱪᱷᱟ ᱪᱟᱞᱟ, ᱢᱟᱥᱮ ᱞᱟᱹᱭ ᱢᱮ, ᱡᱟᱦᱟᱱᱟᱜ ᱜᱮ ᱵᱩᱫᱽᱫᱷᱤ ᱞᱟᱹᱭ ᱛᱟᱞᱟᱝ ᱢᱮᱥᱮ᱾ ᱥᱤᱵᱚᱱ, ᱤᱧ ᱢᱟ ᱪᱮᱫ ᱵᱩᱫᱽᱫᱷᱤ ᱜᱮ ᱵᱟᱹᱧ ᱧᱟᱢ ᱮᱫᱟ᱾ ᱢᱟᱥᱮ ᱟᱢ ᱜᱮ ᱵᱩᱫᱽᱫᱷᱤ ᱞᱟᱹᱭ ᱛᱟᱞᱟᱝ ᱢᱮ᱾ ᱪᱟᱞᱟ, ᱵᱩᱫᱽᱫᱷᱤᱧ ᱧᱟᱢ ᱟᱠᱟᱫᱟ᱾ ᱟᱢ ᱫᱚ ᱥᱤᱱᱮᱢᱟ ᱨᱮᱱ ᱱᱟᱭᱤᱠᱟ ᱚᱵᱷᱤᱱᱚᱭ ᱦᱩᱭᱩᱜ ᱛᱟᱢᱟ᱾ ᱫᱷᱚᱨᱚᱢ ᱠᱷᱟᱱ ᱫᱚ ᱵᱷᱤᱞᱮᱱ, ᱟᱨ ᱤᱧ ᱠᱷᱟᱱ ᱫᱚ ᱱᱟᱭᱚᱠ᱾ ᱟᱢ ᱫᱚ ᱫᱷᱚᱨᱚᱢᱟᱜ ᱚᱲᱟᱜ ᱡᱟᱦᱟᱱᱟᱜ ᱱᱟᱝ ᱥᱟᱵ ᱠᱟᱛᱮ ᱜᱮ ᱪᱟᱞᱟᱣ ᱦᱩᱭᱩᱜ ᱛᱟᱢᱟ᱾ ᱟᱨ ᱫᱷᱚᱨᱚᱢᱟᱜ ᱜᱚᱞᱟ ᱨᱮ ᱥᱟᱵ ᱠᱟᱛᱮᱢ ᱦᱚᱦᱚᱭᱟ, "ᱵᱟᱧᱪᱟᱣ ᱠᱟᱹᱧ ᱯᱮ, ᱵᱟᱧᱪᱟᱣ ᱠᱟᱹᱧ ᱯᱮ᱾" ᱟᱨ ᱤᱧ ᱠᱷᱟᱱ ᱫᱚ ᱴᱷᱤᱠ ᱤᱱᱟᱹ ᱨᱮ ᱢᱟᱫᱟᱭ ᱢᱟᱛᱟᱞ ᱢᱟᱨᱟᱝᱵᱟ, ᱞᱩᱵᱩᱞ ᱠᱟᱛᱮᱧ ᱥᱮᱴᱮᱨᱮᱭᱟ᱾ ᱠᱷᱟᱱ ᱜᱮ ᱞᱟᱸᱫᱟᱭ ᱢᱟᱨᱟᱝ ᱵᱟ ᱫᱚ ᱫᱷᱚᱨᱚᱢ ᱵᱟᱹᱲᱤᱡ ᱮ ᱢᱚᱱᱮᱭᱟ᱾ ᱟᱠᱚ ᱚᱲᱟᱜ ᱠᱷᱚᱱᱮ ᱞᱟᱜᱟ ᱚᱰᱚᱠ ᱠᱟᱭᱟ᱾ ᱥᱤᱵᱚᱱ, ᱟᱢᱟᱜ ᱵᱩᱫᱽᱫᱷᱤ ᱟᱸᱡᱚᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱨᱟᱹᱥᱠᱟᱹ ᱛᱮ ᱮᱱᱮᱡ ᱡᱚᱝ ᱜᱮ ᱥᱟᱱᱟᱧ ᱠᱟᱱᱟ, ᱥᱮᱨᱮᱧ ᱡᱚᱝ ᱜᱮ ᱥᱟᱱᱟᱧ ᱠᱟᱱᱟ᱾ ᱥᱟᱹᱨᱤ ᱥᱟᱹᱨᱤ? ᱮᱠᱟᱞ ᱥᱟᱹᱨᱤ ᱥᱟᱹᱨᱤ᱾ ᱮᱱᱮᱡ ᱡᱚᱝᱟ, ᱤᱧ ᱫᱩᱧ ᱥᱮᱨᱮᱧ ᱡᱚᱝᱟ᱾ ᱤᱧ ᱫᱩᱧ ᱮᱱᱮᱡ ᱡᱚᱝᱟ, ᱤᱧ ᱫᱩᱧ ᱥᱮᱨᱮᱧ ᱡᱚᱝᱟ᱾ ᱟᱫᱚ ᱚᱠᱛᱚ ᱵᱟᱝ ᱵᱤᱞᱚᱢ ᱠᱟᱛᱮ ᱟᱞᱟᱝ ᱥᱟᱹᱜᱩᱱ ᱠᱟᱹᱢᱤ ᱞᱟᱝ ᱮᱛᱚᱦᱚᱵᱟ, ᱪᱚᱞᱚ᱾ ᱦᱳᱭ, ᱪᱚᱞᱚ᱾ ᱭᱟ ᱫᱷᱚᱨᱚᱢ! ᱥᱩᱜᱤᱭᱟᱜ ᱥᱟᱹᱨᱤ ᱵᱤᱪᱟᱹᱨᱮᱢ ᱠᱷᱚᱡᱚᱜ ᱠᱟᱱᱟᱭ᱾ ᱥᱩᱜᱤᱭᱟᱜ ᱥᱟᱹᱨᱤ ᱵᱤᱪᱟᱹᱨ ᱫᱚ ᱛᱤᱥ ᱦᱚᱸ ᱵᱟᱢ ᱧᱟᱢᱟᱭᱟ, ᱛᱤᱥ ᱦᱚᱸ ᱵᱟᱢ ᱧᱟᱢᱟ᱾ ᱦᱮ ᱢᱟᱨᱟᱝ ᱵᱮᱴᱟ, ᱦᱟᱛ ᱢᱟᱨᱟᱝ ᱵᱮᱴᱟ, ᱟᱸᱡᱚᱢ ᱢᱮ ᱛᱚ ᱢᱟᱨᱟᱝ ᱵᱮᱴᱟ᱾ ᱵᱟᱵᱟ, ᱪᱮᱫ ᱞᱟᱹᱭ ᱥᱟᱱᱟ ᱢᱮᱭᱟ? ᱢᱟ ᱞᱚᱜᱚᱱ ᱞᱟᱹᱭ ᱜᱚᱫ ᱢᱮ, ᱪᱮᱫᱟᱜ ᱥᱮ ᱤᱧ ᱫᱚ ᱚᱠᱛᱚ ᱵᱟᱹᱱᱩᱜ ᱛᱤᱧᱟ᱾ ᱦᱚᱞᱟ ᱠᱷᱚᱱᱟᱜ ᱟᱹᱰᱤ ᱦᱚᱲᱢᱚ ᱡᱤᱣᱤ ᱵᱮᱥ ᱵᱟᱹᱧ ᱵᱩᱡᱷᱟᱹᱣ ᱮᱫᱟ ᱵᱮᱴᱟ᱾ ᱛᱚᱵᱮ ᱥᱮ ᱰᱟᱠᱛᱟᱨ ᱚᱲᱟᱜ ᱛᱮ ᱤᱫᱤᱧ ᱢᱮ ᱵᱮᱴᱟ᱾ ᱵᱟᱵᱟ, ᱟᱢ ᱰᱟᱠᱛᱟᱨ ᱚᱲᱟᱜ ᱤᱫᱤ ᱢᱮ ᱞᱟᱹᱜᱤᱫ ᱤᱧᱟᱹᱜ ᱢᱤᱫ ᱦᱚᱸ ᱚᱠᱛᱚ ᱜᱮ ᱵᱟᱹᱱᱩᱜ ᱛᱤᱧᱟᱹ᱾ ᱵᱟᱝᱟ ᱵᱮᱴᱟ᱾ ᱟᱨ ᱛᱟᱪᱷᱟᱲᱟ ᱟᱢᱨᱮᱱ ᱥᱟᱫᱚᱨ ᱦᱚᱯᱚᱱ ᱥᱩᱠᱟᱹᱞ ᱚᱠᱟᱭ ᱪᱟᱞᱟᱣ ᱠᱟᱱ ᱛᱮ? ᱦᱚᱯᱚᱱ ᱵᱮᱴᱟ ᱥᱩᱠᱟᱹᱞ ᱫᱚ ᱵᱟᱦᱨᱮ ᱫᱤᱥᱚᱢ ᱠᱟᱹᱢᱤ ᱟᱭᱯᱟᱹᱭ ᱞᱟᱹᱜᱤᱫ ᱛᱮ ᱪᱟᱞᱟᱣ ᱠᱟᱱᱟ ᱵᱮᱴᱟ᱾ ᱟᱭᱯᱟᱹᱭ ᱞᱟᱹᱜᱤᱫ ᱛᱮ ᱪᱟᱞᱟᱣ ᱠᱟᱱᱟ? ᱦᱮᱸ ᱵᱮᱴᱟ᱾ ᱫᱷᱚᱨᱚᱢ ᱥᱟᱞᱟᱜ ᱜᱟᱛᱮ ᱠᱟᱛᱮ ᱵᱷᱟᱨᱚᱛ ᱛᱮ ᱠᱟᱱ ᱢᱟᱹᱡᱷᱤ ᱯᱟᱨᱜᱟᱱᱟ ᱢᱚᱦᱚᱞ ᱢᱤᱫᱩᱱ ᱜᱚᱲᱚᱭ ᱥᱮᱱ ᱠᱟᱱᱟ᱾ ᱢᱟᱨᱟᱝ ᱵᱮᱴᱟ᱾ ᱚᱱᱛᱮ ᱥᱩᱠ ᱛᱮ ᱡᱚᱢ ᱠᱟᱥᱟ ᱠᱮᱫ ᱢᱮᱭᱟ᱾ ᱢᱟᱨᱟᱝ ᱵᱮᱴᱟ᱾ ᱚᱱᱟ ᱵᱮᱜᱚᱨ ᱟᱵᱚ ᱫᱚᱵᱚᱱ ᱵᱷᱤᱱᱟᱹᱣ ᱠᱟᱱᱟ᱾ ᱢᱟᱨᱟᱝ ᱵᱮᱴᱟ᱾ ᱵᱷᱤᱱᱟᱹᱣ ᱠᱟᱱ ᱨᱮᱦᱚᱸ ᱵᱚᱱ ᱢᱟᱭᱟ ᱱᱟᱹᱲᱤ ᱫᱚ ᱵᱟᱝ ᱵᱷᱤᱱᱟᱹ ᱛᱟᱵᱚᱱᱟ ᱵᱮᱴᱟ᱾ ᱜᱷᱟᱨᱚᱸᱡᱽ ᱛᱟᱞᱟᱨᱮ ᱠᱟᱹᱣᱡᱟᱹ ᱠᱷᱟᱹᱯᱟᱹᱨᱤ ᱛᱟᱦᱮᱱ ᱜᱮᱭᱟ ᱵᱮᱴᱟ, ᱢᱮᱱᱠᱷᱟᱱ ᱵᱟᱝ ᱵᱚᱱ ᱥᱩᱞᱩᱠᱚᱜ ᱛᱮ᱾ ᱵᱟᱵᱟ, ᱱᱤᱛᱚᱜ ᱫᱚ ᱥᱩᱞᱩᱠᱚᱜ ᱥᱟᱱᱟᱧ ᱢᱮᱭᱟ᱾ ᱢᱟᱨᱟᱝ ᱵᱮᱴᱟ᱾ ᱪᱮᱫᱟᱜ ᱥᱮ ᱴᱟᱠᱟ ᱵᱟᱝᱛᱮ ᱨᱩᱣᱟᱹ ᱛᱮ ᱯᱮᱦᱮᱨ ᱦᱮᱡ ᱠᱟᱱᱟ᱾ ᱢᱟᱨᱟᱝ ᱵᱮᱴᱟ, ᱟᱢ ᱛᱮᱦᱮᱧ ᱱᱚᱝᱠᱟᱱ ᱠᱟᱛᱷᱟ ᱢᱮᱱ ᱫᱟᱲᱮᱭᱟᱫᱤᱧᱟ ᱵᱮᱴᱟ? ᱦᱮᱸ᱾ ᱟᱢ ᱟᱭᱳ ᱵᱚᱸᱜᱟ ᱛᱟᱞᱟ ᱛᱟᱭᱚᱢ ᱩᱞᱟᱹ ᱟᱡᱚ ᱜᱩᱜᱩ ᱜᱷᱚᱲᱟ ᱠᱟᱛᱮᱧ ᱦᱟᱨᱟ ᱵᱩᱨᱩ ᱠᱮᱫ ᱢᱮᱭᱟ᱾ ᱤᱧᱟᱹᱜ ᱟᱥ ᱵᱟᱝ ᱛᱟᱦᱮᱸ ᱞᱮᱱᱟ ᱵᱮᱴᱟ, ᱛᱮᱦᱮᱧ ᱱᱚᱝᱠᱟᱱ ᱠᱩᱲᱟᱹᱭᱮᱢ ᱥᱚᱝ ᱤᱧᱟ ᱢᱮᱱᱛᱮ᱾ ᱢᱟᱨᱟᱝ ᱵᱮᱴᱟ, ᱟᱢ ᱫᱚ ᱢᱟᱹᱱᱢᱤ ᱫᱚ ᱵᱟᱝ ᱠᱟᱱᱟᱭᱟ᱾ ᱟᱢ ᱫᱚ ᱢᱟᱹᱱᱢᱤ ᱨᱩᱯ ᱛᱮᱢ ᱡᱟᱱᱟᱢ ᱟᱠᱟᱱ ᱫᱟᱱᱢᱤ ᱠᱟᱱᱟᱢ᱾ ᱪᱮᱫ? ᱫᱟᱱᱢᱤ ᱠᱟᱹᱱᱟᱹᱧ? ᱦᱮᱸ, ᱦᱮᱸ᱾ ᱩᱱᱟᱹᱜ ᱢᱟᱨᱟᱝ ᱞᱟᱹᱴᱩ ᱠᱟᱛᱷᱟᱢ ᱢᱮᱱ ᱫᱟᱲᱮᱭᱟᱜ ᱟᱢ ᱫᱚ ᱫᱟᱱᱢᱤ ᱠᱟᱱᱟᱢ᱾ ᱦᱮᱸ, ᱟᱢ ᱫᱚ ᱛᱟᱞ ᱛᱟᱞ ᱛᱮᱜᱮ ᱞᱟᱝ ᱜᱚᱡ ᱩᱛᱟᱹᱨ ᱢᱮᱭᱟ᱾ ᱢᱟᱨᱟᱝ ᱵᱮᱴᱟ, ᱢᱟᱨᱟᱝ ᱵᱮᱴᱟ, ᱢᱟᱨᱟᱝ ᱵᱮᱴᱟ᱾ ᱢᱟᱨᱟᱝ ᱵᱮᱴᱟ, ᱟᱢ ᱛᱮᱦᱮᱧᱮᱢ ᱫᱟᱞ ᱠᱤᱫᱤᱧᱟ ᱵᱮᱴᱟ, ᱟᱢ ᱛᱮᱦᱮᱧᱮᱢ ᱫᱟᱞ ᱠᱤᱫᱤᱧᱟ᱾ ᱵᱟᱹᱜᱤ ᱢᱮ ᱵᱟᱠᱷᱟᱱ᱾ ᱩᱰᱩᱠ ᱪᱟᱞᱟᱜ ᱠᱟᱹᱱᱟᱹᱧ ᱵᱮᱴᱟ᱾ ᱦᱮᱸ, ᱦᱮᱸ᱾ ᱱᱚᱣᱟ ᱚᱲᱟᱜ ᱠᱷᱚᱱᱤᱧ ᱩᱰᱩᱠ ᱪᱟᱞᱟᱜ ᱠᱟᱱᱟ᱾ ᱢᱮᱱᱠᱷᱟᱱ ᱩᱰᱩᱠ ᱪᱟᱞᱟᱜ ᱢᱟᱲᱟᱝ ᱨᱤᱧ ᱞᱟᱹᱭ ᱦᱚᱴᱚ ᱟᱢ ᱠᱟᱱᱟ, ᱥᱟᱶᱛᱟ ᱨᱮᱱ ᱢᱟᱹᱱᱢᱤ ᱴᱷᱮᱱ ᱱᱟᱯᱟᱭ ᱛᱷᱩᱢ ᱫᱚ ᱛᱤᱥ ᱦᱚᱸ ᱵᱟᱢ ᱧᱟᱢᱟ ᱵᱮᱴᱟ, ᱛᱤᱥ ᱦᱚᱸ ᱵᱟᱢ ᱧᱟᱢᱟ᱾ ᱵᱟᱵᱟ, ᱤᱧᱟᱹᱜ ᱱᱟᱯᱟᱭ ᱛᱷᱩᱢ ᱧᱟᱢ ᱨᱮᱱᱟᱜ ᱞᱟᱹᱠᱛᱤ ᱵᱟᱹᱱᱩᱜ ᱛᱤᱧᱟᱹ ᱵᱟᱵᱟ, ᱞᱟᱹᱠᱛᱤ ᱵᱟᱹᱱᱩᱜ ᱛᱤᱧᱟᱹ, ᱞᱟᱹᱠᱛᱤ ᱵᱟᱹᱱᱩᱜ ᱛᱤᱧᱟᱹ᱾ ᱥᱤᱡᱚᱱ, ᱟᱸᱡᱚᱢ ᱠᱤᱫᱟᱹᱧ ᱵᱟᱝᱢᱟ ᱟᱢ ᱵᱟᱵᱟ ᱚᱲᱟᱜ ᱠᱷᱚᱱᱮᱢ ᱞᱟᱜᱟ ᱩᱰᱩᱠ ᱠᱮᱫᱮᱭᱟ᱾ ᱟᱫᱚ ᱪᱤᱠᱟᱹᱭᱮᱱ ᱛᱮ? ᱱᱚᱣᱟ ᱫᱚ ᱟᱢᱟᱜ ᱡᱚᱛᱷᱟᱛ ᱠᱟᱹᱢᱤ ᱫᱚ ᱵᱟᱝ ᱦᱩᱭ ᱞᱮᱱᱟ᱾ ᱪᱮᱫ ᱡᱚᱛᱷᱟᱛ ᱠᱟᱹᱢᱤ ᱠᱟᱱᱟ ᱥᱮ ᱵᱟᱝ ᱠᱟᱱᱟ, ᱚᱱᱟ ᱫᱚ ᱤᱧ ᱵᱩᱡᱟ᱾ ᱟᱢᱟᱜ ᱚᱱᱟ ᱡᱚᱛᱷᱟᱛ ᱠᱟᱹᱢᱤ ᱦᱚᱛᱮᱡ ᱛᱮᱜᱮ ᱛᱚ ᱛᱮᱦᱮᱧ ᱥᱩᱜᱤ ᱥᱟᱶᱛᱟ ᱛᱟᱞᱟᱨᱮ ᱦᱟᱞᱮ ᱰᱟᱞᱮ ᱵᱟᱲᱟᱭ ᱠᱟᱱᱟ᱾ ᱟᱛᱳ ᱥᱳᱞᱳ ᱟᱱᱟ ᱢᱟᱹᱡᱷᱤ ᱯᱟᱨᱜᱟᱱᱟ ᱛᱮ ᱥᱟᱶᱛᱟ ᱨᱮᱱᱟᱜ ᱟᱹᱱ ᱟᱹᱨᱤ ᱞᱮᱠᱟᱛᱮ ᱥᱩᱜᱤ ᱫᱩᱧ ᱮᱢ ᱩᱰᱩᱠ ᱠᱟᱫᱮᱭᱟ᱾ ᱵᱟᱦ, ᱥᱤᱨᱡᱚᱱ ᱵᱟᱦ᱾ ᱮ ᱥᱟᱶᱛᱟ ᱨᱮᱱᱟᱜ ᱟᱹᱱ ᱟᱹᱨᱤᱪᱟᱹᱞᱤ ᱞᱮᱠᱟᱛᱮ ᱥᱩᱜᱤ ᱫᱚᱢ ᱮᱢ ᱩᱰᱩᱠ ᱠᱟᱫᱮᱭᱟ᱾ ᱮ ᱥᱟᱶᱛᱟ ᱨᱮᱱᱟᱜ ᱠᱟᱛᱷᱟᱢ ᱨᱚᱲᱮᱜᱼᱟ, ᱵᱟᱲᱟᱭᱟᱢ ᱵᱟᱦᱟ ᱵᱚᱸᱜᱟ ᱨᱮ ᱪᱤᱞᱤ ᱫᱟᱲᱮ ᱠᱚ ᱞᱟᱜᱟᱜᱼᱟ? ᱵᱟᱲᱟᱭᱟᱢ ᱥᱟᱶᱛᱟ ᱨᱮᱱᱟᱜ ᱞᱟᱠᱪᱟᱨ ᱮᱱᱮᱡ ᱥᱮᱨᱮᱧ? ᱵᱟᱦᱟ ᱮᱱᱮᱡ ᱟᱠᱷᱲᱟ ᱨᱮ ᱴᱟᱢᱟᱠ ᱜᱚᱜ ᱠᱟᱛᱮ ᱟᱵᱚᱨᱮᱱ ᱢᱟᱹᱭ ᱫᱟᱹᱭ ᱛᱟᱠᱚ ᱢᱤᱫ ᱟᱠᱷᱲᱟ ᱜᱟᱱᱮᱢ ᱮᱱᱮᱡ ᱟᱹᱪᱩᱨ ᱫᱟᱲᱮ ᱠᱮᱫ ᱠᱚᱣᱟ? ᱵᱟᱝ, ᱟᱢ ᱫᱚ ᱴᱤᱵᱷᱤ ᱨᱮᱱᱟᱜ ᱨᱤᱢᱳᱴ ᱜᱮᱢ ᱴᱤᱯᱟᱹᱣ ᱫᱟᱲᱮᱭᱟᱜᱼᱟ, ᱢᱮᱱᱠᱷᱟᱱ ᱢᱤᱫ ᱟᱠᱷᱲᱟ ᱜᱟᱱ ᱛᱩᱢᱫᱟᱜ ᱪᱮᱴᱟᱜ ᱨᱮᱱᱟᱜ ᱢᱩᱨᱟᱹᱛ ᱫᱚ ᱵᱟᱹᱱᱩᱜ ᱠᱟᱫᱟ᱾ ᱟᱨ ᱚᱱᱟ ᱛᱮᱜᱮ ᱛᱚ ᱛᱮᱦᱮᱧ ᱞᱟᱠᱪᱟᱨ ᱮᱱᱮᱡ ᱥᱮᱨᱮᱧ ᱢᱟᱹᱡᱩᱞᱚᱜ ᱠᱟᱱᱟ᱾ ᱛᱤᱱᱟᱹᱜ ᱜᱟᱱ ᱥᱟᱱᱛᱟᱲ ᱥᱟᱶᱛᱟ ᱨᱮᱱᱟᱜ ᱠᱚ ᱮᱱᱮᱡ ᱥᱮᱨᱮᱧ ᱫᱟ, ᱟᱨ ᱛᱤᱱᱟᱹᱜ ᱜᱟᱱ ᱢᱟᱹᱱᱢᱤ ᱥᱟᱶᱛᱟ ᱨᱮᱱᱟᱜ ᱟᱹᱱ ᱟᱹᱨᱤ ᱠᱚ ᱢᱟᱱᱟᱣ ᱵᱟᱛᱟᱣ ᱫᱟ? ᱵᱟᱝ ᱠᱚ ᱢᱟᱱᱟᱣ ᱵᱟᱛᱟᱣ ᱫᱟ, ᱟᱢ ᱞᱮᱠᱟᱱ ᱵᱷᱟᱝᱠᱟᱲᱟ ᱠᱚ᱾ ᱚᱱᱟᱛᱮ ᱫᱷᱚᱨᱚᱢ ᱦᱟᱸᱰᱮ ᱱᱟᱰᱮ ᱵᱟᱦᱟ ᱥᱚᱦᱨᱟᱭ ᱮᱱᱮᱡ ᱥᱮᱨᱮᱧ ᱦᱮᱯᱨᱟᱣ ᱦᱩᱭᱩᱜ ᱠᱟᱱᱟ᱾ ᱥᱚᱦᱨᱟᱭ ᱨᱮᱦᱚᱸ ᱜᱩᱲᱫᱟᱹ ᱫᱚᱯᱮ ᱨᱩᱭᱫᱟ᱾ ᱟᱨ ᱮᱱᱛᱮ ᱨᱮᱦᱚᱸ ᱢᱮᱢᱮᱱ ᱠᱟᱱᱟ, ᱮᱱᱮᱡ ᱥᱮᱨᱮᱧ ᱢᱟᱹᱪᱩᱞᱚᱜ ᱠᱟᱱᱟ᱾ ᱥᱤᱨᱡᱚᱱ, ᱟᱢ ᱞᱮᱠᱟᱱ ᱥᱤᱠᱠᱷᱤᱛᱚ ᱪᱟᱹᱠᱨᱤᱭᱟᱱ ᱦᱚᱲ ᱜᱮᱛᱚ ᱥᱟᱶᱛᱟ ᱟᱹᱨᱥᱤ ᱨᱮᱱᱟᱜ ᱟᱹᱱ ᱟᱹᱨᱤ ᱵᱟᱝ ᱯᱮ ᱢᱟᱱᱟᱣ ᱵᱟᱛᱟᱣ ᱫᱟ, ᱞᱟᱠᱪᱟᱨ ᱮᱱᱮᱡ ᱥᱮᱨᱮᱧ ᱵᱟᱝ ᱯᱮ ᱠᱩᱥᱤᱭᱟᱜ ᱠᱟᱱᱟ, ᱮᱸᱰᱮᱠᱷᱟᱱ ᱮᱱᱮᱡ ᱥᱮᱨᱮᱧ ᱡᱤᱭᱟᱹᱜᱼᱟ ᱪᱤᱠᱟᱹᱛᱮ? ᱮᱭᱟ ᱫᱷᱚᱨᱚᱢ, ᱞᱟᱭ ᱞᱟᱠᱪᱟᱨ ᱱᱮᱢᱟᱪᱟᱨ ᱥᱟᱱᱟᱢᱟᱜ ᱟᱫ ᱪᱟᱵᱟ ᱩᱛᱟᱹᱨᱚᱜᱼᱟ᱾ ᱟᱹᱰᱤ ᱟᱹᱰᱤ ᱡᱟᱭᱜᱟ ᱨᱮ ᱜᱟᱭᱟᱱ ᱦᱮᱯᱨᱟᱣ ᱦᱩᱭᱩᱜ ᱠᱟᱱᱟ, ᱢᱮᱱᱠᱷᱟᱱ ᱠᱚᱢᱤᱴᱤ ᱡᱚᱛᱷᱟᱛ ᱚᱠᱛᱚ ᱨᱮ ᱜᱟᱭᱟᱱ ᱠᱚ ᱢᱩᱪᱟᱹᱫ ᱫᱟᱲᱮᱭᱟᱜ ᱠᱟᱱᱟ? ᱵᱟᱝ ᱠᱚ ᱫᱟᱲᱮᱭᱟᱜ ᱠᱟᱱᱟ᱾ ᱠᱟᱛᱷᱟ ᱫᱚ ᱚᱱᱟ ᱫᱚ ᱵᱟᱝ᱾ ᱜᱟᱭᱟᱱ ᱫᱚᱞ ᱠᱚ ᱡᱚᱛᱷᱟᱛ ᱚᱠᱛᱚ ᱨᱮ ᱵᱟᱝ ᱠᱚ ᱥᱮᱴᱮᱨ ᱫᱟᱲᱮᱭᱟᱜ ᱠᱟᱱ ᱠᱷᱟᱹᱛᱤᱨ ᱠᱚᱢᱤᱴᱤ ᱜᱟᱭᱟᱱ ᱡᱚᱛᱷᱟᱛ ᱚᱠᱛᱚ ᱨᱮ ᱵᱟᱝ ᱠᱚ ᱢᱩᱪᱟᱹᱫ ᱫᱟᱲᱮᱭᱟᱜ ᱠᱟᱱᱟ᱾ ᱜᱟᱭᱟᱱ ᱠᱚᱢᱤᱴᱤ ᱠᱚ ᱠᱩᱨᱩᱢᱩᱴᱩ ᱠᱟᱜᱼᱟ ᱜᱟᱭᱟᱱ ᱛᱟᱞᱟᱛᱮ ᱢᱟᱹᱱᱢᱤ ᱫᱤᱥ ᱦᱩᱫᱤᱥ ᱮᱢᱟ ᱠᱚ ᱟᱨ ᱞᱟᱠᱪᱟᱨ ᱮᱱᱮᱡ ᱥᱮᱨᱮᱧ ᱡᱤᱭᱟᱹᱣ ᱫᱚᱦᱚ᱾ ᱟᱨ ᱚᱱᱟ ᱛᱮᱜᱮ ᱛᱚ ᱵᱤᱪᱟᱹᱨᱤᱭᱟᱹ ᱜᱚᱢᱠᱮ ᱠᱚᱦᱚᱸ ᱥᱮᱨᱢᱟ ᱥᱤᱥᱤᱨ ᱫᱟᱜ ᱡᱚᱨᱚᱜ ᱠᱟᱱ ᱨᱮᱦᱚᱸ ᱢᱤᱫ ᱧᱤᱫᱟᱹ ᱫᱩᱲᱩᱵ ᱜᱮᱠᱚ ᱛᱟᱦᱮᱱ ᱠᱟᱱᱟ ᱥᱟᱹᱨᱤ ᱵᱤᱪᱟᱹᱨ ᱞᱟᱹᱜᱤᱫ ᱛᱮ᱾ ᱚᱱᱟᱛᱮ ᱤᱧᱟᱹᱜ ᱢᱮᱱ, ᱥᱟᱶᱛᱟ ᱛᱟᱞᱟᱨᱮ ᱥᱩᱜᱤ ᱦᱟᱞᱮ ᱰᱟᱞᱮ ᱵᱟᱲᱟᱭ ᱠᱟᱱᱟ, ᱫᱮ ᱟᱯᱱᱟᱨ ᱨᱩᱣᱟᱹᱲᱮᱢ, ᱮᱸᱰᱮᱠᱷᱟᱱ ᱜᱮ ᱟᱵᱚᱣᱟᱜ ᱥᱟᱶᱛᱟ ᱟᱹᱨᱥᱤ ᱡᱟᱭᱡᱩᱜᱽ ᱡᱤᱭᱟᱹᱣ ᱟᱨ ᱡᱤᱭᱟᱹᱲ ᱜᱮ ᱛᱟᱦᱮᱱᱟ᱾ ᱡᱤᱭᱟᱹᱲ ᱛᱟᱦᱮᱱᱟ ᱥᱮ ᱵᱟᱝ ᱛᱟᱦᱮᱱᱟ, ᱚᱱᱟ ᱫᱚ ᱵᱟᱹᱧ ᱧᱮᱞᱟ᱾ ᱮᱱᱛᱮ ᱨᱮᱦᱚᱸᱧ ᱞᱟᱹᱭ ᱠᱟᱱᱟ, ᱥᱩᱜᱤ ᱫᱚ ᱚᱦᱚᱜᱤᱧ ᱟᱯᱱᱟᱨ ᱠᱮᱭᱟ᱾ ᱟᱨ ᱤᱧᱟᱹᱜ ᱚᱲᱟᱜ ᱠᱷᱚᱱ ᱫᱚ ᱩᱰᱩᱠ ᱪᱟᱞᱟᱜ ᱢᱮ, ᱟᱨ ᱵᱟᱝᱠᱷᱟᱱ ᱤᱧ ᱰᱷᱟᱠᱞᱟ ᱩᱰᱩᱠ ᱠᱟᱢᱟ᱾ ᱥᱤᱨᱡᱚᱱ ᱵᱟ, ᱟᱹᱰᱤ ᱟᱹᱠᱤᱞᱟᱱ ᱦᱚᱲᱮᱢ ᱩᱫᱩᱜᱚᱜ ᱠᱟᱱᱟ ᱵᱟᱝ? ᱮᱭᱟ ᱥᱤᱨᱡᱚᱱ, ᱱᱚᱰᱮ ᱫᱚ ᱤᱧ ᱛᱮᱜᱤᱧ ᱦᱮᱡ ᱟᱠᱟᱱᱟ, ᱤᱧ ᱛᱮᱜᱤᱧ ᱩᱰᱩᱠ ᱪᱟᱞᱟᱜᱼᱟ᱾ ᱪᱟᱞᱟᱜ ᱢᱟᱲᱟᱝ ᱤᱧ ᱞᱟᱹᱭ ᱦᱚᱴᱚᱣᱟᱢ ᱠᱟᱱᱟ, ᱢᱤᱫ ᱫᱤᱱ ᱵᱟᱝ ᱢᱤᱫ ᱫᱤᱱ ᱱᱚᱣᱟ ᱨᱮᱱᱟᱜ ᱥᱟᱹᱨᱤ ᱵᱤᱪᱟᱹᱨ ᱫᱚᱢ ᱧᱟᱢ ᱠᱮᱭᱟ, ᱥᱟᱹᱨᱤ ᱵᱤᱪᱟᱹᱨ ᱫᱚᱢ ᱧᱟᱢ ᱠᱮᱭᱟ᱾ ᱦᱮᱸ, ᱦᱤᱡᱩᱜ᱾ ᱵᱤᱪᱟᱹᱨ ᱜᱮ ᱧᱮᱞ ᱢᱮ, ᱤᱧᱟᱹᱜ ᱫᱚ ᱪᱮᱫ ᱛᱮᱫ ᱦᱚᱸ ᱵᱟᱢ ᱪᱤᱠᱟᱹ ᱫᱟᱲᱮᱭᱟᱜᱼᱟ, ᱪᱮᱫ ᱛᱮᱫ ᱦᱚᱸ ᱵᱟᱢ ᱪᱤᱠᱟᱹ ᱫᱟᱲᱮᱭᱟᱜᱼᱟ᱾ ᱧᱮᱞ ᱢᱮ ᱛᱩ, ᱩᱱᱟᱹᱜ ᱵᱚᱛᱚᱨ ᱠᱟᱛᱮ ᱫᱚ ᱵᱟᱹᱱᱩᱜ᱾ ᱪᱮᱫ ᱮᱢ ᱪᱤᱠᱟᱹᱭᱮᱫᱟ? ᱪᱤᱠᱟᱹᱭ ᱢᱮ᱾ ᱢᱟᱫᱟ ᱢᱟᱨᱟᱝᱵᱟ, ᱛᱷᱤᱨ ᱠᱚᱜ ᱢᱮᱥᱮ᱾ ᱪᱮᱫ ᱤᱧ ᱛᱷᱤᱨᱚᱜᱼᱟ? ᱦᱮᱸ᱾ ᱪᱮᱫ ᱨᱮᱭᱟᱜ ᱤᱧ ᱛᱷᱤᱨᱚᱜᱼᱟ? ᱠᱳᱱᱳ ᱡᱟᱦᱟᱸᱭ ᱠᱚ ᱮᱢ ᱪᱟᱞᱟᱣᱤᱧ ᱠᱟᱱᱟ? ᱟᱪᱪᱷᱟ᱾ ᱚᱱᱟᱛᱤᱧ ᱛᱷᱤᱨᱚᱜᱼᱟ? ᱦᱮᱸ, ᱛᱷᱤᱨᱚᱜ᱾ ᱵᱟᱝ ᱵᱩᱡᱟᱱ ᱦᱚᱲ ᱥᱟᱶ ᱠᱟᱹᱭᱡᱟᱹ ᱠᱟᱛᱮ ᱪᱮᱫ ᱦᱩᱭᱩᱜᱼᱟ ᱢᱟᱨᱟᱝᱵᱟ? ᱠᱷᱟᱹᱯᱟᱹᱨᱤ ᱢᱟᱱᱮ? ᱦᱮᱸ᱾ ᱤᱧ ᱫᱚ ᱚᱠᱚᱭ ᱦᱚᱸ ᱵᱟᱹᱧ ᱵᱚᱛᱚᱨ ᱟᱠᱚᱣᱟ᱾ ᱪᱮᱫ? ᱚᱠᱚᱭ ᱦᱚᱸ ᱵᱟᱢ ᱵᱚᱛᱚᱨᱟᱭᱟ? ᱦᱮᱸ᱾ ᱟᱢᱨᱮᱱ ᱜᱤᱫᱽᱨᱟᱹ ᱫᱷᱚᱨᱚᱢ ᱵᱟᱢ ᱵᱚᱛᱚᱨᱟᱭᱟ? ᱪᱮᱫ ᱨᱮᱧ ᱵᱚᱛᱚᱨᱟᱭᱟ ᱩᱱᱤ ᱫᱚ? ᱦᱮᱸ᱾ ᱪᱤᱞᱤ ᱠᱟᱱᱛᱮ? ᱞᱟᱴ ᱥᱟᱦᱮᱵ ᱥᱮ ᱵᱮᱨᱤᱥᱴᱟᱨ ᱠᱟᱱᱟ? ᱦᱮᱸ, ᱵᱟᱝ᱾ ᱚᱱᱟᱛᱤᱧ ᱵᱚᱛᱚᱨᱟᱭᱟ? ᱚᱱᱟ ᱜᱮᱛᱚ ᱢᱟᱨᱟᱝᱵᱟ᱾ ᱟᱹᱛᱩ ᱦᱚᱲ ᱠᱚ ᱞᱟᱹᱭ ᱫᱟ ᱵᱟᱝᱢᱟ ᱦᱟᱹᱱᱤ ᱚᱲᱟᱜ ᱱᱩᱭ ᱚᱲᱟᱜ ᱧᱩᱛ ᱧᱤᱫᱟᱹᱭ ᱩᱭᱩᱝ ᱵᱟᱲᱟᱭᱮᱫᱟ᱾ ᱩᱭᱩᱝ ᱵᱟᱲᱟᱭᱮᱫᱟ? ᱩᱭᱩᱝ ᱢᱟᱱᱮ ᱦᱮᱡ ᱛᱮᱨᱮ ᱦᱮᱡ ᱠᱚᱣᱟᱱ᱾ ᱦᱮᱸ᱾ ᱵᱩᱡᱷᱟᱹᱣ ᱦᱚᱪᱚᱭ ᱠᱟᱹᱱᱟᱹᱧ᱾ ᱟᱪᱪᱷᱟ ᱢᱟᱨᱟᱝᱵᱟ, ᱩᱭᱩᱝ ᱢᱟ᱾ ᱢᱟ ᱤᱧ ᱫᱚ ᱟᱹᱜᱩ ᱥᱮᱴᱮᱨ ᱠᱟᱫ ᱢᱮᱭᱟ ᱛᱚ᱾ ᱦᱮᱸ᱾ ᱦᱮᱸ, ᱢᱟ ᱤᱧ ᱫᱩᱧ ᱪᱟᱞᱟᱜ ᱠᱟᱱᱟ᱾ ᱛᱚᱵᱮ ᱪᱟᱞᱟᱜ ᱢᱟᱲᱟᱝ ᱤᱧ ᱞᱟᱹᱭᱟᱢ ᱠᱟᱱᱟ, ᱫᱷᱚᱨᱚᱢ ᱫᱚ ᱠᱟᱹᱴᱤᱡ ᱵᱩᱡᱷᱟᱹᱣ ᱢᱮ᱾ ᱵᱩᱡᱷᱟᱹᱣ ᱢᱟᱱᱮ? ᱮᱠᱫᱚᱢ ᱵᱩᱡᱷᱟᱹᱣ ᱢᱮ ᱜᱮ᱾ ᱵᱩᱡᱷᱟᱹᱣ ᱢᱟᱱᱮ ᱦᱮᱡ ᱛᱮᱨᱮ ᱦᱮᱡ᱾ ᱵᱩᱡᱷᱟᱹᱣ ᱦᱚᱪᱚᱭ ᱠᱟᱹᱱᱟᱹᱧ᱾ ᱦᱟᱹᱱᱤ ᱚᱲᱟᱜ ᱱᱟᱹᱭ ᱚᱲᱟᱜ ᱩᱭᱩᱝ ᱵᱟᱲᱟ᱾ ᱵᱟᱵᱟ! ᱦᱟᱺᱰᱤ ᱯᱟᱹᱣᱨᱟᱹ ᱧᱩ ᱵᱩᱞ ᱠᱟᱛᱮ ᱪᱮᱫ ᱠᱚᱫᱚᱢ ᱵᱚᱠᱚᱴ ᱵᱚᱠᱚᱴᱚᱜ ᱠᱟᱱᱟ? ᱪᱮᱫ ᱤᱧ ᱵᱚᱠᱚᱴ ᱵᱚᱠᱚᱴᱚᱜ ᱠᱟᱱᱟ? ᱟᱢ ᱦᱚᱛᱮᱡ ᱛᱮᱜᱮ ᱛᱚᱧ ᱵᱚᱠᱚᱴ ᱵᱚᱠᱚᱴᱚᱜ ᱠᱟᱱᱟ᱾ ᱪᱮᱫ ᱫᱚ ᱪᱤᱠᱟᱹᱣ ᱠᱟᱱ ᱛᱮ? ᱪᱮᱫ ᱪᱤᱠᱟᱹᱣ ᱠᱟᱱᱟ? ᱦᱟᱹᱱᱤ ᱚᱲᱟᱜ ᱱᱟᱹᱭ ᱚᱲᱟᱜ ᱮᱢ ᱩᱭᱩᱝ ᱵᱟᱲᱟᱭᱮᱫᱟ᱾ ᱪᱮᱫ ᱪᱤᱠᱟᱹᱣ ᱠᱟᱱᱟ? ᱵᱟᱵᱟ, ᱢᱟᱹᱱᱢᱤ ᱫᱩᱠ ᱥᱩᱠ ᱨᱮ ᱫᱟᱹᱲ ᱥᱩᱨᱩ ᱫᱚ ᱠᱟᱹᱭ ᱠᱟᱱᱟ᱾ ᱦᱮᱸ, ᱠᱟᱹᱭ ᱠᱟᱱᱟ᱾ ᱚᱥᱚᱢᱚᱭ ᱨᱮ ᱦᱟᱹᱱᱤ ᱚᱲᱟᱜ ᱱᱟᱹᱭ ᱚᱲᱟᱜ ᱪᱟᱞᱟᱣ ᱵᱟᱝ ᱜᱟᱱᱚᱜᱼᱟ᱾ ᱚᱠᱚᱭᱟᱜ ᱫᱩᱠ ᱥᱩᱠ ᱨᱮ ᱥᱩᱨᱩ ᱵᱟᱝ ᱜᱟᱱᱚᱜᱼᱟ᱾ ᱢᱮᱛᱟᱢ ᱠᱟᱹᱱᱟᱹᱧ, ᱦᱟᱹᱱᱤ ᱥᱤᱵᱚ ᱴᱷᱮᱱ ᱜᱤᱧ ᱪᱟᱞᱟᱜ ᱠᱟᱱᱟ᱾ ᱵᱟᱵᱟ᱾ ᱚᱲᱟᱜ ᱨᱮᱜᱮ ᱡᱮᱢᱚᱱ ᱦᱮᱡ ᱠᱟᱛᱮᱧ ᱧᱟᱢ ᱢᱮ ᱢᱟ᱾ ᱵᱟᱵᱟ᱾ ᱪᱟᱞᱟᱜ ᱠᱟᱱᱟ᱾ ᱵᱟᱵᱟ, ᱵᱟᱵᱟ, ᱠᱟᱛᱷᱟ ᱟᱸᱡᱚᱢ ᱞᱮᱢ, ᱵᱟᱵᱟ᱾ ᱪᱮᱫ ᱟᱨᱮᱢ ᱵᱟᱵᱟ ᱵᱟᱵᱟ ᱠᱟᱱᱟ ᱭᱟ? ᱵᱟᱵᱟ ᱵᱟᱵᱟ ᱠᱟᱱᱟ? ᱟᱢ ᱫᱚ ᱠᱟᱛᱷᱟ ᱢᱤᱫ ᱫᱷᱟᱣ ᱵᱟᱢ ᱵᱟᱵᱟᱭ ᱠᱟᱱᱟ᱾ ᱵᱟᱵᱟ ᱵᱟᱵᱟ ᱠᱟᱱᱟ᱾ ᱢᱮᱛᱟᱢ ᱠᱟᱹᱱᱟᱹᱧ ᱚᱲᱟᱜ ᱨᱮᱜᱮ ᱛᱟᱦᱮᱱ ᱢᱮ᱾ ᱟᱨ ᱵᱟᱠᱷᱟᱱ ᱱᱟᱨᱟᱲᱟ ᱧᱮᱞ ᱠᱟᱛᱮ ᱠᱟᱴᱟ ᱞᱟᱝ ᱠᱩᱴᱟᱹᱢᱟ ᱠᱩᱲᱩᱪᱚᱝ ᱠᱟᱛᱟᱢᱟ᱾ ᱵᱟᱵᱟ᱾ ᱚᱲᱟᱜ ᱨᱮᱜᱮ ᱛᱟᱦᱮᱱ ᱢᱮ᱾ ᱵᱟᱵᱟ, ᱵᱟᱵᱟ, ᱠᱟᱛᱷᱟ ᱟᱸᱡᱚᱢ ᱞᱮᱢ᱾ ᱠᱟᱛᱷᱟ ᱟᱸᱡᱚᱢ ᱞᱮᱢ᱾ ᱪᱟᱞᱟᱣᱮᱱ ᱜᱮᱭᱟᱭ᱾ ᱱᱤᱛᱟᱜ ᱫᱤᱱ ᱨᱮ ᱢᱟᱹᱱᱢᱤ ᱵᱩᱡᱷᱟᱹᱣ ᱠᱟᱛᱮ ᱦᱚᱸ ᱵᱟᱝᱠᱚ ᱵᱩᱡᱷᱟᱹᱜ ᱠᱟᱱᱟ᱾ ᱵᱟᱹᱲᱤᱡ ᱰᱟᱦᱟᱨ ᱠᱷᱚᱱ ᱵᱟᱠᱚ ᱥᱟᱦᱟᱜ ᱠᱟᱱᱟ᱾ ᱥᱟᱦᱟᱜ ᱟᱠᱚ ᱫᱷᱚᱨᱚᱢ ᱫᱟᱫᱟ, ᱥᱟᱦᱟᱜ ᱟᱠᱚ᱾ ᱚᱠᱛᱚ ᱥᱮᱴᱮᱨ ᱞᱮᱱᱠᱷᱟᱱ ᱟᱠᱚ ᱛᱮᱜᱮ ᱠᱚ ᱥᱟᱦᱟᱜᱼᱟ᱾ ᱡᱟᱞᱟ, ᱟᱢ ᱱᱚᱰᱮ? ᱦᱟᱦᱟᱲᱟᱜ ᱨᱮᱭᱟᱜ ᱠᱟᱛᱷᱟ ᱠᱟᱱ ᱜᱮ ᱫᱟᱫᱟ᱾ ᱥᱟᱶᱛᱟ ᱟᱹᱨᱥᱤ ᱪᱮᱛᱟᱱ ᱟᱹᱰᱤ ᱵᱟᱹᱲᱤᱡ ᱵᱟᱹᱲᱤᱡ ᱠᱟᱛᱷᱟᱧ ᱨᱚᱲ ᱯᱟᱨᱚᱢ ᱠᱟᱫᱟ᱾ ᱡᱟᱞᱟ᱾ ᱟᱢᱟᱜ ᱠᱟᱛᱷᱟ ᱵᱟᱹᱧ ᱢᱟᱱᱟᱣ ᱵᱟᱛᱟᱣ ᱠᱟᱫᱟ ᱢᱟ, ᱢᱮᱱᱠᱷᱟᱱ ᱚᱱᱟ ᱥᱟᱹᱨᱤᱜᱮ ᱡᱟᱞᱟ, ᱟᱢ ᱞᱮᱠᱟᱜᱮ ᱡᱩᱫᱤ ᱥᱟᱱᱟᱢ ᱛᱤᱨᱞᱟᱹ ᱦᱚᱯᱚᱱ ᱠᱚ ᱵᱩᱡᱟ, ᱥᱟᱶᱛᱟ ᱨᱮᱱᱟᱜ ᱵᱩᱜᱤ ᱵᱟᱹᱲᱤᱡ ᱠᱚ ᱵᱤᱪᱟᱹᱨᱟ, ᱮᱸᱰᱮᱠᱷᱟᱱ ᱟᱵᱚᱣᱟᱜ ᱥᱟᱶᱛᱟ ᱟᱹᱨᱥᱤ ᱡᱟᱭᱡᱩᱜᱽ ᱡᱤᱭᱟᱹᱣ ᱟᱨ ᱡᱤᱭᱟᱹᱲ ᱜᱮ ᱛᱟᱦᱮᱱᱟ᱾ ᱡᱤᱭᱟᱹᱣ ᱟᱨ ᱡᱤᱭᱟᱹᱲ ᱜᱮ ᱛᱟᱦᱮᱱᱟ ᱢᱮᱱᱛᱮ ᱫᱷᱚᱨᱚᱢ ᱫᱟᱫᱟ᱾ ᱟᱢ ᱴᱷᱮᱱ ᱤᱠᱟᱹ ᱦᱟᱛᱟᱣ ᱵᱟᱝ ᱠᱟᱛᱮ ᱵᱟᱹᱧ ᱛᱟᱦᱮᱸ ᱫᱟᱲᱮᱭᱟᱜᱼᱟ᱾ ᱡᱟᱞᱟ᱾ ᱤᱧ ᱫᱚ ᱤᱠᱟᱹ ᱠᱟᱹᱧ ᱢᱮ ᱫᱟᱫᱟ, ᱤᱧ ᱫᱚ ᱤᱠᱟᱹ ᱠᱟᱹᱧ ᱢᱮ᱾ ᱴᱷᱤᱠ ᱜᱮᱭᱟ᱾ ᱚᱠᱚᱭ ᱵᱟᱹᱧ ᱢᱮᱛᱟ ᱯᱮᱭᱟ? ᱵᱟᱧᱪᱟᱣ ᱠᱟᱹᱧ ᱢᱮ, ᱵᱟᱧᱪᱟᱣ ᱠᱟᱹᱧ ᱢᱮ᱾ ᱡᱟᱞᱟ, ᱱᱚᱣᱟ ᱫᱚ ᱟᱢ ᱪᱮᱫ ᱪᱤᱠᱟᱹ ᱞᱟᱹᱜᱤᱫ? ᱟᱲᱟᱜ ᱠᱷᱟᱱ ᱟᱲᱟᱜ ᱜᱚᱫ ᱠᱟᱹᱧ ᱢᱮ, ᱟᱨ ᱵᱟᱝᱠᱷᱟᱱ ᱵᱷᱟᱜᱮ ᱫᱚ ᱵᱟᱝ ᱦᱩᱭᱩᱜᱼᱟ᱾ ᱵᱷᱟᱜᱮ ᱫᱚ ᱫᱷᱚᱨᱚᱢ, ᱟᱢᱟᱜ ᱵᱟᱝ ᱦᱩᱭᱩᱜᱼᱟ᱾ ᱡᱟᱞᱟ᱾ ᱤᱧ ᱪᱮᱛᱟᱱ, ᱥᱤᱵᱚᱱ ᱪᱮᱛᱟᱱ ᱡᱟᱜᱮ ᱫᱷᱚᱨᱚᱢ ᱠᱟᱱᱟ᱾ ᱡᱟᱞᱟ᱾ ᱵᱩᱡᱷᱟᱹᱣ ᱦᱚᱪᱚᱭᱮᱫ ᱢᱮᱭᱟ᱾ ᱡᱟᱞᱟ᱾ ᱚᱠᱚᱭ ᱚᱠᱟᱨᱮ ᱵᱷᱟᱜᱮ ᱫᱚ ᱵᱟᱝ ᱦᱩᱭᱩᱜᱼᱟ᱾ ᱵᱟᱧᱪᱟᱣ ᱠᱟᱹᱧ ᱢᱮ᱾ ᱡᱟᱞᱟ᱾ ᱟᱢ ᱫᱚ ᱢᱟᱹᱱᱢᱤ ᱫᱚ ᱵᱟᱝ ᱠᱟᱱᱟᱭᱟ᱾ ᱪᱤᱠᱟᱹ ᱡᱟᱞᱟ ᱵᱤᱴᱤᱢ ᱡᱷᱟᱲ ᱵᱟᱲᱟᱭ ᱵᱟᱵᱟ, ᱯᱟᱹᱛᱭᱟᱹᱣ ᱢᱮ ᱵᱟᱵᱟ, ᱯᱟᱹᱛᱭᱟᱹᱣ ᱢᱮ, ᱱᱚᱣᱟ ᱫᱚ ᱡᱟᱞᱟ ᱠᱟᱨᱥᱟᱡᱤ ᱠᱟᱱᱟ᱾ ᱠᱟᱨᱥᱟᱡᱤ ᱠᱟᱱᱟ? ᱦᱮᱸ ᱵᱟᱵᱟ᱾ ᱵᱟᱱᱟᱨ ᱢᱤᱫ ᱛᱤᱧ ᱧᱮᱞ ᱠᱮᱫ ᱢᱮᱭᱟ, ᱟᱨ ᱢᱮᱱᱫᱟ ᱠᱟᱨᱥᱟᱡᱤ ᱠᱟᱱᱟ᱾ ᱵᱟᱵᱟ᱾ ᱢᱮᱛᱟᱢ ᱠᱟᱹᱱᱟᱹᱧ ᱱᱚᱣᱟ ᱩᱰᱩᱠ ᱪᱟᱞᱟᱜ ᱢᱮ᱾ ᱵᱟᱵᱟ᱾ ᱩᱰᱩᱠ ᱪᱟᱞᱟᱜ ᱢᱮ᱾ ᱵᱟᱵᱟ᱾ ᱢᱟᱫᱟᱭ ᱢᱟᱨᱟᱝᱵᱟ, ᱤᱧ ᱫᱩᱧ ᱢᱮᱛᱟᱫ ᱢᱮ ᱛᱟᱦᱮᱸᱫ ᱜᱮ ᱟᱢᱨᱮᱱ ᱜᱤᱫᱟᱹᱨ ᱫᱷᱚᱨᱚᱢ ᱫᱚ ᱠᱟᱹᱴᱤᱡ ᱵᱩᱡᱷᱟᱹᱣ ᱥᱮ, ᱧᱮᱞ ᱠᱮᱫᱟᱢ ᱛᱚ, ᱧᱮᱞ ᱠᱮᱫᱟᱢ ᱛᱚ᱾ ᱥᱤᱵᱚᱱ, ᱟᱵᱮᱱ ᱦᱚᱸᱵᱮᱱ ᱦᱮᱡ ᱞᱮᱱᱠᱷᱟᱱ ᱥᱟᱱᱟᱢᱟᱜ ᱪᱟᱵᱟ ᱩᱛᱟᱹᱨ ᱠᱚᱜᱼᱟ᱾ ᱡᱟᱞᱟ, ᱫᱷᱚᱨᱚᱢ ᱪᱤᱠᱟᱹ ᱵᱟᱭ ᱪᱤᱠᱟᱹᱣ ᱟᱠᱟᱫ ᱢᱮᱭᱟ ᱛᱚ? ᱪᱤᱠᱟᱹ ᱫᱚ ᱵᱟᱭ ᱪᱤᱠᱟᱹᱣ ᱟᱠᱟᱫᱤᱧᱟ᱾ ᱟᱪᱪᱷᱟ᱾ ᱛᱚᱵᱮ ᱟᱹᱰᱤ ᱡᱳᱨ ᱟᱹᱰᱤ ᱡᱳᱨ ᱥᱟᱵ ᱞᱮᱱ ᱢᱮ᱾ ᱱᱚᱣᱟ ᱠᱟᱛᱷᱟ ᱢᱮᱢᱮᱱᱛᱮ ᱠᱟᱹᱴᱤᱡ ᱦᱚᱸ ᱞᱟᱡᱟᱣ ᱵᱟᱢ ᱵᱩᱡᱷᱟᱹᱣ ᱮᱫᱟ? ᱪᱟᱞᱟ ᱢᱟᱲᱟᱝ ᱤᱧ ᱞᱟᱹᱭ ᱦᱚᱴᱚᱣᱟᱢ ᱠᱟᱱᱟ ᱡᱟᱞᱟ, ᱢᱤᱫ ᱫᱤᱱ ᱵᱟᱝ ᱢᱤᱫ ᱫᱤᱱ ᱟᱢ ᱦᱚᱸ ᱤᱧ ᱞᱮᱠᱟ ᱨᱟᱨᱟᱜ ᱦᱩᱭᱩᱜ ᱛᱟᱢᱟ ᱡᱟᱞᱟ᱾ ᱦᱮᱸ ᱭᱟ, ᱦᱮᱸ, ᱫᱩ ᱪᱟᱞᱟᱜ ᱢᱮ᱾ ᱚᱠᱚᱭᱮ ᱨᱟᱜᱟᱭ ᱥᱮ ᱞᱟᱸᱫᱟᱭᱟᱭ, ᱚᱱᱟ ᱧᱮᱞ ᱫᱚ ᱵᱟᱝ ᱞᱟᱜᱟᱣ᱾ ᱦᱮᱸ᱾ ᱢᱮᱛᱟᱢ ᱠᱟᱹᱱᱟᱹᱧ ᱱᱤᱛᱚᱜ ᱚᱱᱟ ᱠᱚᱨᱮ ᱛᱤᱸᱜᱩ ᱵᱟᱲᱟᱭ ᱠᱟᱱᱟ᱾ ᱪᱟᱞᱟᱣ ᱟᱫᱚ ᱵᱟᱹᱧ ᱢᱮᱛᱟᱢ ᱠᱟᱱᱟ᱾ ᱪᱟᱞᱟᱜ ᱠᱟᱹᱱᱟᱹᱧ ᱵᱟᱵᱟ, ᱪᱟᱞᱟᱜ ᱠᱟᱹᱱᱟᱹᱧ᱾ ᱢᱮᱱᱠᱷᱟᱱ ᱪᱟᱞᱟᱣ ᱢᱟᱲᱟᱝ ᱤᱧ ᱞᱟᱹᱭ ᱦᱚᱴᱚᱣᱟᱢ ᱠᱟᱱᱟ ᱵᱟᱵᱟ, ᱛᱮᱦᱮᱧ ᱡᱟᱦᱟᱸ ᱞᱟᱹᱭᱛᱮ ᱤᱧᱮᱢ ᱫᱟᱞ ᱛᱚᱞ ᱠᱤᱫᱤᱧᱟ, ᱱᱚᱣᱟ ᱨᱮᱱᱟᱜ ᱢᱤᱫ ᱫᱤᱱ ᱵᱟᱝ ᱢᱤᱫ ᱫᱤᱱ ᱥᱟᱹᱨᱤ ᱥᱟᱹᱵᱩᱛ ᱫᱚᱢ ᱧᱟᱢ ᱜᱮᱭᱟ ᱵᱟᱵᱟ᱾ ᱦᱮᱸ, ᱦᱮᱸ, ᱥᱟᱹᱨᱤ ᱥᱟᱹᱵᱩᱛ ᱫᱚᱢ ᱧᱟᱢ ᱜᱮᱭᱟ᱾ ᱜᱤᱫᱽᱨᱟᱹ ᱞᱟᱹᱠᱛᱤ ᱵᱟᱹᱱᱩᱜᱼᱟ᱾ ᱦᱮᱸ᱾ ᱡᱟᱞᱟ ᱪᱚᱞᱚ ᱛᱟᱵᱚ ᱟᱠᱚ ᱚᱲᱟᱜ ᱛᱮᱞᱟᱝ ᱤᱫᱤ ᱥᱮᱴᱮᱨ᱾ ᱟᱪᱪᱷᱟ, ᱟᱪᱪᱷᱟ, ᱡᱟᱞᱟ, ᱪᱚᱞᱚ ᱛᱚᱵᱮ ᱟᱯᱮ ᱚᱲᱟᱜ ᱞᱤᱧ ᱤᱫᱤ ᱥᱮᱴᱮᱨ ᱠᱟᱢᱟ, ᱢᱟ, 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 ᱛᱟᱦᱞᱮ᱾ ᱦᱮᱸ᱾ ᱪᱚᱞᱚ, ᱪᱚᱞᱚ, ᱪᱚᱞᱚ᱾ ᱢᱟ ᱞᱟᱹᱭ ᱢᱮ ᱥᱤᱨᱡᱚᱱᱤᱭᱟᱹ, ᱟᱨ ᱛᱤᱱᱟᱹᱜ ᱫᱤᱱ ᱠᱚᱭ ᱠᱚᱭ ᱛᱮ ᱟᱹᱥᱩᱞᱚᱜ ᱦᱩᱭᱩᱜ ᱛᱤᱧᱟᱹ? ᱥᱤᱨᱡᱚᱱᱤᱭᱟᱹ, ᱟᱢ ᱫᱚ ᱤᱧᱟᱹᱜ ᱫᱩᱠ ᱫᱚ ᱵᱟᱢ ᱧᱮᱞᱟ? ᱫᱩᱠ ᱦᱟᱨᱠᱮᱛ ᱥᱟᱦᱟᱣ ᱞᱟᱹᱜᱤᱫ ᱛᱮᱜᱮ ᱱᱚᱣᱟ ᱫᱷᱟᱹᱨᱛᱤ ᱯᱩᱨᱤ ᱨᱮᱢ ᱡᱟᱱᱟᱢ ᱠᱟᱫᱤᱧᱟ᱾ ᱛᱟᱲᱟᱢ ᱛᱟᱲᱟᱢ ᱛᱮ ᱡᱟᱸᱜᱟ ᱦᱚᱸ ᱨᱟᱦᱟᱣᱮᱱ, ᱠᱚᱭ ᱠᱚᱭ ᱛᱮ ᱦᱚᱲᱢᱚ ᱨᱟᱸᱡᱟᱣᱮᱱ᱾ ᱢᱟ ᱞᱟᱹᱭ ᱢᱮ ᱥᱤᱨᱤᱡᱚᱱᱤᱭᱟᱹ, ᱥᱩᱠᱩ ᱫᱚ ᱛᱤᱢᱤᱱ ᱥᱟᱺᱜᱤᱧ ᱨᱮ, ᱥᱩᱠᱩ ᱫᱚ ᱛᱤᱢᱤᱱ ᱥᱟᱺᱜᱤᱧ ᱨᱮ᱾ ᱢᱤᱨᱩ, ᱟᱢ ᱫᱚ ᱤᱧ ᱵᱟᱭ ᱠᱟᱛᱮ ᱥᱮᱨᱢᱟ ᱥᱚᱨᱚᱜᱽᱯᱩᱨ ᱨᱮ ᱥᱩᱠ ᱨᱮᱭᱟᱜ ᱜᱷᱟᱨᱚᱸᱡᱽ ᱮᱢ ᱵᱮᱱᱟᱣ ᱠᱮᱫᱟ ᱜᱚ᱾ ᱢᱟᱥᱮ ᱥᱮᱨᱢᱟ ᱥᱚᱨᱚᱜᱽᱯᱩᱨᱤ ᱠᱷᱚᱱ ᱠᱚᱭᱚᱜ ᱢᱮ᱾ ᱟᱢ ᱨᱮᱱ ᱫᱟᱫᱟ ᱫᱟᱨᱮ ᱛᱤᱱᱟᱹᱜ ᱥᱩᱠ ᱨᱮ ᱢᱮᱱᱟᱭᱟ ᱜᱚ, ᱛᱤᱱᱟᱹᱜ ᱥᱩᱠ ᱨᱮ ᱢᱮᱱᱟᱭᱟ᱾ ᱠᱟᱹᱢᱤ ᱠᱟᱛᱮ ᱟᱹᱥᱩᱞᱚᱜ ᱨᱮᱭᱟᱜ ᱫᱟᱲᱮ ᱵᱟᱝᱛᱮ ᱠᱚᱭ ᱠᱚᱭ ᱛᱤᱧ ᱟᱹᱥᱩᱞᱚᱜ ᱠᱟᱱᱟ᱾ ᱠᱚᱭ ᱮᱢᱚᱜ ᱵᱚᱫᱚᱞ ᱛᱮ ᱥᱮᱛᱟ ᱯᱩᱥᱤ ᱞᱮᱠᱟ ᱦᱟᱹᱲᱤᱠ ᱦᱟᱹᱲᱤᱠ ᱠᱟᱛᱮ ᱠᱚ ᱞᱟᱜᱟᱧ ᱠᱟᱱᱟ᱾ ᱢᱮᱫ ᱢᱟᱨᱥᱟᱞ ᱦᱚᱸ ᱠᱷᱟᱴᱚ ᱟᱠᱟᱱ ᱛᱤᱧᱟᱹ᱾ ᱫᱷᱟᱹᱨᱛᱤ ᱯᱩᱨᱤ ᱧᱩᱛ ᱜᱤᱧ ᱧᱮᱞ ᱮᱫᱟ᱾ ᱥᱤᱨᱡᱚᱱᱤᱭᱟᱹ, ᱟᱢ ᱴᱷᱮᱱ ᱤᱧ ᱱᱮᱦᱚᱨᱚᱜ ᱠᱟᱱᱟ, ᱤᱧ ᱟᱹᱣᱨᱤ ᱜᱩᱡᱩᱜ ᱢᱟᱲᱟᱝ ᱨᱮ ᱤᱧ ᱨᱮᱱ ᱦᱚᱯᱚᱱ ᱵᱮᱴᱟ ᱥᱩᱠᱟᱹᱞ ᱥᱟᱶ ᱫᱚ ᱧᱟᱯᱟᱢ ᱛᱚᱨᱟ ᱠᱟᱹᱧ ᱢᱮ, ᱧᱟᱯᱟᱢ ᱛᱚᱨᱟ ᱠᱟᱹᱧ ᱢᱮ᱾ ᱟᱹᱰᱤ ᱛᱟᱭᱚᱢ ᱡᱟᱱᱟᱢ ᱫᱤᱥᱚᱢ ᱛᱤᱧ ᱦᱮᱡ ᱮᱱᱟ᱾ ᱵᱟᱹᱭᱥᱟᱹᱠᱷ ᱵᱚᱸᱜᱟ ᱨᱮᱱᱟᱜ ᱞᱚᱞᱚ ᱥᱤᱛᱩᱝ ᱟᱹᱰᱤ ᱟᱡᱷᱟᱴ ᱜᱮ ᱵᱩᱡᱷᱟᱹᱜ ᱠᱟᱱᱟ᱾ ᱯᱮᱲᱟ ᱵᱟᱹᱵᱩ᱾ ᱩᱥᱟᱹᱨᱟ ᱟᱥᱮ ᱟᱞᱮ ᱥᱮᱱᱟᱜ ᱵᱟᱥ ᱥᱟᱵ ᱠᱟᱛᱮ ᱛᱮᱦᱮᱧ ᱵᱟᱨ ᱯᱮ ᱫᱤᱱ ᱪᱮᱫ ᱦᱚᱸ ᱵᱟᱹᱧ ᱡᱚᱢ ᱠᱟᱫᱟ ᱯᱮᱲᱟ ᱵᱟᱹᱵᱩ᱾ ᱫᱮᱥᱮ ᱡᱟᱦᱟᱸ ᱛᱤᱱᱟᱹᱜ ᱜᱮ ᱯᱚᱭᱥᱟ ᱮᱢᱟᱹᱧ ᱢᱮ᱾ ᱦᱮ ᱯᱮᱲᱟ ᱵᱟᱹᱵᱩ᱾ ᱵᱟᱵᱟ! ᱦᱚᱯᱚᱱ ᱵᱮᱴᱟ᱾ ᱵᱟᱵᱟ! ᱟᱢᱟᱜ ᱫᱚᱥᱟ ᱱᱚᱝᱠᱟ ᱪᱤᱠᱟᱹᱛᱮ ᱵᱟᱵᱟ? ᱪᱤᱠᱟᱹᱛᱮ? ᱵᱟᱵᱟ! ᱟᱢ ᱵᱟᱦᱨᱮ ᱫᱤᱥᱚᱢ ᱠᱟᱹᱢᱤ ᱪᱟᱞᱟᱣ ᱛᱟᱭᱚᱢ, ᱵᱟᱵᱟ, ᱦᱚᱲᱢᱚ ᱡᱤᱣᱤ ᱱᱟᱯᱟᱭ ᱵᱟᱹᱧ ᱵᱩᱡᱷᱟᱹᱣᱮᱫ ᱛᱟᱦᱮᱱᱟ ᱵᱮᱴᱟ᱾ ᱵᱟᱵᱟ, ᱢᱟᱨᱟᱝ ᱵᱮᱴᱟ ᱴᱷᱮᱱ ᱴᱟᱠᱟ ᱠᱚᱠᱚᱭᱤᱧ ᱪᱟᱞᱟᱣ ᱞᱮᱱᱟ ᱨᱟᱱᱚᱜ ᱤᱧ ᱢᱮᱱᱛᱮ᱾ ᱵᱟᱵᱟ᱾ ᱢᱟᱨᱟᱝ ᱵᱮᱴᱟ ᱥᱤᱨᱡᱚᱱ ᱫᱚ ᱴᱟᱠᱟ ᱵᱚᱫᱚᱞ ᱛᱮ ᱚᱲᱟᱜ ᱠᱷᱚᱱᱮ ᱞᱟᱜᱟ ᱩᱰᱩᱠ ᱠᱟᱹᱫᱤᱧᱟ ᱵᱮᱴᱟ᱾ ᱵᱟᱵᱟ᱾ ᱦᱚᱯᱚᱱ ᱵᱮᱴᱟ᱾ ᱵᱟᱵᱟ᱾ ᱠᱟᱹᱢᱤ ᱠᱟᱛᱮ ᱟᱹᱥᱩᱞ ᱨᱮᱭᱟᱜ ᱫᱟᱲᱮ ᱵᱟᱝᱛᱮ᱾ ᱵᱟᱵᱟ᱾ ᱛᱮᱦᱮᱧ ᱜᱮ ᱱᱚᱝᱠᱟ ᱫᱚᱥᱟ ᱫᱚ ᱵᱮᱴᱟ᱾ ᱵᱟᱵᱟ᱾ ᱵᱟᱵᱟ, ᱤᱧ ᱫᱚᱧ ᱢᱮᱛᱟᱫ ᱢᱮ ᱛᱟᱦᱮᱱᱟ ᱥᱮ, ᱤᱧ ᱫᱚ ᱟᱢ ᱵᱟᱹᱜᱤ ᱠᱟᱛᱮ ᱚᱠᱟ ᱛᱮᱦᱚᱸ ᱵᱟᱹᱧ ᱪᱟᱞᱟᱜᱼᱟ᱾ ᱦᱚᱯᱚᱱ ᱵᱮᱴᱟ᱾ ᱟᱨ ᱵᱟᱝᱠᱷᱟᱱ ᱫᱩᱠ ᱨᱮᱱᱟᱜ ᱟᱜᱽᱨᱟ ᱥᱮᱸᱜᱮᱞ ᱛᱮᱢ ᱞᱚ ᱛᱚᱨᱚᱡᱚᱜᱼᱟ ᱵᱟᱵᱟ᱾ ᱦᱚᱯᱚᱱ ᱵᱮᱴᱟ᱾ ᱞᱚ ᱛᱚᱨᱚᱡᱚᱜᱼᱟ᱾ ᱵᱟᱵᱟ᱾ ᱦᱚᱯᱚᱱ ᱵᱮᱴᱟ᱾ ᱫᱟᱫᱟᱢ ᱞᱟᱜᱟ ᱩᱰᱩᱠ ᱛᱟᱭᱚᱢ ᱫᱟᱫᱟ ᱥᱩᱠ ᱨᱮᱫᱚ ᱵᱟᱹᱱᱩᱭᱟ ᱵᱟᱵᱟ᱾ ᱥᱩᱠ ᱛᱮ ᱵᱟᱹᱱᱩᱭᱟ ᱵᱮᱴᱟ᱾ ᱵᱟᱹᱱᱩᱭᱟ ᱵᱟᱵᱟ᱾ ᱦᱮᱸ ᱵᱟᱵᱟ, ᱦᱮᱸ᱾ ᱫᱟᱫᱟ ᱫᱚ ᱪᱟᱹᱠᱨᱤ ᱪᱟᱵᱟᱣ᱾ ᱪᱟᱹᱠᱨᱤ ᱪᱟᱵᱟᱣ ᱠᱟᱱ ᱛᱟᱭᱟ ᱦᱚᱯᱚᱱ ᱵᱮᱴᱟ᱾ ᱱᱚᱣᱟ ᱫᱚ ᱪᱮᱫ ᱠᱟᱛᱷᱟᱢ ᱟᱸᱡᱚᱢ ᱟᱹᱫᱤᱧᱟ ᱵᱮᱴᱟ? ᱦᱳᱭ ᱵᱟᱵᱟ᱾ ᱦᱚᱯᱚᱱ ᱵᱮᱴᱟ᱾ ᱵᱟᱵᱟ᱾ ᱟᱢ ᱡᱟᱦᱟᱸ ᱞᱮᱠᱟ ᱠᱟᱛᱮ ᱜᱮ ᱢᱟᱨᱟᱝ ᱵᱮᱴᱟ ᱱᱚᱣᱟ ᱢᱩᱦᱤᱢ ᱠᱷᱚᱱ ᱵᱟᱧᱪᱟᱣ ᱵᱮᱴᱟ, ᱵᱟᱧᱪᱟᱣ᱾ ᱵᱟᱝ ᱵᱟᱵᱟ, ᱵᱟᱝ᱾ ᱦᱚᱯᱚᱱ ᱵᱮᱴᱟ᱾ ᱡᱟᱦᱟᱸᱭ ᱜᱤᱫᱟᱹᱨ ᱫᱚ ᱚᱲᱟᱜ ᱠᱷᱚᱱ ᱦᱟᱹᱲᱤ ᱠᱷᱟᱹᱲᱤ ᱠᱟᱛᱮ ᱞᱟᱜᱟ ᱵᱟᱦᱤᱨ ᱠᱟᱱ ᱢᱮᱭᱟ᱾ ᱦᱚᱯᱚᱱ ᱵᱮᱴᱟ᱾ ᱩᱱᱤ ᱜᱤᱫᱟᱹᱨ ᱪᱮᱛᱟᱱ ᱨᱮ ᱛᱮᱦᱮᱧ ᱦᱚᱸ ᱜᱚᱨᱚᱡᱽ ᱜᱚᱦᱚᱲᱚᱜ ᱠᱟᱱ ᱛᱟᱢᱟ ᱵᱟᱵᱟ᱾ ᱦᱚᱯᱚᱱ ᱵᱮᱴᱟ᱾ ᱵᱟᱵᱟ᱾ ᱤᱧᱟᱹᱜ ᱡᱤᱣᱤ ᱛᱟᱦᱮᱱ ᱵᱷᱳᱨ ᱫᱚ᱾ ᱵᱟᱵᱟ᱾ ᱟᱵᱮᱱᱟᱜ ᱫᱩᱠ ᱫᱚ ᱪᱤᱠᱟᱹᱛᱮᱧ ᱧᱮᱞ ᱥᱟᱦᱟᱣ ᱫᱟᱲᱮᱭᱟᱜᱼᱟ ᱦᱚᱯᱚᱱ ᱵᱮᱴᱟ? ᱵᱟᱵᱟ᱾ ᱪᱤᱠᱟᱹᱛᱮᱧ ᱧᱮᱞ ᱥᱟᱦᱟᱣ ᱠᱮᱭᱟ? ᱥᱟᱹᱨᱤ ᱜᱮ ᱵᱟᱵᱟ, ᱥᱟᱹᱨᱤ ᱜᱮ᱾ ᱟᱢ ᱫᱚ ᱢᱟᱹᱱᱢᱤ ᱫᱚ ᱵᱟᱝ ᱠᱟᱱᱟ ᱵᱟᱵᱟ᱾ ᱦᱚᱯᱚᱱ ᱵᱮᱴᱟ᱾ ᱟᱢ ᱫᱚ ᱢᱟᱹᱱᱢᱤ ᱫᱚ ᱵᱟᱝ ᱠᱟᱱᱟ᱾ ᱢᱟᱹᱱᱢᱤ ᱨᱩᱯ ᱛᱮᱢ ᱡᱟᱱᱟᱢ ᱟᱠᱟᱱ ᱵᱚᱸᱜᱟ ᱠᱟᱱᱟᱢ᱾ ᱦᱚᱯᱚᱱ ᱵᱮᱴᱟ᱾ ᱥᱤᱨᱡᱚᱱᱤᱭᱟᱹ ᱴᱷᱮᱱ ᱱᱮᱦᱚᱨᱟ᱾ ᱦᱚᱯᱚᱱ ᱵᱮᱴᱟ᱾ ᱫᱚᱥᱟᱨ ᱡᱚᱱᱚᱢ ᱨᱮᱦᱚᱸ ᱟᱢ ᱜᱮᱢ ᱦᱩᱭᱩᱜ ᱢᱟ ᱤᱧ ᱨᱮᱱ ᱡᱟᱱᱟᱢ ᱫᱟᱛᱟ᱾ ᱦᱚᱯᱚᱱ ᱵᱮᱴᱟ᱾ ᱥᱩᱠᱷᱟᱹᱞ, ᱢᱟᱨᱟᱝᱵᱟ᱾ ᱫᱷᱚᱨᱚᱢ ᱵᱮᱴᱟ᱾ ᱫᱷᱚᱨᱚᱢ ᱵᱮᱴᱟ᱾ ᱵᱚᱠᱚᱧ, ᱦᱟᱦᱟᱲᱟ ᱜᱚᱫ ᱨᱮᱱᱟᱜ ᱠᱟᱛᱷᱟ ᱠᱟᱱ ᱜᱮᱭᱟ ᱵᱚᱠᱚᱧ᱾ ᱟᱢ ᱟᱭ ᱩᱯᱟᱹᱭ ᱞᱟᱹᱜᱤᱫ ᱛᱮ ᱵᱟᱦᱨᱮ ᱫᱤᱥᱚᱢ ᱛᱮᱢ ᱚᱰᱚᱠ ᱪᱟᱞᱟᱣᱮᱱ ᱛᱟᱭᱱᱚᱢ, ᱢᱟᱨᱟᱝᱵᱟ ᱜᱚᱴᱟ ᱵᱟᱡᱟᱨᱤᱧ ᱯᱟᱸᱡᱟ ᱠᱮᱫᱮᱭᱟ, ᱢᱮᱱᱠᱷᱟᱱ ᱢᱟᱨᱟᱝᱵᱟ ᱵᱟᱹᱧ ᱧᱟᱢ ᱫᱟᱲᱮᱭᱟᱫᱮᱭᱟ᱾ ᱤᱱᱟᱹ ᱛᱟᱭᱱᱚᱢ ᱥᱤᱵᱩᱲ ᱟᱨ ᱡᱟᱞᱟᱣᱟᱜ ᱠᱟᱨᱥᱟᱡᱤ ᱛᱮ ᱤᱧ ᱵᱟᱵᱟ ᱚᱲᱟᱜ ᱠᱷᱚᱱᱮ ᱞᱟᱜᱟ ᱩᱰᱩᱠ ᱠᱮᱫᱤᱧᱟ᱾ ᱮᱱᱛᱮ ᱨᱮᱦᱚᱸ ᱤᱧᱟᱹᱜ ᱥᱟᱶᱛᱟ ᱟᱹᱨᱥᱤ ᱨᱮᱱᱟᱜ ᱪᱟᱹᱣᱰᱤ ᱰᱟᱝ ᱫᱚ ᱵᱟᱹᱧ ᱟᱲᱟᱜ ᱜᱤᱰᱤ ᱟᱠᱟᱫ᱾ ᱥᱟᱶᱛᱟ ᱨᱮᱱ ᱢᱟᱹᱱᱢᱤ ᱵᱟᱹᱲᱤᱡ ᱠᱟᱹᱢᱤ ᱥᱟᱵ ᱠᱚ ᱦᱩᱭᱩᱜᱼᱟ᱾ ᱪᱚᱞᱚ ᱢᱟᱨᱟᱝᱵᱟ᱾ ᱪᱚᱞᱚ, ᱵᱟᱹᱭ ᱵᱟᱹᱭ ᱛᱮ ᱛᱟᱲᱟᱢ ᱢᱮ ᱵᱟᱵᱟ᱾ ᱪᱟᱪᱚ ᱤᱫᱤ ᱢᱮ ᱢᱟᱨᱟᱝᱵᱟ᱾ ᱪᱟᱪᱚ ᱤᱫᱤ ᱢᱮ᱾ ᱴᱟᱠᱟ ᱮᱢ ᱠᱟᱛᱮ ᱪᱟᱹᱠᱨᱤᱧ ᱧᱟᱢ ᱞᱮᱫᱟ, ᱚᱱᱟ ᱪᱟᱹᱠᱨᱤ ᱦᱚᱸ ᱪᱟᱵᱟᱭᱮᱱ ᱛᱤᱧᱟ᱾ ᱢᱚᱦᱤᱞᱟ ᱥᱚᱢᱤᱛᱤ ᱨᱮᱱᱟᱜ ᱴᱟᱠᱟᱧ ᱦᱟᱛᱟᱣ ᱠᱟᱫ ᱛᱮ ᱫᱤᱱᱟᱹᱢ ᱠᱚᱢᱤᱴᱤ ᱢᱤᱪᱷᱤᱞᱤᱧ ᱠᱟᱱᱟ᱾ ᱚᱠᱟᱧ ᱪᱟᱞᱟᱣ ᱞᱮᱱᱠᱷᱟᱱ ᱴᱟᱠᱟᱧ ᱧᱟᱢᱟ? ᱦᱟᱭ ᱥᱤᱨᱡᱚᱱᱤᱭᱟᱹ, ᱫᱩᱠ ᱫᱟᱹᱫᱤ ᱨᱮᱫᱚ ᱚᱠᱚᱭ ᱦᱚᱸ ᱵᱟᱠᱚ ᱫᱟᱭᱟᱜᱼᱟ᱾ ᱢᱩᱦᱤᱢ ᱚᱠᱛᱚ ᱨᱮᱫᱚ ᱚᱠᱚᱭ ᱦᱚᱸ ᱵᱟᱠᱚ ᱵᱟᱧᱪᱟᱣᱟ᱾ ᱱᱤᱛᱚᱜ ᱚᱠᱟᱧ ᱪᱟᱞᱟᱣ ᱞᱮᱱᱠᱷᱟᱱ ᱴᱟᱠᱟᱧ ᱧᱟᱢᱟ? ᱫᱟᱫᱟ! ᱴᱟᱠᱟᱧ ᱧᱟᱢᱟ? ᱟᱢ ᱛᱮᱦᱮᱧᱮᱢ ᱨᱟᱨᱟᱜ ᱠᱟᱱᱟ᱾ ᱫᱟᱫᱟ, ᱚᱠᱟᱭᱮᱱ ᱛᱟᱢᱟ ᱚᱱᱟ ᱴᱟᱠᱟ ᱯᱚᱭᱥᱟ ᱨᱮᱱᱟᱜ ᱜᱚᱨᱚᱵ? ᱚᱠᱟᱭᱮᱱ ᱛᱟᱢᱟ ᱚᱱᱟ ᱫᱟᱞᱟᱱ ᱠᱚᱴᱷᱟ ᱨᱮᱱᱟᱜ ᱜᱚᱨᱚᱵ? ᱦᱩᱰᱤᱧ, ᱟᱢᱮᱢ ᱦᱮᱡ ᱟᱠᱟᱱᱟ ᱵᱚᱠᱚᱧ, ᱟᱢᱮᱢ ᱦᱮᱡ ᱟᱠᱟᱱᱟ᱾ ᱤᱧ ᱫᱚ ᱟᱹᱰᱤ ᱫᱩᱠ ᱨᱤᱧ ᱯᱟᱲᱟᱣ ᱠᱟᱱᱟ ᱵᱚᱠᱚᱧ, ᱟᱹᱰᱤ ᱫᱩᱠ ᱢᱩᱦᱤᱢ ᱨᱤᱧ ᱯᱟᱲᱟᱣ᱾ ᱫᱟᱫᱟ, ᱟᱢᱟᱜ ᱥᱟᱱᱟᱢ ᱠᱟᱛᱷᱟ ᱵᱟᱦᱨᱮ ᱠᱷᱚᱡ ᱜᱤᱧ ᱟᱸᱡᱚᱢ ᱧᱟᱢ ᱟᱠᱟᱫᱟ᱾ ᱚᱱᱟ ᱛᱮᱜᱮ ᱛᱚ ᱥᱟᱺᱜᱤᱧ ᱫᱤᱥᱚᱢ ᱨᱮ ᱵᱟᱹᱧ ᱛᱟᱦᱮᱸ ᱫᱟᱲᱮᱭᱟᱫᱟ᱾ ᱟᱨ ᱱᱚᱜᱼᱚᱭ ᱥᱟᱵ ᱢᱮ ᱴᱟᱠᱟ, ᱢᱚᱦᱤᱞᱟ ᱥᱚᱢᱤᱛᱤ ᱠᱚᱣᱟᱜ ᱴᱟᱠᱟ ᱮᱢ ᱨᱩᱣᱟᱹᱲ ᱠᱟᱛᱟ ᱠᱚᱢ᱾ ᱥᱩᱠᱟᱹᱞ! ᱫᱟᱫᱟ! ᱮᱭᱟ ᱫᱩᱠ ᱵᱮᱲᱟ ᱨᱮ ᱴᱟᱠᱟᱢ ᱤᱢᱟᱹᱧ ᱠᱟᱱᱟ᱾ ᱦᱚᱯᱚᱱ ᱦᱚᱯᱚᱱ ᱠᱟᱛᱷᱟ ᱛᱮ ᱚᱲᱟᱜ ᱨᱮᱱ ᱠᱚᱨᱮ ᱴᱷᱟᱶ ᱤᱧ ᱮᱢ ᱠᱟᱫ ᱢᱮᱭᱟ᱾ ᱫᱟᱫᱟ! ᱟᱨ ᱟᱢ ᱜᱮ ᱛᱮᱦᱮᱧ ᱫᱩᱠ ᱢᱩᱦᱤᱢ ᱠᱷᱚᱱᱟᱜ ᱵᱟᱧᱪᱟᱣ ᱠᱤᱫᱤᱧᱟ᱾ ᱫᱟᱫᱟ! ᱟᱢ ᱫᱚ ᱤᱧ ᱨᱮᱱ ᱥᱟᱹᱨᱤ ᱵᱚᱭᱦᱟ ᱠᱟᱱ ᱜᱮᱭᱟᱢ ᱵᱚᱠᱚᱧ, ᱵᱚᱭᱦᱟ ᱠᱟᱱ ᱜᱮᱭᱟᱢ᱾ ᱮᱭᱟ ᱫᱟᱫᱟ, ᱟᱢᱟᱜ ᱫᱩᱠ ᱨᱮ ᱡᱚᱠᱷᱚᱱ ᱤᱧ ᱵᱟᱹᱧ ᱫᱩᱠᱚᱜᱼᱟ, ᱟᱢᱟᱜ ᱥᱩᱠ ᱨᱮ ᱵᱟᱹᱧ ᱥᱩᱠᱚᱜᱼᱟ, ᱮᱱᱠᱷᱟᱱ ᱟᱞᱟᱝᱟᱜ ᱢᱟᱭᱟᱝ ᱨᱮ ᱥᱟᱹᱜᱟᱹᱭ ᱫᱚ ᱩᱠᱩᱨᱟᱱ? ᱢᱮᱱᱠᱷᱟᱱ ᱫᱟᱫᱟ, ᱤᱧ ᱫᱚ ᱡᱩᱫᱤ ᱵᱟᱝ ᱨᱮᱦᱚᱸ, ᱵᱟᱵᱟ ᱫᱚ ᱟᱢᱟᱜ ᱥᱩᱨ ᱨᱮᱱᱟᱜ ᱞᱟᱹᱠᱛᱤ ᱛᱟᱦᱮᱸ ᱠᱟᱱ ᱛᱟᱭᱟ᱾ ᱦᱳᱭ, ᱵᱚᱠᱚᱧ᱾ ᱮᱭᱟ ᱵᱚᱠᱚᱧ, ᱮᱭᱟ ᱫᱟᱫᱟ, ᱴᱟᱠᱟ ᱯᱚᱭᱥᱟ ᱫᱚ ᱥᱟᱱᱟᱢᱟᱜ ᱜᱮ ᱧᱟᱢᱚᱜᱼᱟ, ᱢᱮᱱᱠᱷᱟᱱ ᱡᱟᱱᱟᱢ ᱫᱟᱫᱟ ᱛᱚᱣᱟ ᱫᱟᱨᱮ ᱛᱤᱥ ᱦᱚᱸ ᱵᱟᱠᱚ ᱧᱟᱢᱚᱜᱼᱟ, ᱮᱭᱟ ᱫᱟᱫᱟ, ᱛᱤᱥ ᱦᱚᱸ ᱵᱟᱠᱚ ᱧᱟᱢᱚᱜᱼᱟ᱾ ᱫᱟᱫᱟ᱾ ᱵᱚᱠᱚᱧ, ᱫᱟᱫᱟ᱾ ᱟᱢ ᱛᱮᱦᱮᱧ ᱱᱩᱱᱟᱹᱜ ᱫᱩᱠ ᱵᱩᱜᱤᱭᱟ᱾ ᱵᱟᱵᱟ ᱫᱚ ᱚᱠᱟᱨᱮ ᱢᱮᱱᱟᱜ ᱟᱠᱟᱫᱮᱭᱟ ᱵᱚᱠᱚᱧ? ᱫᱟᱫᱟ, ᱵᱟᱵᱟ ᱫᱚ ᱯᱟᱸᱡᱟ ᱟᱹᱜᱩ ᱨᱩᱣᱟᱹᱲ ᱫᱚ ᱵᱟᱝ ᱞᱟᱜᱟᱣ ᱢᱮᱭᱟ᱾ ᱤᱧ ᱵᱟᱦᱨᱮ ᱫᱤᱥᱚᱢ ᱠᱷᱚᱱ ᱨᱩᱣᱟᱹᱲ ᱚᱠᱛᱮ ᱵᱟᱵᱟ ᱫᱚ ᱯᱩᱨᱩᱞᱤᱭᱟᱹ ᱵᱟᱥ ᱥᱴᱮᱱᱰ ᱨᱮ ᱧᱟᱢ ᱟᱠᱟᱫᱮᱭᱟ᱾ ᱵᱟᱥ ᱥᱴᱮᱱᱰ ᱨᱮᱢ ᱧᱟᱢ ᱠᱮᱫᱮᱭᱟ? ᱟᱨ ᱵᱟᱵᱟ ᱫᱚ ᱫᱷᱚᱨᱚᱢ ᱫᱟᱫᱟ ᱥᱟᱶ ᱦᱟᱥᱯᱟᱛᱟᱞ ᱠᱷᱚᱱᱮ ᱦᱤᱡᱩᱜ ᱠᱟᱱᱟ᱾ ᱫᱷᱚᱨᱚᱢ ᱫᱟᱫᱟ ᱠᱷᱚᱱ ᱦᱟᱥᱯᱟᱛᱟᱞ ᱠᱷᱚᱱ ᱦᱤᱡᱩᱜ ᱠᱟᱱᱟ? ᱫᱷᱚᱨᱚᱢ ᱫᱟᱫᱟ ᱱᱩᱱᱟᱹᱜ ᱛᱟᱭ ᱫᱟᱭᱟ, ᱱᱩᱱᱟᱹᱜ ᱛᱟᱭ ᱫᱩᱞᱟᱹᱲ᱾ ᱫᱷᱚᱨᱚᱢ ᱫᱟᱫᱟ ᱫᱚ ᱢᱟᱹᱱᱢᱤ ᱫᱚ ᱵᱟᱝ ᱠᱟᱱᱟᱭ᱾ ᱫᱟᱫᱟ᱾ ᱫᱷᱚᱨᱚᱢ ᱫᱟᱫᱟ ᱫᱚ ᱡᱟᱱᱟᱢ ᱟᱠᱟᱱ ᱢᱟᱹᱱᱢᱤ ᱨᱩᱯ ᱛᱮ ᱢᱤᱫ ᱡᱮᱣᱮᱫ ᱵᱚᱸᱜᱟ ᱠᱟᱱᱟᱭ ᱥᱩᱠᱟᱹᱞ᱾ ᱫᱟᱫᱟ᱾ ᱢᱮᱱᱠᱷᱟᱱ ᱥᱩᱠᱟᱹᱞ, ᱟᱢ ᱴᱷᱮᱱ ᱤᱧᱟᱹᱜ ᱠᱩᱠᱞᱤ, ᱫᱷᱚᱨᱚᱢ ᱫᱟᱫᱟᱭ ᱥᱟᱡᱟᱣ ᱮᱱᱟᱭ ᱵᱟᱹᱭᱨᱤ ᱪᱤᱠᱟᱹᱛᱮ? ᱫᱟᱫᱟ᱾ ᱚᱱᱟ ᱫᱚ ᱥᱤᱵᱚᱲ ᱟᱨ ᱡᱟᱞᱟ ᱪᱟᱹᱞ ᱪᱩᱜᱽᱞᱤ ᱟᱨ ᱠᱟᱨᱥᱟᱡᱤ ᱛᱮ᱾ ᱪᱟᱹᱞ ᱪᱩᱜᱽᱞᱤ ᱟᱨ ᱠᱟᱨᱥᱟᱡᱤ ᱛᱮ᱾ ᱟᱨ ᱚᱱᱟ ᱛᱮᱜᱮ ᱫᱩᱧ ᱯᱟᱸᱡᱟᱭᱮᱫ ᱠᱤᱱᱟ ᱥᱤᱵᱚᱲ ᱟᱨ ᱡᱟᱞᱟ᱾ ᱟᱵᱮᱱ ᱫᱚ ᱚᱠᱟ ᱵᱮᱱ ᱫᱟᱹᱲᱟ? ᱟᱵᱮᱱ ᱫᱚ ᱵᱤᱨ ᱨᱮ ᱥᱮᱸᱫᱽᱨᱟ ᱡᱤᱭᱟᱹᱞᱤ ᱞᱮᱠᱟ ᱯᱟᱸᱡᱟ ᱧᱟᱢ ᱠᱟᱛᱮ ᱨᱮᱦᱚᱸᱧ ᱛᱩᱧ ᱜᱚᱡ ᱵᱮᱱ ᱜᱮᱭᱟ᱾ ᱵᱟᱝ, ᱵᱟᱝ, ᱵᱟᱝ᱾ ᱟᱫᱚ ᱤᱧ ᱴᱷᱮᱱ ᱫᱚ ᱵᱟᱭ ᱛᱟᱦᱮᱱᱟ᱾ ᱵᱟᱝ᱾ ᱥᱤᱵᱚᱲ ᱫᱚ ᱪᱟᱪᱟᱞᱚᱛ ᱛᱮ ᱥᱩᱜᱤ ᱚᱲᱟᱜ ᱠᱷᱚᱱᱮ ᱞᱟᱜᱟ ᱩᱰᱩᱠ ᱦᱚᱪᱚ ᱟᱠᱟᱫᱤᱧᱟ᱾ ᱥᱤᱵᱚᱲ, ᱟᱢ ᱫᱚ ᱡᱤᱭᱟᱹᱛ ᱛᱮᱫᱚ ᱵᱟᱞᱟᱝ ᱫᱚᱦᱚ ᱢᱮᱭᱟ᱾ ᱟᱢ ᱫᱚ ᱯᱟᱸᱡᱟ ᱧᱟᱢ ᱠᱟᱛᱮ ᱜᱮᱞᱟᱝ ᱢᱟᱜ ᱜᱚᱡ ᱢᱮᱭᱟ᱾ ᱵᱚᱠᱚᱧ᱾ ᱵᱟᱝ, ᱵᱟᱝ, ᱤᱧ ᱫᱚ ᱟᱹᱥᱩᱨ ᱟᱫᱚ ᱵᱟᱹᱧ ᱵᱤᱞᱚᱢᱟ᱾ ᱩᱥᱟᱹᱨᱟ ᱫᱷᱚᱨᱚᱢ ᱫᱟᱫᱟᱧ ᱞᱟᱹᱭᱟ, ᱩᱥᱟᱹᱨᱟ ᱫᱷᱚᱨᱚᱢ ᱫᱟᱫᱟᱧ ᱞᱟᱹᱭᱟ᱾ ᱟᱨ ᱵᱟᱝᱠᱷᱟᱱ ᱚᱠᱟᱨᱮ ᱪᱮᱫ ᱪᱚᱝ ᱦᱩᱭᱩᱜ, ᱵᱟᱝ ᱪᱚᱝ ᱞᱟᱹᱭᱚᱜᱚᱜᱼᱟ, ᱵᱟᱝ ᱪᱚᱝ ᱞᱟᱹᱭᱚᱜᱚᱜᱼᱟ᱾ ᱮᱭ ᱡᱟᱞᱟ, ᱢᱮᱛᱟᱢ ᱠᱟᱹᱱᱟᱹᱧ ᱟᱲᱟᱜ ᱠᱟᱹᱧ ᱢᱮ᱾ ᱵᱟᱝ, ᱵᱟᱹᱧ ᱟᱲᱟᱜ ᱠᱟᱢᱟ᱾ ᱪᱮᱫ? ᱮᱭ ᱡᱟᱞᱟ, ᱵᱮᱥ ᱵᱮᱥ ᱛᱮ ᱠᱟᱱᱟ ᱵᱷᱟᱹᱜᱤ, ᱟᱨ ᱵᱟᱝᱠᱷᱟᱱ᱾ ᱟᱨ ᱵᱟᱝᱠᱷᱟᱱ ᱵᱟᱢ ᱫᱚᱦᱚᱧᱟ ᱵᱟᱝ? ᱦᱟᱹᱨᱤ ᱢᱩᱨᱩᱢ ᱱᱤᱛᱚᱜ ᱞᱤᱞᱦᱤ ᱜᱮ ᱢᱚᱱᱮ ᱠᱤᱱ ᱠᱟᱱᱟ᱾ ᱥᱤᱵᱚᱲ, ᱟᱢᱟᱜ ᱠᱟᱛᱷᱟ ᱞᱮᱠᱟᱛᱮᱧ ᱪᱷᱟᱹᱰᱣᱤ ᱩᱰᱩᱠ ᱠᱟᱱᱟ᱾ ᱡᱟᱞᱟ, ᱤᱧᱟᱹᱜ ᱠᱟᱛᱷᱟ ᱞᱮᱠᱟᱛᱮᱢ ᱪᱷᱟᱹᱰᱣᱤ ᱩᱰᱩᱠ ᱠᱟᱱᱟ᱾ ᱡᱟᱞᱟ, ᱟᱢ ᱫᱚ ᱤᱧᱟᱹᱜ ᱥᱟᱱᱟᱢ ᱠᱟᱛᱷᱟᱢ ᱟᱸᱡᱚᱢᱟ, ᱪᱮᱫᱟᱜ ᱥᱮ ᱤᱧᱟᱹᱜ ᱠᱟᱛᱷᱟ ᱞᱮᱠᱟᱛᱮ ᱡᱟᱶᱟᱭ ᱚᱲᱟᱜ ᱠᱷᱚᱱᱮᱢ ᱪᱷᱟᱹᱰᱣᱤ ᱩᱰᱩᱠ ᱠᱟᱱᱟ᱾ ᱡᱟᱞᱟ, ᱚᱱᱟᱛᱤᱧ ᱢᱮᱛᱟᱢ ᱠᱟᱱᱟ, ᱛᱮᱦᱮᱧ ᱠᱷᱚᱱ ᱫᱚ ᱟᱨ ᱵᱟᱝᱠᱷᱟᱱ ᱮᱴᱟᱜ ᱠᱚᱲᱟ ᱨᱮᱱ ᱡᱟᱶᱟᱭᱚᱜ ᱢᱮᱥᱮ᱾ ᱪᱮᱫᱟᱜ ᱤᱧ ᱡᱟᱶᱟᱭᱚᱜᱼᱟ? ᱥᱤᱵᱚᱲ, ᱱᱚᱜᱼᱚᱭ ᱮᱢ ᱛᱟᱢ ᱠᱟᱛᱷᱟ ᱨᱮᱭᱟᱜ ᱜᱚᱱᱚᱝ᱾ ᱜᱚᱱᱚᱝ ᱢᱟᱛᱚ ᱡᱟᱞᱟ, ᱟᱢᱟᱜ ᱦᱚᱸ ᱵᱟᱹᱱᱩᱜ ᱛᱟᱢ᱾ ᱡᱟᱶᱟᱭ ᱵᱟᱹᱜᱤ ᱠᱟᱛᱮ ᱤᱧ ᱴᱷᱮᱱᱮᱢ ᱡᱟᱶᱟᱭᱚᱜ ᱞᱟᱹᱜᱤᱫ᱾ ᱤᱧ ᱵᱟᱹᱜᱤ ᱠᱟᱛᱮ ᱟᱨᱚ ᱚᱠᱟᱨᱮᱢ ᱡᱟᱶᱟᱭᱚᱜᱼᱟ, ᱚᱱᱟ ᱨᱮᱭᱟᱜ ᱯᱟᱹᱛᱭᱟᱹᱣ ᱵᱟᱹᱱᱩᱜ᱾ ᱟᱢᱟᱜ ᱫᱚ ᱛᱤᱱᱟᱹᱜ ᱜᱚᱱᱚᱝ ᱢᱮᱱᱟᱜ ᱛᱟᱢᱟ? ᱱᱤᱨᱫᱳᱥᱤ ᱫᱷᱚᱨᱚᱢ ᱚᱲᱟᱜ ᱠᱷᱚᱱᱮᱢ ᱞᱟᱜᱟ ᱩᱰᱩᱠ ᱦᱚᱪᱚ ᱠᱟᱫᱤᱧᱟ᱾ ᱪᱟᱞᱟᱣ! ᱫᱷᱚᱨᱚᱢ ᱞᱟᱜᱟ ᱩᱰᱩᱠ ᱨᱮᱱ ᱵᱟᱹᱭᱨᱤ ᱫᱚ ᱟᱢ ᱠᱟᱱ ᱜᱮᱭᱟᱢ᱾ ᱟᱢᱮᱢ ᱦᱮᱡ ᱞᱮᱫ ᱛᱮᱜᱮ ᱛᱚ ᱵᱩᱫᱽᱫᱷᱤᱧ ᱮᱢᱟᱫ ᱢᱮ ᱛᱟᱦᱮᱱᱟ᱾ ᱥᱤᱵᱚᱲ, ᱫᱷᱚᱨᱚᱢ ᱞᱟᱜᱟ ᱩᱰᱩᱠ ᱨᱮᱱ ᱵᱟᱹᱭᱨᱤ ᱫᱚ ᱟᱢ ᱠᱟᱱ ᱜᱮᱭᱟᱢ᱾ ᱵᱟᱝ, ᱟᱢ ᱠᱟᱱ ᱜᱮᱭᱟᱢ, ᱟᱢ ᱠᱟᱱ ᱜᱮᱭᱟᱢ᱾ ᱟᱢ ᱠᱟᱱ ᱜᱮᱭᱟᱢ᱾ ᱤᱧ ᱫᱚ ᱵᱟᱝ ᱠᱟᱹᱱᱟᱹᱧ᱾ ᱥᱤᱵᱚᱲ ᱟᱨ ᱡᱟᱞᱟ, ᱵᱟᱹᱭᱨᱤ ᱢᱤᱫ ᱦᱚᱲ ᱥᱩᱢᱩᱝ ᱫᱚ ᱵᱟᱝ ᱠᱟᱱᱟ ᱵᱮᱱ᱾ ᱵᱟᱹᱭᱨᱤ ᱫᱚ ᱵᱟᱱᱟ ᱦᱚᱲ ᱠᱟᱱ ᱜᱮᱭᱟ ᱵᱮᱱ᱾ ᱵᱟᱝ ᱫᱚ ᱢᱟᱨᱟᱝ ᱵᱟ, ᱢᱟᱨᱟᱝ ᱵᱟᱵᱟ, ᱥᱤ ᱫᱷᱚᱨᱚᱢ ᱞᱟᱜᱟ ᱰᱩᱜᱟ ᱵᱟᱭᱨᱤ ᱫᱚ ᱩᱱᱩᱭ ᱪᱟᱞᱟᱜ ᱠᱟᱱ ᱜᱮᱭᱟ, ᱪᱟᱞᱟᱜ ᱠᱟᱱ ᱜᱮᱭᱟ᱾ ᱱᱤᱛᱚᱜ ᱫᱚ ᱥᱟᱛ ᱦᱚᱸ ᱥᱟᱱᱟᱧ ᱟᱨ ᱠᱟᱱ ᱜᱮᱭᱟ ᱪᱟᱞᱟᱜ᱾ ᱵᱟᱝ ᱫᱚ ᱢᱟᱨᱟᱝ ᱩᱱᱩᱭ ᱠᱟᱱ ᱜᱮᱭᱟ᱾ ᱤᱧ ᱫᱚ ᱵᱟᱝ ᱠᱟᱱᱟ, ᱥᱤᱵᱚᱱ᱾ ᱵᱟᱝ, ᱵᱟᱝ ᱠᱟᱱᱟ᱾ ᱥᱤᱵᱚᱱ ᱮ ᱪᱟᱞᱟᱜ, ᱟᱵᱮᱱ ᱫᱚ ᱥᱟᱶᱛᱟ ᱵᱟᱭᱨᱤ᱾ ᱟᱵᱮᱱᱟᱜ ᱵᱟᱹᱲᱤᱡ ᱠᱟᱹᱢᱤ ᱛᱮ ᱥᱟᱶᱛᱟ ᱨᱮ ᱟᱨ ᱥᱤᱧ ᱪᱷᱟᱹᱫᱩᱨ ᱟᱠᱟᱱᱟ᱾ ᱟᱵᱮᱱ ᱫᱚ ᱡᱤᱣᱮᱫ ᱛᱮᱫᱚ ᱵᱟᱹᱧ ᱫᱟᱵᱤᱱᱟ᱾ ᱟᱵᱮᱱ ᱫᱚ ᱪᱟᱹᱛ ᱞᱩᱞᱟ ᱠᱟᱱ ᱥᱟᱹᱡᱤ ᱛᱮ ᱫᱷᱚᱨᱚᱢ ᱚᱲᱟᱜ ᱠᱷᱚᱱ ᱮ, ᱱᱚᱰᱮ ᱢᱟᱨᱟᱝ ᱵᱟ᱾ ᱟᱵᱮᱱ ᱫᱚ ᱡᱤᱣᱮᱫ ᱛᱮᱫᱚ ᱵᱟᱹᱧ ᱫᱟᱵᱤᱱᱟ᱾ ᱟᱵᱮᱱ ᱫᱚ ᱪᱟᱞᱟᱜ ᱠᱟᱱᱟ, ᱪᱟᱞᱟᱜ, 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 ᱪᱟᱞᱟᱜ ᱠᱟᱱᱟ᱾ ᱥᱤᱢᱟᱹ ᱴᱚᱴᱷᱟ ᱠᱟᱨᱚᱱ ᱛᱮ ᱱᱤᱨᱫᱳᱥ ᱥᱩᱠᱷ ᱚᱲᱟᱜ ᱠᱷᱚᱱ ᱞᱟᱜᱟ ᱚᱰᱚᱠ ᱠᱟᱹᱫᱤᱧᱟ᱾ ᱥᱤᱢᱟᱹᱲ, ᱟᱢ ᱫᱚ ᱡᱤᱣᱮᱫ ᱛᱮᱫᱚ ᱵᱟᱝ ᱫᱚᱦᱚ ᱢᱮᱭᱟ᱾ ᱟᱢ ᱫᱚ ᱱᱤᱛᱚᱜ ᱫᱚᱞᱟᱝ ᱵᱟᱝ ᱠᱚ ᱢᱮᱭᱟ᱾ ᱱᱩᱠᱤᱱ ᱵᱟᱨ ᱜᱚᱡ ᱠᱟᱛᱮ ᱵᱟᱨ ᱛᱤ ᱛᱮ ᱠᱟᱹᱭ ᱫᱚ ᱟᱞᱚᱢ ᱟᱸᱡᱽᱞᱮ ᱡᱚᱝᱟᱭᱟ᱾ ᱥᱟᱸᱜᱟᱲ ᱨᱮᱱᱟᱜ ᱯᱷᱟᱹᱥᱤ ᱵᱟᱵᱮᱨ ᱦᱚᱴᱚᱜ ᱨᱮᱫᱚ ᱟᱞᱚᱢ᱾ ᱫᱷᱚᱨᱚᱢ, ᱟᱹᱞᱤᱧ ᱫᱚ ᱵᱟᱧᱪᱟᱣ ᱠᱟᱹᱞᱤᱧ ᱢᱮ, ᱫᱷᱚᱨᱚᱢ, ᱟᱹᱞᱤᱧ ᱫᱚ ᱵᱟᱧᱪᱟᱣ ᱠᱟᱹᱞᱤᱧ ᱢᱮ᱾ ᱥᱤᱵᱚᱲ ᱟᱨ ᱡᱟᱞᱟ, ᱱᱤᱛᱚᱜ ᱛᱚᱵᱮᱱ ᱵᱩᱡᱷᱟᱹᱣ ᱧᱟᱢ ᱫᱟᱲᱮᱭᱟᱜ ᱠᱟᱱᱟ, ᱥᱟᱶᱛᱟ ᱨᱮ ᱵᱟᱹᱲᱤᱡ ᱠᱟᱹᱢᱤ ᱞᱮᱠᱷᱟᱱ ᱥᱟᱥᱮᱛ ᱧᱟᱢᱚᱜᱼᱟ᱾ ᱥᱟᱹᱨᱤ ᱜᱮ ᱫᱷᱚᱨᱚᱢ, ᱟᱢ ᱫᱚ ᱥᱟᱥᱮᱛ ᱥᱩᱥᱟᱹᱨᱤᱭᱟᱹ ᱠᱟᱱᱟᱢ᱾ ᱢᱟᱹᱡᱷᱤ ᱯᱟᱨᱜᱟᱱᱟ ᱢᱚᱦᱚᱞ ᱨᱮᱱ ᱡᱚᱛᱷᱟᱛ ᱵᱤᱪᱟᱹᱨᱤᱭᱟᱹ ᱠᱟᱱᱟᱢ᱾ ᱥᱟᱶᱛᱟ ᱟᱨ ᱴᱮᱠᱟᱣ ᱫᱟᱨᱟᱢ ᱞᱟᱹᱜᱤᱫ ᱦᱟᱡᱟᱨ ᱦᱟᱡᱟᱨ ᱢᱟᱹᱱᱢᱤᱢ ᱥᱩᱛᱩᱜ ᱫᱟᱨᱟᱢᱮᱫ ᱠᱚᱣᱟ, ᱟᱨ ᱟᱢ ᱜᱮ ᱛᱮᱦᱮᱧ ᱢᱩᱦᱤᱢ ᱠᱚᱨᱮᱢ ᱵᱟᱧᱪᱟᱣ ᱠᱮᱫ ᱞᱤᱧᱟᱹ᱾ ᱟᱢ ᱴᱷᱮᱱ ᱤᱧ ᱠᱟᱹᱭ ᱠᱚᱭ ᱠᱟᱱᱟ ᱫᱷᱚᱨᱚᱢ᱾ ᱟᱨ ᱛᱮᱦᱮᱧ ᱱᱚᱣᱟ ᱥᱟᱶᱛᱟ ᱛᱟᱞᱟᱨᱮ ᱥᱟᱶᱛᱟ ᱟᱹᱨᱥᱤ ᱟᱞᱚ ᱨᱟᱹᱯᱩᱫ ᱪᱤᱠ ᱪᱟᱛᱩᱨᱚᱜ ᱢᱟ, ᱡᱟᱦᱟᱸ ᱫᱩᱭ ᱛᱮ ᱡᱟᱞᱟ ᱟᱞᱚᱭ ᱛᱟᱦᱮᱱ ᱢᱟ, ᱟᱨ ᱵᱟᱝᱠᱷᱟᱱ ᱮᱴᱟᱜ ᱥᱟᱶᱛᱟ ᱨᱮᱱ ᱦᱚᱲ ᱠᱚ ᱨᱚᱲ ᱢᱟᱜᱟᱞ ᱵᱚᱱᱟ, ᱟᱞᱚ ᱠᱚ ᱨᱚᱲ ᱢᱟᱜᱟᱞ ᱵᱚᱱ ᱢᱟ᱾ ᱚᱱᱟ ᱞᱟᱹᱜᱤᱫ ᱛᱮ ᱡᱟᱞᱟ ᱫᱚ ᱡᱟᱭᱡᱩᱜᱽ ᱞᱮᱠᱟᱭ ᱟᱯᱱᱟᱨᱮᱭᱟ, ᱟᱯᱱᱟᱨᱮᱭᱟ᱾ ᱴᱷᱤᱠᱟᱹᱱ ᱜᱮᱭᱟ᱾ ᱫᱟᱫᱟ, ᱟᱢ ᱪᱮᱛᱟᱱ ᱟᱹᱰᱤ ᱵᱟᱹᱲᱤᱡ ᱵᱟᱹᱲᱤᱡ ᱠᱟᱛᱷᱟᱧ ᱨᱚᱲ ᱯᱟᱨᱚᱢ ᱠᱟᱫᱟ᱾ ᱟᱨ ᱟᱢ ᱜᱮ ᱛᱮᱦᱮᱧ ᱢᱩᱦᱤᱢ ᱠᱷᱚᱱᱮᱢ ᱵᱟᱧᱪᱟᱣᱤᱧ ᱠᱟᱱᱟ᱾ ᱡᱟᱞᱟ᱾ ᱫᱟᱫᱟ, ᱱᱩᱭ ᱥᱤᱵᱚᱲᱟᱜ ᱠᱟᱛᱷᱟ ᱞᱮᱠᱟᱛᱮ ᱟᱢ ᱚᱲᱟᱜ ᱠᱷᱚᱱ ᱞᱟᱜᱟ ᱠᱟᱛᱮᱧ ᱠᱟᱥᱟ ᱡᱤᱞ ᱫᱟ᱾ ᱫᱟᱫᱟ, ᱟᱢ ᱫᱚ ᱤᱧ ᱤᱠᱟᱹ ᱠᱟᱹᱧ ᱢᱮ᱾ ᱴᱷᱤᱠᱟᱹᱱ ᱜᱮᱭᱟ ᱡᱟᱞᱟ, ᱴᱷᱤᱠᱟᱹᱱ ᱜᱮᱭᱟ᱾ ᱫᱷᱚᱨᱚᱢ ᱫᱟᱫᱟ, ᱤᱧ ᱦᱚᱸ ᱛᱚ ᱤᱠᱟᱹ ᱠᱟᱹᱧ ᱢᱮ ᱫᱷᱚᱨᱚᱢ ᱫᱟᱫᱟ᱾ ᱱᱤᱨᱫᱳᱥ ᱥᱤᱥᱩ ᱜᱮ ᱚᱲᱟᱜ ᱠᱷᱚᱱᱤᱧ ᱞᱟᱜᱟ ᱩᱰᱩᱠ ᱠᱟᱫᱮᱭᱟ᱾ ᱥᱟᱱᱛᱟᱲ ᱦᱩᱭ ᱠᱟᱛᱮ ᱨᱮᱦᱚᱸ ᱥᱟᱶᱛᱟ ᱨᱮᱱᱟᱜ ᱟᱹᱱ ᱟᱹᱨᱤᱧ ᱨᱟᱹᱯᱩᱫ ᱟᱠᱟᱫᱟ᱾ ᱴᱟᱠᱟ ᱨᱮᱱᱟᱜ ᱜᱚᱨᱚᱵ ᱛᱮ ᱥᱟᱶᱛᱟ ᱨᱮᱱᱟᱜ ᱟᱹᱱ ᱟᱹᱨᱤ ᱵᱟᱹᱧ ᱢᱟᱱᱟᱣ ᱵᱟᱛᱟᱣ ᱠᱟᱫᱟ᱾ ᱱᱤᱨᱫᱳᱥ ᱥᱤᱥᱩ ᱜᱮ ᱥᱟᱶᱛᱟ ᱨᱮ ᱦᱟᱞᱮ ᱰᱟᱞᱮ ᱠᱟᱱᱟᱭ, ᱟᱞᱚᱭ ᱦᱟᱞᱮ ᱰᱟᱞᱮ ᱞᱟᱹᱜᱤᱫ ᱢᱟ᱾ ᱟᱞᱮ ᱚᱲᱟᱜ ᱛᱮᱧ ᱟᱹᱜᱩ ᱨᱩᱣᱟᱹᱲᱮᱭᱟ ᱫᱷᱚᱨᱚᱢ ᱫᱟᱫᱟ, ᱟᱹᱜᱩ ᱨᱩᱣᱟᱹᱲᱮᱭᱟ᱾ ᱥᱤᱨᱡᱚᱱ, ᱤᱱᱟᱹ ᱥᱩᱢᱩᱝ ᱫᱚ ᱟᱢᱟᱜ ᱠᱟᱹᱭ ᱫᱚ ᱵᱟᱝ ᱠᱟᱱᱟ᱾ ᱟᱢᱤᱡ ᱵᱚᱭᱦᱟ ᱥᱩᱠᱷᱟᱹᱞ ᱟᱨ ᱟᱢ ᱵᱟᱵᱟ ᱚᱲᱟᱜ ᱠᱷᱚᱱᱮᱢ ᱞᱟᱜᱟ ᱩᱰᱩᱠ ᱠᱟᱫ ᱠᱤᱱᱟᱹ᱾ ᱚᱱᱟᱛᱮ ᱤᱧᱟᱹᱜ ᱢᱮᱱ, ᱱᱚᱣᱟ ᱨᱮᱱᱟᱜ ᱤᱠᱟᱹ ᱫᱚ ᱟᱢ ᱵᱟᱵᱟ ᱴᱷᱮᱱ ᱜᱮ ᱠᱚᱭ ᱡᱚᱝ ᱢᱮ᱾ ᱟᱢᱟᱜ ᱠᱟᱛᱷᱟ ᱞᱮᱠᱟᱛᱮ ᱫᱷᱚᱨᱚᱢ ᱫᱟᱫᱟ, ᱤᱧ ᱵᱟᱵᱟ ᱴᱷᱮᱱᱤᱧ ᱪᱟᱞᱟᱜᱼᱟ, ᱡᱟᱸᱜᱟ ᱥᱟᱵ ᱠᱟᱛᱮ ᱤᱠᱟᱹᱧ ᱠᱷᱚᱡᱚᱜᱼᱟ, ᱤᱠᱟᱹᱧ ᱠᱷᱚᱡᱚᱜᱼᱟ᱾ ᱴᱷᱤᱠ ᱜᱮᱭᱟ᱾ ᱫᱷᱚᱨᱚᱢ ᱵᱮᱴᱟ, ᱤᱧ ᱤᱠᱟᱹ ᱠᱟᱹᱧ ᱢᱮ ᱫᱷᱚᱨᱚᱢ ᱵᱮᱴᱟ, ᱤᱧ ᱤᱠᱟᱹ ᱠᱟᱹᱧ ᱢᱮ᱾ ᱥᱤᱵᱩᱱᱟᱜ ᱡᱟᱞᱟ ᱪᱟᱹᱞ ᱪᱩᱜᱽᱞᱤ ᱟᱨ ᱠᱟᱨᱥᱟᱡᱤ ᱛᱮ ᱚᱲᱟᱜ ᱠᱷᱚᱱᱤᱧ ᱞᱟᱜᱟ ᱩᱰᱩᱠ ᱠᱟᱫ ᱢᱮᱭᱟ᱾ ᱟᱢᱤᱡ ᱡᱟᱱᱟᱢ ᱫᱟᱫᱟ ᱦᱩᱭ ᱠᱟᱛᱮ ᱨᱮᱦᱚᱸ ᱫᱩᱞᱟᱹᱲ ᱵᱚᱫᱚᱞ ᱛᱮ ᱫᱩᱠᱤᱧ ᱮᱢ ᱟᱠᱟᱫ ᱢᱮᱭᱟ᱾ ᱤᱧ ᱫᱚ ᱤᱠᱟᱹ ᱠᱟᱹᱧ ᱢᱮ ᱵᱮᱴᱟ, ᱤᱧ ᱫᱚ ᱤᱠᱟᱹ ᱠᱟᱹᱧ ᱢᱮ᱾ ᱵᱟᱵᱟ, ᱟᱢᱟᱜ ᱠᱟᱹᱭ ᱫᱚ ᱱᱚᱣᱟ ᱜᱮ, ᱟᱢ ᱫᱚ ᱜᱷᱟᱨᱚᱸᱡᱽ ᱛᱚᱨᱟᱣ ᱨᱟᱠᱟᱵ ᱨᱮᱱᱟᱜ ᱵᱟᱝ ᱠᱩᱨᱩᱢᱩᱴᱩ ᱠᱟᱛᱮ ᱯᱟᱹᱣᱨᱟᱹ ᱦᱟᱺᱰᱤ ᱨᱮᱢ ᱡᱚᱵᱮ ᱠᱟᱱᱟ᱾ ᱱᱚᱝᱠᱟ ᱠᱟᱛᱮ ᱜᱮ ᱡᱩᱫᱤ ᱥᱟᱱᱟᱢ ᱢᱟᱹᱱᱢᱤ ᱛᱮ ᱟᱵᱚ ᱥᱟᱶᱛᱟ ᱟᱹᱨᱥᱤ ᱨᱮᱱᱟᱜ ᱟᱹᱱ ᱟᱹᱨᱤ ᱵᱚᱱ ᱞᱮᱵᱮᱫ ᱞᱚᱴᱚᱢᱟ, ᱡᱟᱹᱛ ᱫᱷᱚᱨᱚᱢ ᱵᱟᱧᱪᱟᱣ ᱵᱟᱵᱚᱱ ᱫᱚᱦᱚᱭᱟ, ᱵᱟᱵᱚᱱ ᱫᱚᱦᱚᱭᱟ᱾ ᱮᱸᱰᱮᱠᱷᱟᱱ ᱢᱤᱫ ᱫᱤᱱ ᱵᱟᱝ ᱢᱤᱫ ᱫᱤᱱ ᱥᱟᱶᱛᱟ ᱟᱹᱨᱥᱤ ᱠᱷᱚᱱ ᱵᱚᱱ ᱟᱫ ᱪᱟᱵᱟ ᱩᱛᱟᱹᱨᱚᱜᱼᱟ᱾ ᱟᱨ ᱚᱱᱟ ᱛᱮᱜᱮ ᱛᱚ ᱢᱮᱢᱮᱱ ᱥᱟᱱᱟᱧ ᱠᱟᱱᱟ, ᱵᱷᱟᱨᱚᱛ ᱫᱤᱥᱚᱢ ᱨᱤᱱᱤᱡ ᱥᱟᱱᱛᱟᱲ ᱯᱳᱭᱞᱳ ᱟᱹᱫᱤᱵᱟᱹᱥᱤ, ᱢᱮᱱᱟᱜ ᱛᱟᱵᱚᱱᱟ ᱡᱟᱱᱟᱢ ᱯᱟᱹᱨᱥᱤ᱾ ᱥᱟᱡᱟᱣ ᱫᱚᱦᱚᱭᱟᱵᱚᱱ ᱥᱟᱶᱛᱟ ᱦᱚᱨᱟᱥᱤ, ᱡᱚᱜᱟᱣ ᱡᱚᱛᱚᱱᱟᱵᱚᱱ ᱥᱟᱶᱛᱟ ᱟᱹᱨᱥᱤ᱾ ᱥᱟᱶᱛᱟ ᱟᱹᱨᱥᱤ᱾